ᱪᱟᱸᱫᱚ ᱵᱟᱨᱟᱵᱟᱨᱤ ᱟᱭᱳ ᱵᱟᱵᱟ ᱠᱚ ᱟᱨ ᱤᱯᱤᱞ ᱵᱟᱨᱟᱵᱟᱨᱤ ᱵᱚᱭᱦᱟ ᱢᱤᱥᱤ ᱠᱚ, ᱥᱟᱱᱟᱢ ᱠᱚᱴᱷᱮᱱ ᱤᱧᱟᱹᱜ ᱜᱚᱰ ᱟᱨ ᱡᱚᱦᱟᱨᱤᱧ ᱪᱟᱞ ᱠᱮᱜᱼᱟ᱾ ᱟᱯᱮ ᱯᱮ ᱧᱮᱞᱮᱫ ᱛᱟᱵᱚᱱᱟ ᱥᱟᱨᱟᱣᱱᱟ ᱴᱨᱟᱥᱴ ᱵᱷᱩᱵᱽᱱᱮᱥᱚᱨ ᱯᱟᱦᱴᱟ ᱠᱷᱚᱱᱟᱜ ᱩᱪᱷᱟᱹᱱᱚᱜ ᱠᱟᱱ ᱥᱟᱱᱛᱟᱲᱤ ᱞᱟᱭᱤᱵᱷ ᱤᱭᱩᱴᱤᱭᱩᱵᱽ ᱪᱮᱱᱮᱞ᱾ ᱱᱚᱣᱟ ᱵᱷᱤᱰᱤᱭᱳ ᱮᱛᱚᱦᱚᱵ ᱠᱷᱚᱱᱟᱜ ᱢᱩᱪᱟᱹᱫ ᱫᱷᱟᱹᱵᱤᱡ ᱧᱮᱞ ᱛᱟᱵᱚᱱ ᱯᱮ᱾ ᱡᱩᱫᱤ ᱯᱮ ᱠᱩᱥᱤᱭᱟᱜ ᱠᱟᱱᱟ, ᱞᱟᱭᱤᱠ ᱛᱟᱵᱚᱱ ᱯᱮ, ᱥᱮᱭᱟᱨ ᱛᱟᱵᱚᱱ ᱯᱮ, ᱠᱚᱢᱮᱱᱴ ᱛᱟᱵᱚᱱ ᱯᱮ, ᱥᱟᱶᱛᱮ ᱥᱟᱵᱥᱠᱨᱟᱭᱤᱵ ᱞᱟᱹᱜᱤᱫ ᱫᱚ ᱟᱞᱚ ᱯᱮ ᱦᱤᱲᱤᱧ ᱛᱟᱵᱚᱱᱟ᱾ ᱟᱥᱟ ᱱᱚᱣᱟ ᱵᱷᱤᱰᱤᱭᱳ ᱮᱛᱚᱦᱚᱵ ᱠᱷᱚᱱᱟᱜ ᱢᱩᱪᱟᱹᱫ ᱫᱷᱟᱹᱵᱤᱡ ᱯᱮ ᱧᱮᱞ ᱛᱟᱵᱚᱱᱟ᱾ ᱜᱩᱨᱩ ᱜᱚᱢᱠᱮ ᱯᱚᱱᱰᱤᱛ ᱨᱚᱜᱷᱩᱱᱟᱛᱷ ᱢᱩᱨᱢᱩ ᱟᱹᱠᱤᱱᱟᱜ ᱡᱟᱸᱜᱟ ᱵᱟᱦᱟ ᱯᱷᱩᱨᱟᱹᱭ ᱨᱮ ᱥᱟᱭ ᱥᱟᱭ ᱡᱚᱦᱟᱨ᱾ ᱚᱱᱟ ᱥᱟᱶ ᱥᱟᱶᱛᱮ ᱛᱮᱦᱮᱧ ᱱᱚᱣᱟ ᱜᱩᱨᱩ ᱠᱩᱱᱟᱹᱢᱤ ᱥᱟᱹᱜᱩᱱ ᱫᱤᱱ ᱨᱮ ᱱᱤᱭᱟᱹ ᱥᱩᱨ ᱥᱟᱺᱜᱤᱧ ᱠᱷᱚᱱ ᱦᱮᱡ ᱥᱮᱴᱮᱨ ᱟᱠᱟᱱ ᱵᱟᱨᱮᱛ ᱦᱚᱲ ᱠᱚ ᱟᱨ ᱢᱤᱥᱨᱟᱛ ᱦᱚᱲ ᱠᱚ ᱥᱟᱱᱟᱢ ᱠᱚᱜᱮ ᱟᱹᱞᱤᱧ ᱯᱟᱦᱴᱟ ᱥᱮᱱ ᱠᱷᱚᱱᱟᱜ ᱞᱟᱥᱟᱬᱦᱮᱫ ᱡᱚᱦᱟᱨ᱾ ᱟᱹᱰᱤ ᱟᱭᱢᱟ ᱫᱤᱱ ᱠᱷᱚᱱᱟᱜ ᱟᱸᱥ ᱛᱟᱦᱮᱸ ᱞᱮᱱᱟ ᱡᱮ ᱵᱷᱚᱸᱡᱽ ᱡᱤᱞᱟᱹ ᱨᱮᱭᱟᱜ ᱱᱚᱣᱟ ᱯᱟᱦᱴᱟ ᱥᱮᱱ ᱦᱤᱡᱩᱜ ᱞᱟᱹᱜᱤᱫ, ᱟᱫᱚ ᱚᱠᱛᱚ ᱦᱚᱸ ᱵᱟᱭ ᱠᱩᱲᱟᱹᱣ ᱞᱮᱱᱟ ᱩᱱᱫᱤᱱ᱾ ᱟᱨ ᱟᱹᱰᱤ ᱨᱟᱹᱥᱠᱟᱹ ᱛᱮᱦᱮᱧ ᱞᱤᱧ ᱵᱩᱡᱷᱟᱹᱣᱮᱫᱼᱟ ᱡᱮ ᱟᱯᱮ ᱠᱚᱣᱟᱜ ᱫᱟᱭᱟ ᱟᱨ ᱫᱩᱞᱟᱹᱲ ᱛᱮ ᱯᱟᱞᱮ ᱛᱮᱦᱮᱧ ᱫᱚ ᱟᱵᱚ ᱠᱚ ᱢᱤᱫ ᱨᱮ ᱧᱮᱯᱮᱞᱚᱜ ᱨᱮᱭᱟᱜ ᱪᱟᱸᱫᱚ ᱵᱚᱸᱜᱟ ᱦᱚᱨᱮ ᱟᱲᱟᱜ ᱠᱮᱫᱼᱟ᱾ ᱚᱱᱟ ᱡᱟᱞᱟᱛᱮ ᱛᱮᱦᱮᱧ ᱟᱵᱚ ᱠᱚ ᱢᱩᱫᱽᱨᱮ ᱱᱚᱰᱮ ᱥᱮᱴᱮᱨ ᱟᱛᱮ ᱟᱨ ᱟᱵᱚᱭᱤᱡ ᱵᱚᱭᱦᱟ ᱢᱤᱥᱤ ᱠᱚ ᱟᱨ ᱱᱩᱠᱩ ᱦᱩᱰᱤᱧ ᱦᱩᱰᱤᱧ ᱜᱤᱫᱽᱨᱟᱹ ᱠᱚ ᱧᱮᱞ ᱠᱟᱛᱮ ᱟᱹᱰᱤ ᱨᱟᱹᱥᱠᱟᱹ ᱜᱤᱧ ᱟᱹᱭᱠᱟᱹᱣᱮᱫᱼᱟ᱾ ᱛᱚ ᱪᱮᱫ ᱚᱠᱟ ᱥᱮᱱ ᱠᱷᱚᱱᱟᱜ ᱨᱚᱲᱤᱧ ᱮᱦᱚᱵᱟ, ᱚᱠᱟ ᱥᱮᱱ ᱠᱷᱚᱱᱟᱜ ᱨᱚᱲ ᱫᱚᱧ ᱢᱩᱪᱟᱹᱫᱟ ᱦᱚᱸ ᱵᱟᱹᱧ ᱴᱷᱤᱠᱟᱹ ᱫᱟᱲᱮᱭᱟᱜ ᱠᱟᱱᱟ᱾ ᱩᱱᱟᱹᱜ ᱢᱟᱨᱟᱝ ᱩᱱᱟᱹᱜ ᱢᱟᱨᱟᱝ ᱞᱮᱞᱮᱸᱜᱮᱫ ᱥᱟᱶᱛᱟ, ᱚᱠᱟᱴᱟᱝ ᱵᱚᱱ ᱨᱚᱲᱟ ᱟᱨ ᱚᱠᱟᱴᱟᱝ ᱪᱚ ᱵᱟᱵᱚ ᱨᱚᱲᱟ᱾ ᱟᱫᱚ ᱧᱮᱞ ᱜᱮᱞᱤᱧ ᱛᱤᱱᱟᱹᱜ ᱟᱵᱚ ᱠᱚ ᱵᱚᱱ ᱟᱹᱭᱠᱟᱹᱣ ᱫᱟᱲᱮᱭᱟᱜᱼᱟ, ᱵᱩᱡᱷᱟᱹᱣ ᱫᱟᱲᱮᱭᱟᱜᱼᱟ ᱵᱚᱱ, ᱢᱚᱱᱮ ᱨᱮᱵᱚᱱ ᱨᱮᱵᱮᱫ ᱫᱟᱲᱮᱭᱟᱜᱼᱟ᱾ ᱟᱫᱚ ᱠᱷᱟᱴᱚ ᱧᱚᱜ ᱫᱷᱟᱨᱟ ᱛᱮᱜᱮ ᱱᱟᱦᱟᱜ ᱞᱤᱧ ᱨᱚᱲᱟ ᱛᱟᱵᱚ᱾ ᱟᱫᱚ ᱱᱚᱣᱟ ᱨᱚᱲ ᱢᱟᱲᱟᱝ ᱨᱮᱜᱮ ᱢᱟᱲᱟᱝ ᱠᱷᱚᱱᱟᱜ ᱤᱠᱟᱹ ᱞᱤᱧ ᱠᱷᱚᱡᱽ ᱠᱟᱱᱟ, ᱚᱠᱟᱨᱮ ᱯᱟᱪᱮᱫ ᱨᱚᱲ ᱨᱚᱲ ᱛᱮ ᱚᱠᱟᱨᱮ ᱜᱩᱱᱦᱟᱹ ᱦᱩᱭᱩᱜᱼᱟ, ᱚᱠᱟᱨᱮ ᱵᱟᱹᱲᱤᱡ ᱦᱩᱭᱩᱜᱼᱟ, ᱚᱠᱚᱭ ᱵᱚᱭᱦᱟ ᱦᱚᱲ, ᱚᱠᱚᱭ ᱵᱟᱨᱮᱛ ᱦᱚᱲ, ᱚᱠᱚᱭ ᱢᱤᱥᱨᱟᱛ ᱦᱚᱲ ᱠᱚᱲᱟᱢ ᱨᱮ ᱦᱤᱫᱤᱡ ᱡᱩᱫᱤ ᱦᱩᱭᱩᱜ ᱠᱷᱟᱱ, ᱟᱫᱚ ᱢᱟᱲᱟᱝ ᱠᱷᱚᱱᱟᱜ ᱤᱠᱟᱹ ᱞᱤᱧ ᱠᱷᱚᱡᱽ ᱠᱟᱱᱟ᱾ ᱛᱮᱦᱮᱧ ᱟᱵᱚ ᱵᱚᱱ ᱨᱟᱜᱮᱜᱼᱟ, ᱟᱵᱚ ᱵᱚᱱ ᱦᱚᱢᱚᱨᱮᱜᱼᱟ, ᱟᱵᱚ ᱡᱟᱱᱟᱢ ᱯᱟᱹᱨᱥᱤ ᱛᱮ ᱚᱞ ᱪᱤᱠᱤ ᱛᱮ ᱯᱟᱲᱦᱟᱣ ᱞᱟᱹᱜᱤᱫ᱾ ᱟᱨ ᱨᱚᱲ ᱛᱟᱵᱚᱱ ᱢᱮᱱᱟᱜᱼᱟ, ᱚᱞ ᱛᱟᱵᱚᱱ ᱢᱮᱱᱟᱜᱼᱟ, ᱫᱷᱚᱨᱚᱢ ᱛᱟᱵᱚᱱ ᱢᱮᱱᱟᱜᱼᱟ᱾ ᱱᱚᱣᱟ ᱪᱮᱫ ᱞᱮᱠᱟ, ᱱᱚᱣᱟ ᱱᱩᱱᱟᱹᱜ ᱢᱟᱨᱟᱝ ᱱᱚᱣᱟ ᱯᱮᱭᱟ ᱡᱤᱱᱤᱥ ᱪᱮᱫ ᱞᱮᱠᱟ ᱥᱟᱶᱛᱟ ᱨᱮᱵᱚᱱ ᱴᱤᱠᱟᱹ ᱫᱚᱦᱚᱭᱟ, ᱨᱚᱠᱷᱟᱣ ᱡᱚᱜᱟᱣ ᱫᱚᱦᱚᱭᱟᱵᱚ, ᱚᱱᱟ ᱜᱮ ᱛᱟᱵᱚᱱ ᱱᱤᱛᱚᱜ ᱟᱵᱚᱣᱟᱜ ᱞᱟᱹᱜᱤᱫ ᱟᱹᱰᱤ ᱟᱸᱴ ᱜᱚᱜ ᱵᱷᱟᱹᱨᱭᱟᱹ ᱫᱤᱯᱤᱞ ᱞᱮᱠᱟᱱᱟᱜ ᱡᱤᱱᱤᱥ ᱦᱮᱡ ᱟᱠᱟᱱᱟ᱾ ᱟᱫᱚ ᱱᱚᱣᱟ ᱪᱮᱫ ᱞᱮᱠᱟᱛᱮᱵᱚᱱ ᱜᱚᱜᱟ, ᱪᱮᱫ ᱞᱮᱠᱟᱛᱮᱵᱚᱱ ᱵᱷᱟᱹᱨᱭᱟᱹᱭᱟ, ᱪᱮᱫ ᱞᱮᱠᱟᱛᱮᱵᱚᱱ ᱫᱤᱯᱤᱞᱟ, ᱟᱫᱚ ᱚᱱᱟ ᱨᱮᱭᱟᱜ ᱫᱷᱟᱹᱨ ᱥᱩᱛᱩᱨ ᱡᱩᱫᱤ ᱱᱟᱯᱟᱭ ᱞᱮᱠᱟ ᱵᱚᱱ ᱵᱟᱰᱟᱭ ᱞᱮᱠᱷᱟᱱ ᱫᱚ, ᱜᱩᱨᱩ ᱜᱚᱢᱠᱮ ᱯᱚᱱᱰᱤᱛ ᱨᱚᱜᱷᱩᱱᱟᱛᱷ ᱢᱩᱨᱢᱩ ᱛᱤᱠᱤᱱᱟᱜ ᱦᱚᱨ ᱰᱟᱦᱟᱨ ᱨᱮ ᱢᱤᱫ ᱛᱮ ᱡᱚᱛᱚ ᱦᱚᱲ ᱛᱟᱲᱟᱢ ᱨᱮᱭᱟᱜ ᱵᱟᱠᱚ ᱵᱚᱱ ᱧᱟᱢᱟ᱾ ᱟᱫᱚ ᱛᱟᱵᱚ ᱡᱮ ᱚᱞ ᱪᱤᱠᱤ ᱯᱟᱲᱦᱟᱣ ᱟᱛᱮ ᱫᱚ ᱪᱮᱫ ᱮᱢ ᱧᱟᱢᱟ? ᱠᱩᱠᱞᱤ ᱫᱚ ᱱᱚᱝᱠᱟ ᱜᱮ ᱛᱟᱦᱮᱱ ᱠᱟᱱᱟ᱾ ᱤᱧᱤᱡ ᱞᱮᱴᱠᱟ ᱵᱟᱹᱧ ᱵᱷᱮᱡᱟᱭᱮᱭᱟ ᱚᱞ ᱪᱤᱠᱤ ᱯᱟᱲᱦᱟᱣ, ᱚᱞ ᱪᱤᱠᱤ ᱯᱟᱲᱦᱟᱣ ᱠᱟᱛᱮ ᱪᱮᱫ ᱮ ᱧᱟᱢᱟ? ᱟᱨᱦᱚᱸ ᱚᱠᱚᱭ ᱜᱚᱢᱠᱮ ᱛᱟᱱᱟᱜ ᱵᱤᱱ ᱢᱮᱛᱟᱭᱟ ᱡᱮ ᱚᱞ ᱪᱤᱠᱤ ᱵᱚᱱ ᱪᱮᱫ ᱠᱚᱣᱟ, ᱵᱟᱠᱷᱟᱱ ᱚᱞ ᱪᱤᱠᱤ ᱛᱮᱵᱚᱱ ᱚᱞᱚᱜᱼᱟ, ᱩᱱᱤ ᱜᱚᱢᱠᱮ ᱦᱚᱸ ᱥᱚᱸᱜᱮ ᱜᱮ ᱩᱛᱟᱹᱨ ᱯᱟᱛᱟᱨ ᱜᱚᱫᱟᱭ᱾ ᱚᱞ ᱪᱤᱠᱤ ᱯᱟᱲᱦᱟᱣ ᱠᱟᱛᱮ ᱫᱚ ᱪᱮᱫ ᱮᱢ ᱧᱟᱢᱟ? ᱟᱫᱚ ᱱᱮᱜᱼᱮ ᱱᱮᱰᱮ ᱜᱮ ᱱᱟᱦᱟᱜ ᱨᱚᱲ ᱨᱮᱭᱟᱜ ᱫᱚ ᱢᱮᱱᱟᱜᱼᱟ ᱵᱷᱮᱫ᱾ ᱱᱚᱣᱟ ᱫᱚ ᱵᱚᱸᱜᱟ ᱟᱲᱟᱝ ᱠᱟᱱᱟ ᱛᱚ᱾ ᱢᱟᱱᱮ ᱚᱞ ᱪᱤᱠᱤ ᱪᱮᱫ ᱠᱟᱛᱮ ᱪᱮᱫ ᱮᱢ ᱧᱟᱢᱟ? ᱚᱞ ᱪᱤᱠᱤ ᱪᱮᱫ ᱠᱟᱛᱮ ᱫᱚ ᱪᱮᱫ ᱜᱮᱢ ᱧᱟᱢᱟ, ᱢᱩᱨᱩᱠᱟᱜ ᱫᱚ ᱵᱟᱢ ᱧᱟᱢᱟ᱾ ᱟᱫᱚ ᱛᱟᱵᱚ ᱱᱚᱜᱼᱚᱭ ᱱᱚᱣᱟ ᱵᱟᱲᱟᱭ ᱠᱟᱜ ᱯᱮ ᱛᱟᱵᱚ, ᱱᱚᱣᱟ ᱟᱵᱚ ᱡᱟᱦᱟᱸ ᱟᱲᱟᱝ ᱛᱮᱵᱚᱱ ᱨᱚᱲᱮᱫ ᱫᱚ, ᱱᱚᱣᱟ ᱫᱚ ᱦᱩᱭᱩᱜ ᱠᱟᱱᱟ ᱵᱚᱸᱜᱟ ᱟᱲᱟᱝ ᱠᱟᱱᱟ, ᱱᱚᱣᱟ ᱫᱚ ᱡᱟᱱᱟᱢ ᱟᱲᱟᱝ ᱠᱟᱱᱟ, ᱱᱚᱣᱟ ᱫᱚ ᱟᱭᱳ ᱟᱲᱟᱝ ᱫᱚ ᱵᱟᱝ ᱠᱟᱱᱟ᱾ ᱟᱭᱳ ᱟᱲᱟᱝ ᱫᱚ ᱟᱞᱚ ᱯᱮ ᱞᱮᱠᱷᱟᱭᱟ, ᱱᱚᱣᱟ ᱟᱵᱚᱣᱟᱜ ᱟᱲᱟᱝ ᱡᱟᱦᱟᱸ ᱵᱚ ᱨᱚᱲ ᱠᱟᱱᱟ, ᱱᱚᱣᱟ ᱫᱚ ᱵᱚᱸᱜᱟ ᱟᱲᱟᱝ ᱠᱟᱱᱟ, ᱱᱚᱣᱟ ᱫᱚ ᱡᱟᱱᱟᱢ ᱟᱲᱟᱝ ᱠᱟᱱᱟ᱾ ᱵᱚᱸᱜᱟ ᱟᱲᱟᱝ ᱵᱟᱝᱢᱟ ᱡᱟᱱᱟᱢ ᱟᱲᱟᱝ ᱫᱚ ᱱᱚᱣᱟ ᱞᱟᱹᱜᱤᱫ ᱵᱚᱱ ᱢᱮᱛᱟᱜ ᱠᱟᱱᱟ, ᱱᱚᱣᱟ ᱥᱤᱨᱡᱚᱱ ᱨᱮ, ᱢᱟᱹᱱᱢᱤ ᱥᱤᱨᱡᱚᱱ ᱨᱮ ᱡᱟᱦᱟᱸ ᱛᱮ ᱯᱤᱞᱪᱩ ᱠᱤᱱ ᱱᱚᱣᱟ ᱫᱷᱟᱹᱨᱛᱤ ᱡᱮᱜᱮᱛ ᱛᱮᱠᱤᱱ ᱦᱮᱡ ᱮᱱᱟ, ᱩᱱ ᱜᱷᱟᱹᱲᱤᱡ ᱫᱚ ᱪᱟᱸᱫᱚ ᱵᱚᱸᱜᱟ ᱫᱚ ᱯᱤᱞᱪᱩ ᱛᱤᱠᱤᱱ ᱵᱟᱱᱟ ᱦᱚᱲ ᱜᱮ ᱪᱟᱸᱫᱚ ᱵᱚᱸᱜᱟ ᱫᱚ ᱨᱚᱲ ᱫᱚᱭ ᱪᱮᱫ ᱠᱟᱜ ᱠᱤᱱᱟ᱾ ᱟᱭᱳ ᱮᱠᱞᱟ ᱫᱚ ᱵᱟᱭ ᱪᱮᱫ ᱞᱮᱫᱮᱭᱟ᱾ ᱥᱮ ᱯᱤᱞᱪᱩ ᱦᱟᱲᱟᱢ ᱥᱮ ᱯᱤᱞᱪᱩ ᱵᱩᱲᱦᱤ ᱮᱴᱟᱜ ᱮᱴᱟᱜ ᱨᱚᱲ ᱫᱚ ᱵᱟᱭ ᱪᱮᱫ ᱞᱮᱫ ᱠᱤᱱᱟ, ᱢᱤᱫ ᱫᱷᱟᱣ ᱛᱮ ᱪᱮᱫ ᱞᱮᱫ ᱠᱤᱱᱟ᱾ ᱮᱱᱠᱷᱟᱱ ᱚᱱᱟ ᱫᱚ ᱚᱠᱚᱭ ᱪᱮᱫ ᱞᱮᱫ ᱠᱤᱱᱟ? ᱵᱚᱸᱜᱟ ᱜᱮ ᱪᱮᱫ ᱞᱮᱫ ᱠᱤᱱᱟ, ᱞᱤᱴᱟᱹ ᱜᱮ ᱪᱮᱫ ᱞᱮᱫ ᱠᱤᱱᱟ, ᱞᱤᱴᱟᱹ ᱜᱚᱰᱮᱛ ᱜᱮ ᱪᱮᱫ ᱞᱮᱫ ᱠᱤᱱᱟ, ᱵᱟᱱᱟ ᱦᱚᱲᱮ ᱪᱮᱫ ᱞᱮᱫ ᱠᱤᱱᱟ᱾ ᱞᱤᱴᱟᱹ ᱫᱚ ᱡᱮᱦᱮᱛᱩ ᱠᱷᱚᱱᱟᱜ ᱢᱟᱨᱟᱝ ᱵᱚᱸᱜᱟ ᱠᱟᱱᱟᱭ ᱛᱟᱵᱚᱱ, ᱚᱱᱟᱛᱮ ᱱᱚᱣᱟ ᱫᱚ ᱵᱚᱸᱜᱟ ᱟᱲᱟᱝ ᱵᱚᱱ ᱢᱮᱛᱟᱜ ᱠᱟᱱᱟ᱾ ᱟᱨ ᱢᱟᱹᱱᱢᱤ ᱠᱚᱠᱚ ᱥᱤᱨᱡᱚᱱᱮᱱ ᱥᱟᱶ ᱥᱟᱶᱛᱮ ᱱᱚᱣᱟ ᱟᱲᱟᱝ ᱦᱚᱸ ᱡᱟᱱᱟᱢ ᱛᱚᱨᱟᱭᱮᱱ, ᱚᱱᱟᱛᱮ ᱱᱚᱣᱟ ᱫᱚ ᱡᱟᱱᱟᱢ ᱟᱲᱟᱝ ᱵᱚᱱ ᱢᱮᱛᱟᱜ ᱠᱟᱱᱟ᱾ ᱱᱚᱣᱟ ᱫᱚ ᱟᱭᱳ ᱟᱲᱟᱝ ᱫᱚ ᱵᱟᱝ ᱠᱟᱱᱟ᱾ ᱟᱨ ᱱᱤᱛᱚᱝ ᱫᱷᱟᱹᱨᱛᱤ ᱡᱮᱜᱮᱛ ᱨᱮ ᱡᱟᱦᱟᱸ ᱛᱤᱱᱟᱹᱜ ᱟᱲᱟᱝ ᱠᱚ ᱨᱚᱲ ᱠᱟᱱ ᱫᱚ, ᱱᱤᱛᱚᱝ 7000 ᱟᱲᱟᱝ ᱢᱮᱱᱟᱜᱼᱟ ᱫᱷᱟᱹᱨᱛᱤ ᱡᱮᱜᱮᱛ ᱨᱮ, ᱚᱱᱟ ᱠᱚᱫᱚ ᱡᱚᱛᱚ ᱟᱭᱳ ᱟᱲᱟᱝ ᱠᱟᱱᱟ᱾ ᱟᱭᱳ ᱡᱟᱦᱟᱸ ᱞᱮᱠᱟᱭ ᱟᱲᱟᱝᱟ, ᱟᱡᱤᱡ ᱯᱚᱯᱚᱝᱲᱟ ᱦᱚᱸ ᱚᱱᱠᱟ ᱠᱚ ᱟᱲᱟᱝᱟ᱾ ᱵᱩᱡᱷᱟᱹᱣ ᱮᱱᱟ ᱛᱚ ᱵᱟᱹᱵᱩ ᱯᱮ ᱱᱤᱱᱟᱹᱜ ᱠᱟᱛᱷᱟ? ᱟᱪᱪᱷᱟ, ᱟᱨ ᱱᱚᱣᱟ ᱟᱲᱟᱝ ᱨᱮ ᱪᱮᱫ ᱨᱟᱥᱟ ᱢᱮᱱᱟᱜᱼᱟ, ᱪᱮᱫ ᱜᱟᱵᱮᱭᱟᱱᱟ? ᱟᱫᱚ ᱱᱚᱜᱼᱚᱭ ᱫᱚ ᱱᱚᱣᱟ ᱟᱲᱟᱝ ᱠᱷᱚᱱᱟᱜ ᱜᱮ ᱡᱟᱱᱟᱢ ᱟᱲᱟᱝ ᱵᱚᱱ ᱢᱮᱛᱟᱜ ᱠᱟᱱᱟ᱾ ᱱᱚᱣᱟ ᱠᱷᱟᱹᱛᱤᱨ ᱫᱚ ᱱᱩᱭ ᱟᱲᱟᱝ ᱠᱷᱚᱱᱟᱜ ᱫᱚ 7000 ᱡᱟᱦᱟᱸ ᱟᱲᱟᱝ ᱱᱤᱛᱚᱝ ᱢᱮᱱᱟᱜᱼᱟ ᱫᱷᱟᱹᱨᱛᱤ ᱡᱮᱜᱮᱛ ᱨᱮ, ᱱᱩᱭ ᱟᱲᱟᱝ ᱴᱷᱮᱱ ᱠᱷᱚᱱᱟᱜ ᱜᱮ ᱡᱚᱛᱚ ᱠᱚ ᱡᱟᱱᱟᱢ ᱟᱠᱟᱱᱟ᱾ ᱟᱫᱚ ᱵᱟᱭ ᱵᱩᱡᱷᱟᱹᱣ ᱠᱟᱱᱟ, ᱟᱫᱚ ᱦᱟᱸᱜ ᱠᱟᱹᱴᱤᱡ ᱠᱟᱹᱴᱤᱡ ᱤᱧ ᱞᱟᱹᱭ ᱟᱯᱮ ᱠᱷᱟᱱ ᱦᱟᱸᱜ ᱯᱮ ᱵᱩᱡᱷᱟᱹᱣ ᱤᱫᱤᱭᱟ ᱛᱟᱵᱚ ᱡᱚᱛᱚ ᱠᱚᱜᱮ᱾ ᱱᱚᱜᱼᱚ ᱱᱟ ᱞᱟᱹᱜᱤᱫ ᱩᱱᱤ ᱫᱚ ᱟᱭᱢᱟ ᱟᱲᱟᱝ ᱮ ᱡᱟᱱᱟᱢ ᱫᱟᱲᱮᱭᱟᱠᱚ ᱠᱷᱟᱹᱛᱤᱨ ᱛᱮ ᱱᱩᱭ ᱫᱚ ᱡᱟᱱᱟᱢ ᱟᱲᱟᱝ᱾ ᱱᱤᱛᱚᱝ ᱜᱮ ᱮᱦᱚᱵ ᱨᱮᱜᱮ ᱛᱟᱵᱚᱧ ᱢᱮᱱ ᱠᱮᱜᱼᱟ ᱡᱮ ᱵᱟᱨᱮ ᱫᱷᱚᱨ ᱠᱚ, ᱵᱟᱨᱮᱛ ᱦᱚᱲ ᱠᱚ, ᱵᱟᱨᱮᱛ ᱦᱚᱲ ᱫᱚ ᱟᱵᱚ ᱫᱚ ᱚᱱᱟ ᱵᱚ ᱵᱩᱡᱷᱟᱹᱣᱟ, ᱡᱟᱦᱟᱸᱭ ᱦᱚᱲ ᱜᱮ ᱪᱟᱸᱫᱚ ᱵᱚᱸᱜᱟ ᱵᱟᱨᱭᱟ ᱤᱛᱟᱹ ᱛᱮ ᱵᱮᱱᱟᱣ ᱟᱠᱟᱫᱮᱭᱟᱭ᱾ ᱜᱤᱫᱽᱨᱟᱹ ᱯᱮ ᱵᱩᱡᱷᱟᱹᱣ ᱮᱱᱟ ᱛᱚ? ᱵᱟᱨᱮᱛ ᱦᱚᱲ ᱫᱚ ᱵᱟᱨᱭᱟ ᱤᱛᱟᱹ ᱛᱮᱠᱚ ᱵᱮᱱᱟᱣ ᱟᱠᱟᱱᱟ, ᱪᱟᱸᱫᱚ ᱵᱚᱸᱜᱟᱭ ᱵᱮᱱᱟᱣ ᱟᱠᱟᱫᱮᱭᱟ᱾ ᱵᱟᱨᱮᱛ ᱦᱚᱲ ᱜᱮ ᱚᱱᱟ ᱛᱮᱠᱚ ᱢᱮᱛᱟ ᱠᱚ ᱠᱟᱱᱟ ᱵᱟᱨᱭᱟ ᱤᱛᱟᱹ ᱛᱮ ᱵᱮᱱᱟᱣ ᱟᱠᱟᱱ ᱡᱟᱱᱟᱢ᱾ ᱵᱟᱨᱭᱟ ᱤᱛᱟᱹ ᱫᱚᱯᱮ ᱵᱩᱡᱷᱟᱹᱜ ᱠᱟᱱᱟ ᱛᱚ? ᱵᱩᱡᱷᱟᱹᱜ ᱠᱟᱱᱟ ᱯᱮ ᱪᱤᱧ ᱞᱟᱹᱭ ᱟᱯᱮᱭᱟ? ᱦᱮᱸ, ᱵᱟᱨᱭᱟ ᱤᱛᱟᱹ ᱫᱚ ᱦᱩᱭᱩᱜ ᱠᱟᱱᱟ ᱱᱮᱛᱟᱨ ᱵᱤᱜᱽᱭᱟᱱ ᱨᱮ ᱡᱟᱦᱟᱸ ᱠᱚ ᱢᱮᱱᱮᱜᱼᱟ X chromosome ᱟᱨ Y chromosome᱾ ᱵᱟᱨᱭᱟ ᱦᱩᱭᱱᱟ ᱛᱚ? ᱮᱱᱠᱷᱟᱱ ᱱᱚᱣᱟ ᱨᱚᱲ ᱫᱚ ᱥᱟᱭᱮᱱᱥ ᱠᱟᱱᱟ ᱪᱮ ᱱᱚᱣᱟ ᱨᱚᱲ ᱫᱚ ᱴᱟᱴᱠᱟ ᱵᱷᱤᱞᱠᱤ ᱨᱚᱲ ᱠᱟᱱᱟ? ᱵᱤᱜᱽᱭᱟᱱ ᱠᱟᱱᱟ ᱛᱚ? ᱦᱮᱸ, ᱚᱱᱮ ᱚᱱᱟ ᱛᱮᱠᱚ ᱢᱮᱱᱟ ᱵᱟᱨᱮᱛ ᱦᱚᱲ, ᱵᱟᱨᱭᱟ ᱤᱛᱟᱹ ᱛᱮ ᱦᱚᱲ ᱡᱟᱦᱟᱸᱭ ᱪᱟᱸᱫᱚ ᱵᱚᱸᱜᱟᱭ ᱵᱮᱱᱟᱣ ᱟᱠᱟᱫᱮᱭᱟ, ᱩᱱᱤ ᱫᱚ ᱵᱟᱨᱮᱛ ᱦᱚᱲ, ᱢᱟᱱᱮ XY chromosome᱾ ᱴᱷᱤᱠ ᱜᱮ? ᱮᱱᱠᱷᱟᱱ ᱛᱤᱥ ᱥᱤᱨᱡᱚᱱ ᱠᱷᱚᱱᱟᱜ ᱱᱚᱣᱟ ᱵᱚ ᱪᱮᱫ ᱟᱠᱟᱫᱼᱟ ᱪᱮ? ᱟᱨ ᱵᱤᱜᱽᱭᱟᱱ ᱫᱚ ᱛᱤᱥ ᱱᱚᱜᱼᱚᱭ 50 ᱵᱚᱨᱥᱚ ᱦᱩᱭᱱᱟ ᱧᱟᱢ ᱟᱠᱟᱫᱼᱟ ᱪᱮ? ᱮᱱᱠᱷᱟᱱ ᱫᱚ ᱚᱠᱟ ᱟᱲᱟᱝ ᱢᱟᱨᱮᱭᱟ? ᱱᱚᱣᱟ ᱵᱚᱸᱜᱟ ᱟᱲᱟᱝ ᱢᱟᱨᱮᱭᱟ? ᱱᱚᱣᱟ ᱡᱟᱱᱟᱢ ᱟᱲᱟᱝ ᱢᱟᱨᱮᱭᱟ? ᱵᱟᱯᱮ ᱟᱫᱚᱜᱼᱟ ᱛᱚ ᱚᱠᱟ ᱨᱮᱦᱚᱸ? ᱫᱤᱠᱩ ᱥᱟᱞᱟᱜ ᱯᱮ ᱡᱩᱠᱛᱤ ᱛᱚᱨᱠᱚ ᱫᱟᱲᱮᱭᱟᱜᱼᱟ ᱛᱚ? ᱵᱟᱥ, ᱟᱹᱰᱤ ᱱᱟᱯᱟᱭ᱾ ᱚᱱᱠᱟ ᱜᱮ ᱡᱩᱫᱤ ᱵᱟᱨᱮᱛ ᱦᱚᱲ, ᱤᱧ ᱜᱟᱲᱢᱟᱜ ᱠᱟᱛᱮ ᱤᱧ ᱨᱚᱲᱟ, ᱜᱟᱲᱢᱟᱜ ᱠᱟᱛᱮ ᱤᱧ ᱨᱚᱲᱟ, ᱮᱱᱠᱷᱟᱱ ᱫᱚ ᱵᱨᱚᱫᱚᱨᱚᱜᱼᱟ᱾ ᱵᱟᱨᱮᱛ ᱦᱚᱲ, ᱟ ᱚᱠᱠᱷᱚᱨ ᱤᱝᱞᱤᱥ ᱨᱮ ᱵᱟᱹᱱᱩᱜᱼᱟ, ᱦᱚᱲ ᱨᱚ ᱚᱠᱠᱷᱚᱨ ᱵᱟᱹᱱᱩᱜᱼᱟ, ᱮᱱᱠᱷᱟᱱ ᱫᱚ ᱪᱤᱠᱟᱹᱜᱼᱟ? ᱟᱠᱚᱣᱟᱜ ᱪᱤᱠᱤ ᱵᱟᱹᱱᱩᱜᱼᱟ, ᱤᱝᱞᱤᱥ ᱨᱮ ᱪᱤᱠᱤ ᱵᱟᱹᱱᱩᱜᱼᱟ, ᱮᱱᱠᱷᱟᱱ ᱫᱚ ᱜᱟᱲᱢᱟᱜᱚᱜᱼᱟ ᱪᱮ ᱵᱟᱝ ᱨᱚᱲ ᱫᱚ? ᱮᱱᱠᱷᱟᱱ ᱜᱮ ᱵᱟᱨᱮᱛ ᱦᱚᱲ ᱜᱮ ᱵᱨᱚᱫᱚᱨ ᱮᱱᱟ᱾ ᱪᱮᱞᱮ ᱚᱠᱟ ᱥᱮᱱ ᱠᱷᱚᱱᱟᱜ ᱮ ᱡᱟᱱᱟᱢ ᱮᱱᱟ ᱵᱨᱚᱫᱚᱨ ᱫᱚ? ᱡᱟᱱᱟᱢ ᱟᱲᱟᱝ, ᱵᱚᱸᱜᱟ ᱟᱲᱟᱝ᱾ ᱮᱱᱠᱷᱟᱱ ᱵᱟᱨᱮᱛ ᱦᱚᱲ ᱜᱮ ᱵᱨᱚᱫᱚᱨ ᱮᱱᱟ᱾ ᱤᱠᱷᱟᱹᱱ ᱵᱨᱚᱫᱚᱨ ᱨᱮᱫᱚ ᱵᱟᱨᱭᱟ ᱤᱛᱟᱹ ᱠᱟᱛᱷᱟ ᱫᱚ ᱵᱟᱭ ᱵᱩᱡᱷᱟᱹᱜ ᱠᱟᱱᱟ᱾ ᱵᱩᱡᱷᱟᱹᱜ ᱠᱟᱱᱟ? ᱵᱟᱝ, ᱠᱷᱟᱹᱞᱤ ᱠᱚᱲᱟᱭ ᱵᱩᱡᱷᱟᱹᱣ, ᱠᱤᱱᱛᱩ ᱟᱵᱚᱣᱟᱜ ᱫᱚ ᱵᱤᱜᱽᱭᱟᱱ ᱦᱤᱥᱟᱹᱵ ᱛᱮ ᱪᱟᱞᱟᱜᱼᱟ᱾ ᱵᱟᱨᱭᱟ ᱤᱛᱟᱹ ᱦᱚᱲ, ᱵᱟᱨᱮᱛ ᱦᱚᱲ, ᱚᱱᱟᱜᱮ ᱵᱨᱚᱫᱚᱨ ᱮᱱᱟ᱾ ᱮᱱᱠᱷᱟᱱ ᱤᱝᱞᱤᱥ ᱫᱚᱭ ᱛᱟᱭᱚᱢ ᱮᱱᱟ ᱪᱮ ᱢᱟᱲᱟᱝ ᱮᱱᱟᱭ? ᱟᱪᱪᱷᱟ, ᱟᱨ ᱚᱠᱚᱭ ᱠᱚ ᱦᱟᱭ ᱥᱠᱩᱞ ᱜᱤᱫᱽᱨᱟᱹ ᱢᱮᱱᱟᱜ ᱯᱮᱭᱟ, ᱥᱚᱝᱥᱠᱨᱩᱛ ᱠᱚᱯᱮ ᱯᱟᱲᱦᱟᱣ ᱡᱟᱦᱟᱱ ᱟᱠᱟᱱᱟ? ᱯᱟᱲᱦᱟᱣ ᱟᱠᱟᱱ ᱜᱮᱭᱟ ᱯᱮ ᱛᱚ? ᱥᱚᱝᱥᱠᱨᱩᱛ ᱛᱮᱫᱚ ᱪᱮᱫ ᱠᱚ ᱢᱮᱛᱟᱜᱼᱟ? ᱵᱨᱚᱫᱚᱨ ᱫᱚ ᱵᱟᱨᱮᱛ ᱦᱚᱲ ᱫᱚ ᱪᱤᱞᱤ ᱠᱚ ᱢᱮᱛᱟ ᱠᱚᱣᱟ? ᱵᱷᱨᱟᱛᱟ᱾ ᱵᱷᱨᱟᱛᱟ, ᱤᱱᱟᱹ ᱜᱮᱛᱚ? ᱟᱪᱪᱷᱟ, ᱵᱟᱨᱮᱛ ᱦᱚᱲ, ᱵᱨᱚᱫᱚᱨ, ᱵᱷᱨᱟᱛᱟ, ᱚᱠᱟᱴᱟᱝ ᱵᱤᱜᱽᱜᱟᱱ ᱵᱷᱤᱛᱛᱤᱠ ᱨᱚᱲ ᱠᱟᱱᱟ, ᱟᱲᱟᱝ ᱠᱟᱱᱟ? ᱵᱟᱨᱮᱛ ᱦᱚᱲ᱾ ᱨᱚᱲ ᱯᱮ, ᱨᱚᱲ ᱯᱮ, ᱱᱚᱣᱟ ᱫᱚ ᱟᱯᱮ ᱪᱮᱫᱚᱜ ᱞᱟᱹᱜᱤᱫ ᱤᱧ ᱨᱚᱲᱮᱫᱼᱟ, ᱤᱧ ᱪᱮᱫᱚᱜ ᱞᱟᱹᱜᱤᱫ ᱫᱚ ᱵᱟᱝ᱾ ᱟᱯᱮ ᱯᱮ ᱪᱮᱫ ᱠᱮᱜᱼᱟ, ᱢᱟᱹᱡᱷᱤ ᱵᱟᱵᱟ ᱠᱚ ᱱᱚᱰᱮ ᱠᱚ ᱢᱮᱱᱟᱜ ᱠᱚᱣᱟ, ᱩᱱᱠᱩ ᱡᱩᱫᱤ ᱠᱚ ᱪᱮᱫ ᱠᱮᱜᱼᱟ, ᱮᱱᱠᱷᱟᱱ ᱢᱟᱹᱡᱷᱤ ᱟᱡᱤᱡ ᱦᱚᱯᱚᱱ ᱦᱚᱯᱚᱱ ᱮᱨᱟ ᱚᱞ ᱪᱤᱠᱤ ᱪᱮᱫ ᱞᱟᱹᱜᱤᱫ ᱟᱡ ᱮ ᱚᱱᱟᱭ ᱩᱭᱦᱟᱹᱨ ᱵᱷᱟᱵᱽᱱᱟ᱾ ᱟᱨ ᱢᱟᱹᱡᱷᱤ ᱦᱟᱲᱟᱢ ᱵᱟᱭ ᱵᱟᱲᱟᱭ ᱠᱟᱜ ᱠᱷᱟᱱ ᱢᱟᱠᱚ ᱪᱟᱵᱟᱭᱮᱱᱟ, ᱟᱹᱛᱩ ᱫᱤᱥᱚᱢ ᱪᱟᱵᱟᱭᱮᱱᱟ, ᱜᱮᱭᱟᱱ ᱪᱟᱵᱟᱭᱮᱱᱟ᱾ ᱢᱟᱱᱮ ᱜᱮᱭᱟᱱ ᱜᱮ, ᱱᱚᱜᱼᱚ ᱱᱟ ᱜᱮᱭᱟᱱ ᱵᱚ ᱵᱟᱲᱟᱭ ᱞᱮᱠᱷᱟᱱ ᱱᱚᱰᱮ ᱜᱮ ᱨᱚᱲ ᱢᱮᱱᱟᱜᱼᱟ, ᱱᱚᱰᱮ ᱜᱮ ᱟᱵᱚᱣᱟᱜ ᱫᱷᱚᱨᱚᱢ ᱢᱮᱱᱟᱜᱼᱟ, ᱡᱚᱛᱚᱣᱟᱜ ᱢᱮᱱᱟᱜᱼᱟ, ᱡᱚᱛᱚ ᱯᱮ ᱵᱩᱡᱷᱟᱹᱣ ᱤᱫᱤᱭᱟ᱾ ᱟᱨ ᱡᱟᱦᱟᱸᱭ ᱡᱟᱦᱟᱸ ᱛᱤᱱᱟᱹᱜ ᱮᱲᱮ ᱯᱮ ᱨᱮᱦᱚᱸ ᱟᱫᱚ ᱵᱟᱯᱮ ᱮᱲᱮᱜᱼᱟ ᱛᱤᱥ ᱦᱚᱸ᱾ ᱪᱮᱫ? ᱮᱱᱠᱷᱟᱱ ᱥᱚᱝᱥᱠᱨᱩᱛ ᱠᱷᱚᱱᱟᱜ ᱦᱚᱸ ᱱᱩᱭ ᱫᱚ ᱥᱚᱝᱥᱠᱨᱩᱛ ᱦᱚᱸᱭ ᱡᱟᱱᱟᱢ ᱟᱠᱟᱫᱮᱭᱟ᱾ ᱴᱷᱤᱠᱟᱹ ᱠᱮᱜᱼᱟ ᱯᱮ ᱛᱟᱵᱚ? ᱢᱮᱢᱳᱨᱤ, ᱢᱮᱢᱳᱨᱤ᱾ ᱟᱪᱪᱷᱟ᱾ Memory, memory. ᱚᱱᱠᱟ ᱜᱮ ᱢᱤᱥᱨᱟᱛ ᱦᱚᱸ, ᱚᱱᱟ ᱫᱚ ᱥᱤᱨᱡᱚᱱ ᱨᱮᱭᱟᱜ ᱜᱮ᱾ ᱪᱟᱸᱫᱚ ᱵᱚᱸᱜᱟ ᱵᱟᱨ ᱦᱚᱲ ᱛᱮ ᱥᱤᱨᱡᱚᱱ ᱞᱮᱫ ᱠᱤᱱᱟ, ᱯᱤᱞᱪᱩ ᱠᱤᱱ᱾ ᱢᱤᱫᱴᱤᱡ ᱫᱚ ᱢᱤᱥᱨᱟᱛ ᱦᱚᱲ ᱮᱱᱟᱭ, ᱢᱤᱫᱴᱤᱡ ᱫᱚ ᱵᱟᱨᱮᱛ ᱦᱚᱲ ᱮᱱᱟᱭ᱾ ᱥᱤᱨᱡᱚᱱ ᱨᱮᱭᱟᱜ ᱠᱟᱛᱷᱟ ᱠᱷᱚᱱᱟᱜ ᱜᱮ ᱤᱧ ᱮᱦᱚᱵ ᱮᱫᱟ, ᱛᱟᱞᱟ ᱨᱮᱫᱚ ᱵᱟᱹᱧ ᱤᱫᱤᱭᱮᱫ ᱠᱚᱣᱟ᱾ ᱴᱷᱤᱠ, ᱴᱷᱤᱠ᱾ ᱛᱚ ᱢᱤᱥᱨᱟᱛ ᱫᱚ ᱪᱮᱫ ᱦᱩᱭᱩᱜ ᱠᱟᱱᱟ? ᱢᱤᱥᱨᱟᱛ ᱫᱚ ᱪᱮᱫ ᱦᱩᱭᱩᱜ ᱠᱟᱱᱟ ᱜᱤᱫᱽᱨᱟᱹ ᱠᱚ? ᱢᱤᱥ, ᱢᱟᱱᱮ ᱢᱤᱫᱴᱤᱡ ᱤᱛᱟᱹ ᱛᱮ ᱡᱟᱦᱟᱸᱭ ᱮᱨᱟᱭ ᱪᱟᱸᱫᱚᱭ ᱵᱚᱸᱜᱟᱭ ᱵᱮᱱᱟᱣ ᱟᱠᱟᱫᱮᱭᱟ, ᱩᱱᱤ ᱜᱮ ᱢᱤᱥᱨᱟᱛ ᱦᱚᱲ᱾ ᱴᱷᱤᱠᱟᱹ? ᱴᱷᱤᱠᱟᱹ ᱠᱮᱜᱼᱟ ᱯᱮ ᱛᱚ? ᱮᱱᱠᱷᱟᱱ ᱢᱤᱫᱴᱤᱡ ᱤᱛᱟᱹ ᱫᱚ ᱪᱮᱫ ᱞᱮᱠᱟᱱ, ᱵᱤᱜᱽᱜᱟᱱ ᱨᱮᱫᱚ ᱪᱮᱫ ᱞᱮᱠᱟ ᱯᱮ ᱯᱟᱲᱦᱟᱣ ᱟᱠᱟᱫ ᱟᱯᱮ ᱫᱚ? ᱟᱭᱳ ᱦᱚᱲ ᱴᱷᱮᱱ ᱵᱟᱝᱢᱟ ᱠᱩᱲᱤ ᱦᱚᱲ ᱴᱷᱮᱱ ᱫᱚ ᱪᱮᱫ ᱢᱤᱫᱴᱤᱡ ᱞᱮᱠᱟᱱ ᱤᱛᱟᱹ ᱢᱮᱱᱟᱜᱼᱟ ᱛᱚ? XX ᱢᱤᱫ ᱞᱮᱠᱟᱱᱟᱜ ᱤᱛᱟᱹ᱾ ᱴᱷᱤᱠ ᱵᱩᱡᱷᱟᱹᱣ? ᱚᱱᱟᱛᱮ ᱢᱤᱥᱨᱟᱛ ᱦᱚᱲ, ᱢᱟᱱᱮ ᱢᱤᱫᱴᱤᱡ ᱤᱛᱟᱹ ᱛᱮ ᱡᱟᱦᱟᱸᱭ ᱮᱨᱟ ᱪᱟᱸᱫᱚ ᱵᱚᱸᱜᱟᱭ ᱵᱮᱱᱟᱣ ᱠᱮᱫᱮᱭᱟ᱾ ᱛᱟᱦᱞᱮ ᱚᱠᱚᱭ ᱢᱟᱨᱮᱭᱮᱱᱟᱭ? ᱵᱚᱸᱜᱟ ᱟᱲᱟᱝ ᱮ ᱢᱟᱲᱟᱝ ᱮᱱᱟ ᱪᱮ ᱵᱟᱝ? ᱡᱟᱱᱟᱢ ᱟᱲᱟᱝ ᱮ ᱢᱟᱲᱟᱝ ᱮᱱᱟ ᱪᱮ ᱵᱟᱝ? ᱮᱴᱟᱜ ᱠᱚᱫᱚ ᱪᱮᱫ ᱟᱲᱟᱝ ᱠᱟᱱᱟ? ᱟᱭᱳ ᱟᱲᱟᱝ ᱠᱟᱱᱟ᱾ ᱟᱭᱳ ᱟᱲᱟᱝ ᱡᱟᱦᱟᱸ ᱞᱮᱠᱟᱭ ᱜᱟᱞᱢᱟᱜ ᱠᱮᱭᱟ, ᱟᱭᱳ ᱟᱲᱟᱝ ᱡᱩᱫᱤ ᱜᱮᱭᱟᱱ ᱛᱟᱭ ᱵᱟᱹᱱᱩᱜᱼᱟ, ᱟᱭᱳ ᱟᱲᱟᱝ ᱨᱚᱲ ᱨᱮᱭᱟᱜ ᱜᱮᱭᱟᱱ ᱵᱟᱹᱱᱩᱜᱼᱟ, ᱫᱷᱮᱭᱟᱱ ᱨᱮᱭᱟᱜ ᱜᱮᱭᱟᱱ ᱵᱟᱹᱱᱩᱜᱼᱟ, ᱫᱷᱚᱨᱚᱢ ᱨᱮᱭᱟᱜ ᱜᱮᱭᱟᱱ ᱵᱟᱹᱱᱩᱜᱼᱟ, ᱮᱱᱠᱷᱟᱱ ᱫᱚ ᱟᱲᱟᱝ ᱫᱚ ᱱᱚᱝᱠᱟ ᱜᱮ ᱜᱟᱞᱢᱟᱜᱚᱜ᱾ ᱪᱤᱠᱟᱹᱭᱮᱫᱼᱟ ᱵᱚᱱ ᱥᱮ? ᱱᱚᱣᱟ ᱫᱚ ᱟᱞᱮ ᱵᱟᱡᱟᱨ ᱠᱚᱨᱮ ᱞᱮ ᱛᱟᱦᱮᱱ ᱠᱟᱱᱟ, ᱟᱞᱮ ᱚᱲᱟᱜ ᱦᱚᱲ ᱠᱚᱨᱮᱱ ᱦᱚᱸ ᱜᱤᱫᱽᱨᱟᱹ ᱠᱚ ᱵᱟᱡᱟᱨ ᱠᱚᱨᱮ ᱠᱚ ᱛᱟᱦᱮᱱ ᱠᱟᱱᱟ᱾ ᱟᱡ ᱟᱭᱳ ᱜᱟᱲᱢᱟᱜ ᱛᱮ ᱨᱚᱲᱟᱭ, ᱜᱤᱫᱽᱨᱟᱹ ᱦᱚᱸ ᱜᱟᱲᱢᱟᱜ ᱛᱮ ᱨᱚᱲᱟᱭ᱾ ᱠᱷᱟᱹᱱᱰᱤᱭᱟᱹ ᱠᱷᱟᱹᱱᱰᱤᱭᱟᱹ ᱤᱝᱞᱤᱥ ᱛᱮ ᱨᱚᱲᱟᱭ, ᱠᱷᱟᱹᱱᱰᱤᱭᱟᱹ ᱠᱷᱟᱹᱱᱰᱤᱭᱟᱹ ᱦᱤᱱᱫᱤ ᱛᱮ ᱨᱚᱲᱟᱭ, ᱠᱷᱟᱹᱱᱰᱤᱭᱟᱹ ᱠᱷᱟᱹᱱᱰᱤᱭᱟᱹ ᱩᱲᱤᱭᱟᱹ ᱛᱮ ᱨᱚᱲᱟᱭ, ᱜᱤᱫᱽᱨᱟᱹ ᱦᱚᱸ ᱚᱱᱠᱟ ᱠᱚ ᱨᱚᱲᱟ᱾ ᱯᱷᱩᱨᱪᱟᱹ ᱥᱟᱱᱛᱟᱲ ᱟᱲᱟᱝ ᱫᱚ ᱵᱟᱢ ᱧᱟᱢᱟ᱾ ᱪᱮᱫ ᱞᱮᱠᱟ ᱥᱮ ᱚᱱᱟ ᱵᱚᱸᱜᱟ ᱵᱩᱨᱩ ᱚᱸᱰᱮ ᱠᱚ ᱥᱟᱦᱟᱜ ᱫᱚ᱾ ᱟᱲᱟᱝ ᱦᱩᱭᱩᱜ ᱠᱟᱱᱟ ᱵᱚᱸᱜᱟ ᱵᱩᱨᱩ ᱛᱮᱠᱚ ᱪᱤᱱᱦᱟᱹᱣᱟ᱾ ᱴᱷᱤᱠᱟᱹ? ᱟᱲᱟᱝ ᱡᱩᱫᱤ ᱴᱷᱤᱠ ᱟᱲᱟᱝ ᱮᱢ ᱵᱟᱲᱟᱭᱟ, ᱮᱱᱠᱷᱟᱱ ᱵᱚᱸᱜᱟ ᱵᱩᱨᱩ ᱫᱚ ᱟᱲᱟᱝ ᱛᱮᱠᱚ ᱴᱷᱤᱠᱟᱹᱜᱼᱟ᱾ ᱚᱱᱟ ᱫᱚ ᱠᱟᱹᱴᱤᱡ ᱠᱟᱹᱴᱤᱡ ᱛᱮᱵᱚᱱ ᱵᱟᱲᱟᱭ ᱤᱫᱤᱭᱟ᱾ ᱱᱚᱰᱮ ᱜᱮ ᱢᱤᱥᱨᱟᱛ ᱦᱚᱲ ᱜᱮ ᱱᱟᱦᱟᱜ ᱚᱸᱰᱮ ᱜᱤᱧ ᱞᱟᱹᱭ ᱟᱯᱮ ᱠᱟᱱᱟ ᱛᱟᱵᱚ ᱜᱤᱫᱽᱨᱟᱹ ᱠᱚ᱾ ᱚᱱᱟ ᱢᱟᱯᱮ ᱵᱩᱡᱷᱟᱹᱣ ᱮᱱᱟ, ᱢᱤᱥᱨᱟᱛ, ᱚᱱᱟᱜᱤᱧ ᱠᱮᱪᱟᱜ ᱠᱮᱪᱟᱜ ᱠᱟᱛᱮ ᱤᱧ ᱨᱚᱲᱟ᱾ ᱢᱤᱥᱨᱟᱛ, ᱢᱤᱥ ᱜᱮ ᱡᱩᱫᱤᱧ ᱫᱚᱦᱚ ᱠᱮᱜᱼᱟ, ᱮᱱᱠᱷᱟᱱ ᱪᱮᱫ ᱪᱤᱠᱟ ᱦᱩᱭᱱᱟ? ᱤᱝᱞᱤᱥ ᱛᱮ ᱠᱩᱲᱤ ᱜᱤᱫᱽᱨᱟᱹ ᱫᱚ ᱢᱤᱥ ᱠᱚ ᱢᱮᱛᱟ ᱠᱚ ᱠᱟᱱᱟ ᱥᱮ ᱵᱟᱝ? ᱚᱸᱰᱮ ᱠᱷᱚᱱᱟᱜ ᱜᱮ ᱢᱤᱥ ᱠᱷᱚᱱᱟᱜ ᱠᱮᱪᱟᱜ ᱮᱱᱟ ᱛᱚ, ᱟᱫᱷᱟ ᱨᱚᱲ ᱮᱱᱟ ᱛᱚ᱾ ᱟᱨ ᱦᱟᱱᱛᱮ ᱫᱚ ᱟᱨᱦᱚᱸ ᱪᱮᱫ ᱦᱩᱭᱱᱟ? ᱥᱮᱨᱟᱛ ᱟᱨᱦᱚᱸ ᱢᱮᱱᱟᱜ ᱜᱮᱭᱟ᱾ ᱦᱮᱸ, ᱚᱱᱟ ᱥᱮᱨᱟᱛ ᱫᱚ ᱪᱤᱠᱟᱹᱭᱮᱱᱟ? ᱚᱱᱟ ᱦᱚᱸ ᱜᱟᱲᱢᱟᱜ ᱮᱱᱟ᱾ ᱚᱱᱟ ᱥᱮᱨᱟᱛ ᱦᱚᱲ ᱜᱮ ᱜᱟᱲᱢᱟᱜ ᱮᱱᱛᱮ ᱚᱱᱟ ᱫᱚ ᱥᱤᱥᱴᱚᱨ ᱮᱱᱟ᱾ ᱴᱷᱤᱠᱟᱹ? ᱩᱭᱦᱟᱹᱨ ᱠᱟᱜᱼᱟ ᱯᱮ ᱛᱚ? ᱠᱟᱜᱚᱡᱽ ᱠᱚᱫᱚ ᱢᱮᱱᱟᱜ ᱯᱮ ᱮᱱᱠᱷᱟᱱ ᱤᱧ ᱫᱚ ᱚᱞ ᱫᱚᱦᱚ ᱠᱟᱜ ᱢᱮ, ᱟᱹᱰᱤ ᱱᱟᱯᱟᱭ᱾ ᱯᱟᱪᱮ ᱦᱟᱸᱜ ᱯᱮ ᱩᱭᱦᱟᱹᱨ᱾ ᱟᱫᱚ ᱚᱱᱟ ᱥᱮᱨᱟᱛ ᱦᱚᱲ ᱜᱮ ᱥᱤᱥᱴᱚᱨ ᱮᱱᱟ᱾ ᱟᱨ ᱥᱮᱨᱟᱛ ᱦᱚᱲ ᱜᱮ ᱛᱮᱦᱚᱸ ᱡᱩᱫᱤ ᱜᱟᱲᱢᱟᱜ ᱠᱟᱛᱮᱧ ᱨᱚᱲᱟ, ᱜᱟᱲᱢᱟᱜᱤᱧ, ᱜᱟᱲᱢᱟᱜᱤᱧ, ᱵᱟᱠᱷᱟᱱ ᱵᱟᱲᱟᱭ ᱛᱮᱜᱤᱧ ᱜᱟᱲᱢᱟᱜᱟ, ᱢᱤᱫ ᱦᱚᱲ ᱟᱫ ᱞᱟᱹᱜᱤᱫ ᱤᱧ ᱜᱟᱲᱢᱟᱜᱟ᱾ ᱮᱱᱠᱷᱟᱱ ᱫᱚ ᱪᱮᱫ ᱦᱩᱭᱩᱜᱼᱟ? ᱥᱮᱨᱟᱛ ᱦᱚᱲ ᱜᱮ ᱥᱩᱥᱨᱩ ᱦᱚᱸ ᱦᱩᱭᱩᱜᱼᱟ, ᱥᱤᱥᱴᱚᱨ ᱠᱷᱚᱱᱟᱜ ᱥᱩᱥᱨᱩ᱾ ᱥᱚᱝᱥᱠᱨᱩᱛ ᱨᱮᱫᱚ ᱫᱟᱹᱭ ᱪᱮ ᱢᱟᱹᱭ ᱠᱚᱫᱚ, ᱠᱩᱲᱤ ᱜᱤᱫᱽᱨᱟᱹ ᱠᱚᱫᱚ, ᱵᱚᱭᱦᱟ ᱠᱩᱲᱤ ᱠᱚᱫᱚ ᱥᱩᱥᱨᱩ ᱠᱚ ᱢᱮᱛᱟ ᱠᱚᱣᱟ᱾ ᱪᱮᱞᱮ, ᱚᱠᱟ ᱞᱮᱠᱟ ᱵᱩᱡᱷᱟᱹᱜ ᱠᱟᱱᱟ? ᱵᱩᱡᱷᱟᱹᱣ ᱮᱱᱟ ᱯᱮ ᱛᱟᱵᱚ? ᱦᱮᱸ, ᱵᱩᱡᱷᱟᱹᱣ ᱮᱱᱟ ᱯᱮ? ᱡᱟᱦᱟᱸ ᱵᱚᱱ ᱨᱚᱲᱟ, ᱵᱩᱡᱷᱟᱹᱜ ᱯᱮ᱾ ᱵᱟᱝ ᱵᱩᱡᱷᱟᱹᱣ ᱞᱮᱠᱷᱟᱱ ᱫᱚ ᱵᱟᱵᱚ ᱨᱚᱲᱟ, ᱛᱟᱭᱚᱢ ᱛᱮ ᱚᱱᱟ ᱫᱚᱵᱚᱱ᱾ ᱛᱚ, ᱟᱪᱪᱷᱟ, XY ᱠᱨᱳᱢᱳᱡᱳᱢ᱾ ᱠᱚᱲᱟ ᱴᱷᱮᱱ XY ᱛᱟᱦᱮᱸᱭᱮᱱᱟ, ᱠᱩᱲᱤ ᱴᱷᱮᱱ XX ᱛᱟᱦᱮᱸᱭᱮᱱᱟ᱾ ᱟᱵᱚ ᱛᱮᱫᱚ ᱪᱮᱫ ᱠᱚ ᱧᱩᱛᱩᱢᱚᱜᱼᱟ, ᱱᱚᱣᱟ ᱯᱮ ᱵᱟᱲᱟᱭᱟ? ᱵᱟᱵᱚ ᱵᱟᱲᱟᱭᱟ᱾ ᱤᱠᱷᱟᱹᱱ ᱫᱤᱱ ᱜᱮᱯᱮ ᱧᱩᱛᱩᱢᱮᱜᱼᱟ, ᱥᱮᱨᱮᱧ ᱫᱩᱨᱟᱹᱝᱮᱜᱼᱟ ᱯᱮ᱾ ᱚᱱᱟ XY ᱚᱠᱚᱭᱟᱜ ᱠᱟᱱᱟ? XX ᱠᱨᱳᱢᱳᱡᱳᱢ ᱚᱠᱚᱭᱟᱜ ᱠᱟᱱᱟ? ᱫᱷᱟᱹᱨᱛᱤ ᱡᱮᱜᱮᱛ ᱨᱮ XY ᱠᱨᱳᱢᱳᱡᱳᱢ ᱪᱮᱫ ᱠᱚ ᱧᱩᱛᱩᱢᱟᱜᱼᱟ? XX ᱠᱨᱳᱢᱳᱡᱳᱢ ᱪᱮᱫ ᱠᱚ ᱧᱩᱛᱩᱢᱟᱜᱼᱟ? ᱡᱟᱦᱟᱸ ᱠᱤ ᱪᱟᱸᱫᱚ ᱵᱚᱸᱜᱟ ᱱᱩᱠᱩ ᱢᱟᱹᱱᱢᱤ ᱪᱮᱫ ᱞᱮᱠᱟᱭ ᱵᱮᱱᱟᱣ ᱟᱠᱟᱫ ᱠᱚᱣᱟ᱾ ᱫᱤᱱ ᱜᱮᱯᱮ ᱥᱮᱨᱮᱧ, ᱟᱹᱞᱤᱧ ᱦᱟᱸᱜ ᱩᱭᱦᱟᱹᱨ ᱟᱯᱮ ᱠᱷᱟᱱ ᱯᱮ ᱵᱟᱲᱟᱭ ᱜᱚᱫᱟ᱾ ᱥᱟᱝ ᱱᱟᱹᱲᱤ ᱵᱟᱸᱫᱚ ᱱᱟᱹᱲᱤ ᱛᱮᱵᱚᱱ ᱜᱟᱵᱟᱱ ᱟᱠᱟᱱ᱾ ᱥᱮᱨᱮᱧᱮᱜᱼᱟ ᱵᱚᱱ ᱛᱚ? ᱦᱮᱸ᱾ ᱯᱚᱱᱰᱤᱛ ᱜᱩᱨᱩ ᱜᱚᱢᱠᱮ ᱛᱤᱠᱤᱱ ᱫᱚ ᱚᱠᱚᱭ ᱱᱚᱣᱟ ᱫᱚᱭ ᱪᱮᱫ ᱟᱫ ᱠᱤᱱ ᱛᱟᱦᱮᱸᱫ? ᱱᱚᱣᱟ ᱚᱞ ᱪᱤᱠᱤ ᱡᱮ ᱩᱱᱟᱹᱜ ᱠᱤᱱ ᱛᱩᱫ ᱠᱮᱜᱼᱟ, ᱩᱱᱟᱹᱜ ᱥᱮᱨᱮᱧ ᱠᱤᱱ ᱚᱞ ᱠᱮᱜᱼᱟ, ᱩᱱᱟᱹᱜ ᱯᱚᱛᱚᱵ ᱠᱤᱱ ᱚᱞ ᱠᱮᱜᱼᱟ, ᱯᱟᱹᱨᱥᱤ ᱟᱵᱚ ᱥᱟᱢᱟᱝ ᱨᱮ ᱟᱨᱦᱚᱸ ᱠᱤᱱ ᱡᱤᱣᱤᱫ ᱨᱩᱣᱟᱹᱲ ᱟᱫ ᱵᱚᱱᱟ, ᱚᱠᱚᱭᱟᱜ ᱫᱟᱲᱮ ᱛᱮᱠᱤᱱ ᱚᱞ ᱠᱮᱜᱼᱟ? ᱞᱤᱴᱟᱹ᱾ ᱧᱮᱞ ᱯᱮ ᱱᱟᱜ, ᱯᱟᱲᱦᱟᱣ ᱯᱮ, ᱵᱩᱦᱤ ᱨᱮ ᱢᱮᱱᱟᱜᱼᱟ, ᱞᱤᱴᱟᱹ᱾ ᱞᱤᱴᱟᱹ ᱜᱮ ᱵᱷᱮᱡᱟ ᱞᱮᱫ ᱠᱤᱱᱟᱭ ᱵᱤᱫᱩ ᱟᱨ ᱪᱟᱱᱫᱟᱱ ᱵᱚᱸᱜᱟ᱾ ᱚᱱᱟᱛᱮ ᱩᱱᱠᱤᱱ ᱫᱚ ᱚᱱᱚᱞ ᱵᱚᱸᱜᱟ᱾ ᱞᱤᱴᱟᱹ ᱟᱹᱣᱨᱤ ᱢᱮᱱ ᱵᱷᱳᱨ ᱫᱚ ᱪᱮᱫ ᱦᱚᱸ ᱵᱟᱭ ᱦᱩᱭᱩᱜᱼᱟ ᱚᱱᱟ ᱫᱷᱟᱹᱨᱛᱤ ᱡᱟᱠᱟᱛ ᱨᱮ᱾ ᱵᱩᱡᱷᱟᱹᱣ ᱱᱟᱯᱮ ᱛᱟᱵᱚ? ᱮᱱᱠᱷᱟᱱ ᱚᱠᱚᱭ ᱪᱮᱫ ᱠᱟᱫ ᱵᱚᱱᱟᱭ ᱨᱚᱲ ᱫᱚ? ᱢᱟᱹᱱᱢᱤ ᱫᱚ ᱚᱠᱚᱭ ᱪᱮᱫ ᱟᱫ ᱠᱚᱣᱟᱭ ᱨᱚᱲ ᱫᱚ? ᱞᱤᱴᱟᱹ ᱜᱚᱸᱥᱟᱭ᱾ ᱟᱨ ᱱᱚᱰᱮ ᱟᱫᱚᱜ ᱨᱮᱭᱟᱜ ᱢᱮᱱᱟᱜᱼᱟ? ᱟᱫᱚᱜ ᱨᱮᱭᱟᱜ ᱵᱟᱹᱱᱩᱜᱼᱟ᱾ ᱚᱞ ᱪᱤᱠᱤ ᱵᱚᱱ ᱪᱮᱫ ᱠᱷᱟᱱ ᱚᱠᱚᱭ ᱵᱚᱱ ᱧᱟᱢᱮ ᱠᱟᱱᱟ? ᱟᱨ ᱚᱠᱚᱭ ᱵᱚᱱ, ᱚᱱᱟ ᱟᱨᱦᱚᱸ ᱚᱱᱟ ᱢᱟᱲᱟᱝ ᱨᱮ ᱚᱠᱚᱭ ᱵᱚᱱ ᱪᱮᱫ ᱧᱟᱢᱮ ᱠᱟᱱᱟ? ᱞᱤᱴᱟᱹ ᱜᱚᱸᱥᱟᱭ᱾ ᱪᱮᱫ ᱥᱚᱡᱷᱮᱭᱮᱱᱟ ᱠᱟᱛᱷᱟ? ᱟᱫᱚ ᱟᱯᱮ ᱚᱠᱚᱭ ᱡᱩᱫᱤ ᱟᱠᱟ ᱢᱚᱦᱚᱨ ᱠᱚᱨᱮ ᱚᱸᱰᱮ ᱠᱚᱨᱮ ᱠᱚ ᱫᱷᱩᱬᱟᱹ ᱫᱷᱩᱯ ᱦᱚᱪᱚ ᱯᱮᱭᱟ, ᱯᱮ ᱪᱟᱞᱟᱜᱼᱟ? ᱩᱱᱤ ᱫᱚ ᱪᱮᱫ ᱮ ᱪᱮᱫ ᱟᱠᱟᱫ ᱢᱮᱭᱟ? ᱩᱱᱤ ᱫᱚ ᱨᱚᱲ ᱪᱮᱫ ᱟᱲᱟᱝ ᱮ ᱪᱮᱫ ᱟᱠᱟᱫ ᱢᱮᱭᱟ᱾ ᱡᱟᱦᱟᱸ ᱨᱮ ᱨᱚᱲ ᱢᱮᱱᱟᱜᱼᱟ, ᱡᱟᱦᱟᱸ ᱨᱮ ᱟᱲᱟᱝ ᱢᱮᱱᱟᱜᱼᱟ, ᱚᱸᱰᱮ ᱜᱮ ᱜᱮᱭᱟᱱ ᱢᱮᱱᱟᱜᱼᱟ᱾ ᱮᱱᱠᱷᱟᱱ ᱩᱱᱤ ᱵᱚᱸᱜᱟ ᱵᱟᱝ ᱢᱟᱱᱟᱣ ᱵᱟᱛᱟᱣ ᱛᱮᱫᱚ ᱚᱠᱚᱭᱮᱢ ᱢᱟᱱᱟᱣ ᱵᱟᱛᱟᱣᱮᱭᱟ? ᱪᱟᱵᱟᱭᱮᱱᱟ᱾ ᱪᱮᱫ? ᱡᱟᱦᱟᱸ ᱯᱟᱹᱴᱤ ᱯᱟᱪᱷᱮ ᱟᱠᱟ ᱢᱚᱦᱚᱨ ᱠᱚᱨᱮ ᱫᱷᱩᱬᱟᱹ ᱫᱷᱩᱯᱟᱜ ᱯᱮ, ᱮᱴᱟᱜ ᱠᱚᱨᱮ ᱡᱟᱦᱟᱸᱭ ᱪᱮᱫ ᱦᱚᱸ ᱵᱟᱭ ᱪᱮᱫ ᱟᱠᱟᱫ ᱯᱮᱭᱟ, ᱡᱟᱦᱟᱸᱭ ᱟᱯᱮ ᱫᱟᱜ ᱦᱚᱸ ᱢᱤᱫ ᱜᱤᱛᱤᱞ ᱵᱟᱭ ᱟᱹᱜᱩ ᱟᱯᱮᱭᱟ, ᱟᱪᱪᱷᱟ, ᱩᱱᱤ ᱯᱮ ᱫᱮᱵᱟ ᱥᱮᱵᱟᱭᱮᱭᱟ? ᱮᱱᱠᱷᱟᱱ ᱚᱠᱚᱭ ᱯᱮ ᱫᱮᱵᱟ ᱥᱮᱵᱟᱭᱮᱫ ᱠᱚᱣᱟ ᱩᱱᱠᱩ ᱫᱚ? ᱠᱩᱢᱵᱽᱲᱩ᱾ ᱯᱚᱱᱰᱤᱛ ᱫᱚ ᱵᱟᱝ, ᱯᱚᱱᱰᱤᱛ ᱫᱚ ᱵᱟᱝ, ᱯᱩᱱᱰᱤᱛ᱾ ᱯᱩᱱᱰᱤᱛ ᱫᱚ ᱚᱠᱚᱭ ᱠᱟᱱᱟᱭ? ᱡᱟᱦᱟᱸᱭ ᱯᱩᱸᱰ ᱤᱛᱟᱹᱭ ᱴᱷᱤᱠᱟᱹ ᱠᱟᱜ᱾ ᱵᱩᱡᱷᱟᱹᱣ? ᱯᱩᱸᱰ ᱤᱛᱟᱹ᱾ ᱚᱠᱟ ᱠᱟᱱᱟ ᱯᱩᱸᱰ ᱤᱛᱟᱹ? ᱧᱮᱞ ᱟᱠᱟᱫ ᱯᱮ? ᱵᱟᱵᱚ ᱧᱮᱞ ᱟᱠᱟᱫ᱾ ᱤᱠᱷᱟᱹᱱ ᱵᱚ ᱧᱮᱞᱮᱫᱼᱟ, ᱵᱟᱰᱟᱭᱮᱫᱼᱟ ᱵᱚ᱾ ᱟᱪᱪᱷᱟ, ᱥᱤᱧ ᱪᱟᱸᱫᱚ ᱵᱚᱸᱜᱟ ᱟᱦᱞᱟ ᱫᱚ ᱯᱩᱸᱰ ᱜᱮᱭᱟ ᱥᱮ ᱦᱮᱸᱫᱮ ᱜᱮᱭᱟ? ᱦᱮᱸ, ᱪᱟᱸᱫᱚ ᱵᱚᱸᱜᱟ ᱯᱮ ᱴᱷᱤᱠᱟᱹ ᱠᱮᱫᱮᱭᱟ, ᱱᱤᱛᱚᱜ ᱚᱠᱚᱭ ᱠᱟᱱᱟᱭ? ᱟᱨ ᱱᱚᱰᱮ ᱯᱟᱪᱮᱫ ᱱᱚᱝᱠᱟ ᱦᱟᱯᱮ ᱠᱟᱱᱟ ᱠᱚ, ᱱᱚᱝᱠᱟ ᱦᱟᱯᱮ ᱠᱟᱱᱟ, ᱱᱚᱰᱮ ᱜᱚᱰ ᱡᱚᱦᱟᱨ ᱯᱮ, ᱦᱟᱸᱰᱮ ᱜᱚᱰ ᱡᱚᱦᱟᱨ, ᱚᱸᱰᱮ ᱫᱚ ᱢᱮᱱᱟᱭᱟ? ᱩᱱᱤ ᱟᱹᱰᱤ ᱡᱩᱞᱩᱜ ᱠᱟᱱᱟ᱾ ᱪᱮᱞᱮ? ᱴᱷᱤᱠᱟᱹ ᱠᱮᱜᱼᱟ ᱯᱮ? ᱪᱮᱫ ᱞᱮᱠᱟ ᱵᱚᱱ ᱴᱷᱤᱠᱟᱹ ᱠᱮᱜᱼᱟ ᱱᱚᱣᱟ ᱫᱚ? ᱟᱵᱚᱣᱟᱜ ᱵᱚᱸᱜᱟ ᱟᱲᱟᱝ ᱛᱮᱵᱚᱱ ᱴᱷᱤᱠᱟᱹ ᱠᱮᱜᱼᱟ ᱥᱮ? ᱪᱮ ᱱᱚᱣᱟ ᱫᱚ ᱡᱟᱹᱫᱩᱭᱮᱜᱼᱟ ᱵᱚ? ᱪᱮ ᱢᱮᱡᱤᱠᱮᱜᱼᱟ ᱵᱚ? ᱴᱟᱴᱠᱟᱭᱮᱜᱼᱟ ᱵᱚ? ᱞᱤᱠᱤᱭᱮᱜᱼᱟ ᱵᱚ? ᱪᱮᱞᱮ? ᱴᱷᱤᱠᱟᱹ ᱠᱮᱫᱮᱭᱟ ᱯᱮ? ᱟᱨ ᱱᱤᱛᱚᱜ ᱫᱚ ᱵᱟᱯᱮ ᱟᱫᱚᱜᱼᱟ ᱟᱯᱮ ᱜᱤᱫᱽᱨᱟᱹ ᱫᱚ᱾ ᱡᱟᱦᱟᱸ ᱡᱟᱦᱟᱸ ᱠᱚ ᱚᱨ ᱤᱫᱤ ᱠᱟᱱᱟ, ᱟᱫᱚ ᱟᱯᱮ ᱜᱤᱫᱽᱨᱟᱹ ᱛᱟᱵᱚ ᱫᱚ ᱵᱟᱯᱮ ᱟᱫᱚᱜᱼᱟ ᱱᱤᱛᱚᱜ ᱫᱚ᱾ ᱯᱩᱸᱰ ᱤᱛᱟᱹ, ᱯᱩᱸᱰ ᱤᱛᱟᱹ ᱫᱚ ᱴᱷᱤᱠᱟᱹ ᱠᱮᱜᱼᱟ ᱛᱚ? ᱮᱱᱠᱷᱟᱱ ᱯᱚᱱᱰᱤᱛ ᱵᱚᱱ ᱴᱷᱤᱠ ᱵᱚᱱ ᱨᱚᱲᱟ ᱥᱮ ᱯᱩᱱᱰᱤᱛ ᱴᱷᱤᱠ ᱵᱚᱱ ᱨᱚᱲᱟ? ᱯᱟᱪᱷᱮ ᱱᱚᱛᱮ ᱫᱚ ᱛᱟᱵᱚ ᱯᱩᱸᱰ ᱜᱮ ᱯᱚᱸᱰ ᱯᱮ ᱢᱮᱱᱮᱜᱼᱟ ᱪᱮ ᱛᱟᱵᱚ ᱯᱟᱪᱷᱮ ᱯᱩᱸᱰ ᱜᱮᱯᱮ ᱢᱮᱱᱮᱜᱼᱟ ᱛᱚ? ᱦᱚᱸ, ᱮᱱᱠᱷᱟᱱ ᱱᱚᱜᱼᱚ ᱱᱚᱝᱠᱟ ᱟᱵᱚ, ᱟᱯᱮ ᱜᱮ ᱱᱟᱦᱟᱜ, ᱟᱯᱮ ᱜᱮᱯᱮ ᱪᱮᱫ ᱞᱮᱭᱟ᱾ ᱜᱤᱫᱽᱨᱟᱹ ᱴᱷᱮᱱ ᱠᱷᱚᱱᱟᱜ ᱜᱮ ᱢᱟᱨᱟᱝ ᱦᱚᱲ ᱫᱚ ᱰᱷᱮᱨ ᱠᱚ ᱪᱮᱫᱚᱜᱼᱟ᱾ ᱤᱧ ᱫᱚ ᱱᱚᱰᱮ ᱫᱚᱧ ᱦᱮᱡ ᱟᱠᱟᱱᱟ ᱟᱯᱮ ᱴᱷᱮᱱ ᱠᱷᱚᱱᱟᱜ ᱪᱮᱫᱚᱜ ᱞᱟᱹᱜᱤᱫ᱾ ᱤᱧ ᱫᱚ ᱪᱮᱫ ᱤᱧ ᱪᱮᱫ ᱫᱟᱲᱮᱭᱟᱯᱮᱭᱟ, ᱚᱱᱟ ᱠᱚᱫᱚ ᱤᱧ ᱫᱚ ᱵᱟᱹᱧ ᱵᱟᱲᱟᱭ ᱫᱟᱲᱮᱭᱟᱜᱼᱟ᱾ ᱮᱱᱠᱷᱟᱱ ᱯᱩᱸᱰ ᱤᱛᱟᱹ ᱫᱚ ᱚᱠᱚᱭ ᱠᱟᱱᱟᱭ? ᱯᱩᱸᱰ ᱤᱛᱟᱹ ᱫᱚ ᱚᱠᱚᱭ ᱠᱟᱱᱟᱭ? ᱞᱤᱴᱟᱹ, ᱢᱟᱱᱮ ᱞᱟᱭᱤᱴ᱾ ᱚᱱᱟ ᱫᱚ ᱜᱟᱲᱢᱟᱜ ᱛᱮ ᱞᱟᱭᱤᱴ, ᱞᱤᱴᱟᱹ᱾ ᱵᱩᱡᱷᱟᱹᱣ ᱠᱟᱱᱟ ᱯᱮ? ᱞᱤᱴᱟᱹ ᱜᱮ ᱦᱩᱭᱩᱜ ᱠᱟᱱᱟ ᱞᱟᱭᱤᱴ᱾ ᱞᱟᱭᱤᱴ ᱡᱩᱫᱤ ᱱᱚᱰᱮ ᱦᱮᱡ ᱮᱱᱟ, ᱚᱱᱟ ᱜᱮᱭᱟᱱ ᱨᱮ ᱦᱮᱡ ᱮᱱᱟ, ᱮᱱᱠᱷᱟᱱ ᱫᱚ ᱡᱚᱛᱚ ᱫᱷᱚᱨᱚᱢᱮᱢ ᱴᱷᱤᱠᱟᱹᱭᱟ, ᱟᱲᱟᱝᱮᱢ ᱴᱷᱤᱠᱟᱹᱭᱟ, ᱚᱞᱚᱜ ᱯᱟᱲᱦᱟᱜ ᱮᱢᱟᱱ ᱥᱟᱱᱟᱢ ᱠᱟᱹᱢᱤ ᱠᱟᱹᱥᱱᱤ ᱡᱚᱛᱚ ᱴᱷᱤᱠᱮᱢ ᱴᱷᱤᱠᱟᱹ ᱫᱟᱲᱮᱭᱟᱜᱼᱟ᱾ ᱩᱱᱤ ᱟᱹᱭᱩᱨ ᱢᱮᱭᱟᱭ ᱛᱚ ᱞᱟᱭᱤᱴ ᱱᱚᱣᱟ ᱵᱷᱤᱛᱤᱨ ᱨᱮ᱾ ᱚᱱᱟ ᱛᱮᱜᱮ ᱠᱚ ᱢᱮᱱᱮᱜᱼᱟ, ᱵᱟᱦᱟ ᱨᱮᱠᱚ ᱥᱮᱨᱮᱧᱟ᱾ ᱟᱫᱚ ᱵᱟᱹᱧ ᱥᱮᱨᱮᱧᱟ ᱛᱮᱦᱮᱧ ᱫᱚ, ᱥᱚᱱᱤᱵᱟᱨ ᱠᱟᱱᱟ ᱡᱟᱞᱟᱛᱮ ᱵᱟᱹᱧ ᱥᱮᱨᱮᱧᱟ ᱚᱱᱟ ᱵᱟᱦᱟ ᱨᱟᱦᱟ ᱛᱮ᱾ ᱟᱫᱚ ᱢᱤᱫᱴᱤᱡ ᱵᱚᱱ ᱥᱮᱨᱮᱧᱟ, ᱥᱮᱸᱫᱽᱨᱟ ᱜᱮ ᱥᱮᱸᱫᱽᱨᱟ ᱡᱟ ᱜᱚᱸᱥᱟᱭ ᱥᱤᱧ ᱵᱤᱨ ᱠᱚ ᱥᱮᱸᱫᱽᱨᱟ᱾ ᱠᱟᱨᱮ ᱠᱟᱭ ᱜᱮ ᱠᱟᱨᱮ ᱠᱟ ᱡᱟ ᱜᱚᱸᱥᱟᱭ ᱵᱟᱝ ᱵᱤᱨ ᱠᱚ ᱠᱟᱨᱮ ᱠᱟ᱾ ᱥᱤᱧ ᱵᱤᱨ ᱫᱚ ᱚᱠᱚᱭ ᱧᱮᱞ ᱟᱠᱟᱫ ᱚᱠᱟᱨᱮ? ᱢᱟᱱ ᱵᱤᱨ ᱫᱚ ᱚᱠᱚᱭ ᱧᱮᱞ ᱟᱠᱟᱫ ᱚᱠᱟᱨᱮ? ᱵᱟᱠᱚ ᱧᱮᱞ ᱟᱠᱟᱫ, ᱵᱟᱠᱚ ᱩᱫᱩᱜ ᱫᱟᱲᱮᱭᱟᱜᱼᱟ᱾ ᱥᱤᱧ ᱵᱤᱨ ᱫᱚ ᱦᱩᱭᱩᱜ ᱠᱟᱱᱟ ᱦᱟᱹᱱᱤ ᱡᱚ ᱥᱤᱧ ᱪᱟᱸᱫᱚ ᱵᱚᱸᱜᱟ, ᱡᱟᱦᱟᱸ ᱥᱤᱧ ᱢᱟᱨᱥᱟᱞ ᱛᱮ ᱡᱚᱛᱚᱣᱟᱜ ᱵᱚ ᱧᱮᱞ ᱧᱟᱢᱮᱫ ᱫᱚ, ᱚᱱᱮ ᱚᱱᱟ ᱜᱮ ᱥᱤᱧ ᱵᱤᱨ᱾ ᱚᱸᱰᱮ ᱵᱚᱱ ᱧᱮᱞᱮᱜᱼᱟ, ᱩᱨᱩᱢᱮᱜᱼᱟ ᱵᱚᱱ, ᱞᱤᱴᱟᱹ ᱜᱚᱰᱮᱛ ᱟᱲᱟᱝ ᱮ ᱮᱢ ᱟᱠᱟᱫ ᱵᱚᱱᱟ᱾ ᱚᱱᱟ ᱟᱲᱟᱝ ᱛᱮ ᱱᱚᱣᱟ ᱫᱚ ᱩᱞ ᱫᱟᱨᱮ ᱠᱟᱱᱟ, ᱱᱚᱣᱟ ᱫᱚ ᱞᱚᱴᱟ ᱠᱟᱱᱟ, ᱩᱱᱤ ᱫᱚ ᱯᱷᱟᱹᱞᱱᱤ ᱠᱟᱱᱟᱭ, ᱩᱱᱤ ᱫᱚ ᱯᱷᱟᱞᱱᱟ ᱠᱟᱱᱟ, ᱚᱱᱟ ᱫᱚ ᱥᱤᱧ ᱢᱟᱨᱥᱟᱞ ᱨᱮᱵᱚᱱ ᱧᱮᱞ ᱧᱟᱢ ᱟᱠᱟᱫᱮᱭᱟ᱾ ᱚᱸᱰᱮ ᱜᱮ ᱱᱟᱦᱟᱜ ᱚᱱᱟ ᱥᱤᱧ ᱵᱤᱨ ᱨᱮᱜᱮ ᱱᱟᱦᱟᱜ ᱡᱚᱛᱚᱣᱟᱜ ᱜᱮᱭᱟᱱ ᱫᱚᱵᱚᱱ ᱧᱮᱞ ᱞᱮᱜᱼᱟ, ᱢᱮᱫ ᱢᱟᱨᱥᱟᱞ ᱛᱮᱵᱚᱱ ᱧᱮᱞᱮᱜᱼᱟ᱾ ᱚᱱᱟ ᱵᱚᱱ ᱧᱮᱞ ᱠᱮᱫ ᱠᱷᱟᱱ, ᱟᱲᱟᱝ ᱵᱚᱱ ᱴᱷᱤᱠᱟᱹ ᱠᱮᱫ ᱠᱷᱟᱱ, ᱢᱟᱱᱢᱤ ᱟᱵᱚᱣᱟᱜ ᱚᱱᱟ ᱢᱚᱱ ᱵᱷᱤᱛᱤᱨ ᱨᱮ ᱢᱤᱫᱴᱤᱡ ᱟᱨᱦᱚᱸ ᱵᱤᱨ ᱢᱮᱱᱟᱭᱟ, ᱚᱱᱟ ᱵᱷᱤᱛᱤᱨ ᱨᱮ ᱴᱷᱟᱹᱲᱩᱜ ᱠᱟᱱᱟ᱾ ᱪᱮᱬᱮ ᱥᱤᱧ ᱵᱤᱨ ᱢᱟᱱ ᱵᱤᱨ ᱯᱮ ᱧᱮᱞ ᱧᱟᱢ ᱠᱮᱜᱼᱟ? ᱪᱮ ᱟᱫᱚ ᱟᱯᱮ ᱵᱟᱯᱮ ᱟᱫᱚᱜᱼᱟ ᱛᱚ? ᱵᱟᱥ, ᱮᱱᱠᱷᱟᱱ ᱵᱟᱦᱟ ᱛᱟᱵᱚᱱ ᱱᱟᱯᱟᱭ ᱞᱮᱠᱟ ᱥᱮᱨᱮᱧ ᱠᱚ ᱪᱮᱫᱚᱜ ᱯᱮ᱾ ᱥᱟᱨᱟᱣᱱᱟ ᱥᱚᱝᱜᱤᱛ ᱮᱠᱟᱰᱮᱢᱤ ᱜᱚᱱᱮᱥᱣᱚᱨ ᱦᱮᱢᱵᱨᱚᱢ ᱜᱚᱢᱠᱮ ᱛᱤᱠᱤᱱ ᱢᱟ ᱢᱮᱱᱟᱜ ᱠᱤᱱᱟ ᱟᱵᱚ ᱠᱚ ᱪᱮᱪᱮᱫ ᱞᱟᱹᱜᱤᱫ᱾ ᱟᱹᱰᱤ ᱢᱟᱨᱟᱝ ᱵᱷᱟᱹᱨᱭᱟᱹ ᱠᱤᱱ ᱜᱚᱜ ᱟᱠᱟᱫ᱾ ᱟᱫᱚ ᱟᱵᱚ ᱠᱚ ᱡᱟᱦᱟᱸ ᱛᱤᱱᱟᱹᱜ ᱵᱚ ᱪᱮᱫ ᱫᱟᱲᱮᱭᱟᱜᱼᱟ, ᱚᱱᱟ ᱩᱱᱟᱹᱜ ᱱᱟᱯᱟᱭ ᱱᱩᱠᱤᱱ ᱠᱤᱱ ᱨᱟᱣᱟᱞᱚᱜᱼᱟ᱾ ᱟᱵᱚ ᱵᱟᱵᱚ ᱪᱮᱫᱟ, ᱱᱩᱠᱤᱱᱟᱜ ᱵᱷᱟᱹᱨᱭᱟᱹ ᱦᱟᱢᱟᱞᱚᱜᱼᱟ᱾ ᱠᱚᱲᱟ ᱯᱷᱟᱹᱲᱭᱟᱹ ᱞᱮᱠᱟ ᱠᱟᱡᱟ ᱠᱩᱡᱩ ᱠᱟᱛᱮ ᱮᱠᱫᱚᱢ ᱠᱤᱱ ᱠᱚᱞᱦᱟᱣ ᱩᱛᱟᱹᱨᱚᱜᱼᱟ᱾ ᱵᱟᱝ, ᱟᱹᱠᱤᱱᱟᱜ ᱵᱷᱟᱹᱨᱭᱟᱹ ᱜᱮᱭᱟᱱ ᱢᱮᱱᱟᱜᱼᱟ᱾ ᱱᱚᱜᱼᱚᱭ ᱱᱟᱦᱟᱜ ᱠᱟᱱᱟ, ᱡᱟᱦᱟᱸ ᱜᱮ ᱥᱮᱨᱮᱧ ᱵᱚᱱ ᱪᱮᱫᱮᱫ ᱫᱚ ᱡᱚᱛᱚ ᱱᱚᱰᱮ ᱜᱮᱭᱟᱱ ᱨᱮ᱾ ᱥᱤᱧ ᱵᱤᱨ ᱢᱟᱱ ᱵᱤᱨ ᱯᱮ ᱴᱷᱤᱠᱟᱹ ᱠᱮᱫᱟ ᱛᱚ? ᱦᱮᱸ, ᱥᱤᱧ ᱵᱤᱨ ᱢᱟᱱ ᱵᱤᱨ ᱫᱚ ᱦᱩᱭᱩᱜ ᱠᱟᱱᱟ ᱱᱚᱜᱼᱚ ᱱᱟ ᱡᱤᱱᱤᱥ᱾ ᱢᱚᱱ ᱵᱷᱤᱛᱤᱨ ᱨᱮᱵᱚᱱ ᱠᱷᱟᱹᱲ ᱠᱮᱜᱼᱟ, ᱢᱚᱱ ᱵᱷᱤᱛᱤᱨ ᱨᱮᱵᱚ ᱠᱷᱟᱹᱲ ᱠᱮᱜᱼᱟ, ᱮᱱᱠᱷᱟᱱ ᱪᱮᱫ ᱞᱮᱠᱟ? ᱡᱮ ᱟᱵᱚ ᱡᱟᱦᱟᱸ ᱛᱤᱨᱮ ᱟᱨᱦᱚᱸ ᱚᱱᱟ ᱟᱲᱟᱝ ᱵᱚᱱ ᱨᱩᱣᱟᱹᱲᱟ, ᱚᱠᱟ ᱥᱮᱱ ᱵᱚᱱ ᱨᱩᱣᱟᱹᱲᱟ ᱟᱲᱟᱝ? ᱢᱚᱱᱮᱭᱟᱜ ᱡᱤᱱᱤᱥ ᱡᱮᱛᱮ ᱵᱮᱲᱮ ᱵᱚᱱ ᱨᱚᱲᱟ, ᱡᱟᱦᱟᱸ ᱛᱤᱨ, ᱚᱱᱟ ᱫᱚ ᱚᱠᱟ ᱥᱮᱱ ᱪᱟᱞᱟᱜᱼᱟ? ᱵᱟᱦᱨᱮ ᱥᱮᱱ ᱪᱟᱞᱟᱜᱼᱟ᱾ ᱵᱟᱦᱨᱮ ᱥᱮᱱ ᱪᱟᱞᱟᱜᱼᱟ ᱛᱚ᱾ ᱥᱤᱧ ᱵᱤᱨ ᱠᱷᱚᱱᱟᱜ ᱦᱮᱡ ᱮᱱᱟ ᱢᱟᱱ ᱵᱤᱨ, ᱢᱟᱱ ᱵᱤᱨ ᱠᱷᱚᱱᱟᱜ ᱟᱨᱦᱚᱸ ᱚᱰᱚᱠ ᱨᱩᱣᱟᱹᱲ ᱮᱱᱟ ᱥᱤᱧ ᱵᱤᱨ ᱜᱮ᱾ ᱴᱷᱤᱠ ᱜᱮᱭᱟ? ᱥᱤᱧ ᱵᱤᱨ ᱢᱟᱱ ᱵᱤᱨ ᱠᱟᱛᱷᱟ ᱯᱮ ᱵᱩᱡᱷᱟᱹᱣ ᱫᱟᱲᱮᱭᱟᱫᱟ? ᱟᱨ ᱢᱤᱫ ᱫᱤᱱ ᱡᱟᱦᱟᱸ ᱛᱤᱱᱟᱹᱜ ᱚᱠᱛᱚ ᱡᱟᱦᱟᱸ ᱛᱤᱱ ᱱᱟᱦᱟᱜ ᱵᱚᱱ ᱧᱟᱯᱟᱢᱟ, ᱟᱨᱦᱚᱸ ᱵᱟᱹᱲᱛᱤ ᱠᱟᱭᱛᱮ ᱱᱟᱦᱟᱜ ᱢᱤᱫᱴᱤᱡ ᱢᱤᱫᱴᱤᱡ ᱤᱧ ᱞᱟᱹᱭ ᱟᱯᱮᱭᱟ ᱛᱟᱵᱚ᱾ ᱟᱨ ᱥᱤᱧ ᱵᱤᱨ ᱟᱨ ᱢᱟᱱ ᱵᱤᱨ ᱫᱚ ᱱᱤᱱᱟᱹᱜ ᱨᱮᱫᱚ ᱵᱟᱭ ᱪᱟᱵᱟᱜᱼᱟ, ᱚᱱᱟ ᱫᱚ 8 ᱜᱷᱚᱱᱴᱟ ᱞᱟᱜᱟᱜᱼᱟ ᱱᱚᱣᱟ ᱵᱷᱟᱹᱜᱤ ᱞᱮᱠᱟ ᱵᱤᱱᱛᱤ ᱞᱮᱠᱷᱟᱱ ᱫᱚ᱾ ᱴᱷᱤᱠ ᱜᱮᱭᱟ? ᱛᱚ ᱱᱚᱜᱼᱚ ᱱᱚᱝᱠᱟᱱ ᱠᱟᱛᱷᱟ, ᱱᱚᱜᱼᱚ ᱱᱟ ᱟᱲᱟᱝ, ᱡᱟᱱᱟᱢ ᱟᱲᱟᱝ, ᱵᱚᱸᱜᱟ ᱟᱲᱟᱝ ᱴᱷᱤᱠ ᱛᱮᱵᱚᱱ ᱵᱩᱡᱷᱟᱹᱣᱟ, ᱮᱱᱠᱷᱟᱱ ᱪᱟᱸᱫᱚ ᱵᱚᱸᱜᱟ ᱫᱚ ᱴᱷᱤᱠ ᱵᱚᱱ ᱧᱟᱢᱮᱭᱟ᱾ ᱟᱨ ᱱᱤᱛᱚᱝ ᱟᱭᱢᱟ ᱦᱚᱲ ᱠᱚ ᱛᱩᱫ ᱟᱠᱟᱱᱟ, ᱩᱱᱤ ᱱᱟᱛᱮ ᱚᱨᱮᱫ ᱠᱚᱣᱟᱭ, ᱱᱟᱛᱮ ᱦᱤᱡᱩᱜ ᱢᱮ ᱟᱴᱷᱣᱟ, ᱩᱱᱤ ᱚᱨᱮᱫ ᱠᱚᱣᱟᱭ ᱦᱟᱱᱛᱮ ᱟᱴᱷᱣᱟ, ᱱᱩᱜᱼᱩ ᱱᱚᱛᱮ ᱦᱤᱡᱩᱜ ᱟᱴᱷᱣᱟ, ᱱᱚᱸᱰᱮ ᱜᱤᱰᱤ ᱢᱮ ᱱᱤᱱᱟᱹᱜ, ᱱᱚᱸᱰᱮ ᱟᱧᱪᱟ ᱯᱟᱧᱪᱟ ᱱᱤᱱᱟᱹᱜ ᱮᱢ ᱢᱮ᱾ ᱱᱚᱣᱟ ᱠᱚᱫᱚ ᱵᱮᱠᱟᱨ ᱡᱤᱱᱤᱥ ᱠᱟᱱᱟ, ᱪᱮᱫ ᱦᱚᱸ ᱵᱟᱠᱚ ᱵᱟᱰᱟᱭᱟ᱾ ᱟᱨ ᱡᱚᱛᱚ ᱱᱚᱣᱟ ᱨᱮᱭᱟᱜ ᱫᱚ ᱴᱷᱤᱠᱟᱹ ᱵᱩᱴᱟᱹ ᱫᱚᱦᱲᱟ ᱛᱮ ᱞᱟᱹᱭ ᱦᱚᱴᱚᱣᱟᱫ ᱵᱚᱱᱟᱭ ᱯᱚᱱᱰᱤᱛ ᱨᱚᱜᱷᱩᱱᱟᱛᱷ ᱢᱩᱨᱢᱩ᱾ ᱚᱱᱟᱛᱮ ᱱᱩᱭ ᱫᱚ ᱜᱩᱨᱩ, ᱜᱩᱨᱩ ᱠᱚᱨᱮᱱᱤᱡ ᱜᱩᱨᱩ ᱡᱟᱦᱟᱸᱭ ᱦᱩᱭᱩᱜᱼᱟ, ᱩᱱᱤ ᱜᱮ ᱯᱚᱱᱰᱤᱛ ᱫᱚᱠᱚ ᱢᱮᱛᱟᱭᱟ᱾ ᱴᱷᱤᱠᱟᱹ ᱠᱮᱜᱼᱟ ᱯᱮ ᱛᱟᱵᱚ? ᱱᱩᱠᱩ ᱫᱚ ᱩᱱᱠᱩ ᱠᱷᱚᱱᱟᱜ ᱟᱹᱰᱤ ᱪᱮᱛᱟᱱ ᱨᱮ᱾ ᱟᱪᱪᱷᱟ, ᱱᱚᱝᱠᱟ ᱜᱮ ᱟᱭᱢᱟ ᱡᱤᱱᱤᱥ ᱨᱚᱲ ᱨᱮᱭᱟᱜ ᱢᱮᱱᱟᱜᱼᱟ᱾ ᱡᱟᱦᱟᱸ ᱞᱮᱠᱟ ᱯᱩᱸᱰ ᱤᱛᱟᱹ, ᱛᱤᱱᱟᱹᱜ ᱴᱤ ᱨᱚᱝ ᱢᱮᱱᱟᱜᱼᱟ, ᱛᱮᱦᱮᱧ ᱫᱚ ᱩᱱᱟᱹᱜ ᱫᱚ ᱵᱟᱹᱧ ᱞᱟᱹᱭ ᱟᱯᱮᱭᱟ, ᱵᱟᱯᱮ ᱦᱤᱲᱤᱧᱟ ᱯᱮ ᱜᱤᱫᱽᱨᱟᱹ, ᱟᱨ ᱢᱤᱫ ᱫᱤᱱ ᱱᱚᱝᱠᱟ ᱦᱤᱡᱩᱜ᱾ ᱟᱪᱪᱷᱟ, ᱱᱚᱣᱟ ᱟᱲᱟᱝ ᱨᱮ, ᱱᱚᱣᱟ ᱟᱲᱟᱝ ᱜᱮ ᱦᱟᱸᱜ ᱴᱷᱤᱠᱟᱹᱭ ᱯᱮ ᱛᱟᱵᱚ᱾ ᱢᱤᱫᱴᱤᱡ ᱤᱧ ᱢᱮᱱᱟ ᱵᱟᱯᱞᱟ ᱠᱟᱛᱷᱟ᱾ ᱵᱟᱯᱞᱟ ᱠᱟᱛᱷᱟ ᱱᱮᱛᱟᱨ ᱡᱩᱫᱤ ᱤᱥᱤ ᱜᱚᱴᱟᱝ ᱵᱟᱨᱭᱟ ᱯᱮᱭᱟ ᱟᱹᱛᱩ ᱨᱮᱱ ᱢᱟᱹᱡᱷᱤ ᱵᱟᱵᱟ ᱠᱚ ᱫᱩᱲᱩᱵ ᱠᱟᱹᱠᱤᱱ ᱯᱮ ᱛᱟᱵᱚᱱ, ᱟᱨ ᱠᱚ ᱫᱚᱨᱵᱟᱨ ᱢᱟ ᱠᱟᱨᱵᱟᱨ ᱢᱟ ᱠᱚ ᱧᱮᱞ ᱢᱟ, ᱛᱷᱩᱛᱤ ᱢᱟ ᱠᱚ ᱪᱮᱫ ᱞᱮᱠᱟ ᱠᱚ ᱮᱠᱫᱚᱢ ᱠᱚ ᱛᱟᱯᱟᱢᱟ᱾ ᱱᱮᱭᱟᱣ ᱠᱟᱛᱷᱟ ᱜᱮ ᱫᱚ ᱵᱟᱠᱚ ᱵᱟᱭ ᱯᱚᱴᱟᱣ᱾ ᱚᱱᱟ ᱵᱟᱝ ᱯᱚᱴᱟᱜ ᱨᱮᱭᱟᱜ ᱫᱚ ᱪᱮᱫ ᱞᱟᱹᱜᱤᱫ? ᱜᱮᱭᱟᱱ ᱵᱟᱝ ᱡᱟᱞᱟᱛᱮ ᱵᱟᱝ ᱯᱚᱴᱟᱣ᱾ ᱫᱷᱮᱭᱟᱱ ᱵᱟᱝ ᱡᱟᱞᱟᱛᱮ ᱵᱟᱝ ᱯᱚᱴᱟᱣ᱾ ᱢᱟᱹᱡᱷᱤ ᱦᱟᱲᱟᱢ, ᱢᱟᱹᱡᱷᱤ ᱟᱭᱳ ᱵᱟᱵᱟ ᱵᱟᱝ ᱫᱮᱵᱟ ᱥᱮᱵᱟ ᱠᱷᱟᱹᱛᱤᱨ ᱛᱮ ᱱᱚᱜᱼᱚ ᱱᱚᱣᱟ ᱵᱟᱝ ᱯᱚᱴᱟᱣ ᱫᱚ ᱮᱦᱚᱵ ᱟᱠᱟᱱᱟ᱾ ᱟᱵᱚ ᱫᱚᱵᱚᱱ ᱵᱩᱡᱷᱟᱹᱣ ᱠᱟᱱᱟ ᱢᱟᱹᱡᱷᱤ ᱦᱟᱲᱟᱢ ᱫᱚ ᱩᱱᱤ ᱢᱟᱹᱡᱷᱤ ᱠᱟᱱᱟᱭ, ᱦᱟᱺᱰᱤ ᱧᱩ ᱢᱟᱹᱡᱷᱤ ᱠᱟᱱᱟᱭ, ᱩᱱᱤ ᱫᱚ ᱵᱟᱝ ᱠᱟᱱᱟᱭ ᱜᱤᱫᱽᱨᱟᱹ ᱠᱚ, ᱩᱱᱤ ᱫᱚ ᱵᱚᱸᱜᱟ ᱢᱟᱹᱡᱷᱤ ᱠᱟᱱᱟᱭ ᱛᱚ᱾ ᱩᱱᱤ ᱫᱷᱚᱨᱢᱚ ᱜᱮ, ᱩᱱᱤ ᱜᱮ ᱢᱟᱹᱡᱷᱤᱭᱟᱜ ᱠᱟᱹᱢᱤ ᱠᱟᱹᱢᱤᱭᱮᱫᱟᱭ ᱛᱚ ᱩᱱ ᱨᱮᱫᱚ᱾ ᱩᱱᱤ ᱫᱚ ᱫᱷᱚᱨᱢᱚ ᱠᱟᱱᱟᱭ ᱛᱚ᱾ ᱟᱫᱚ ᱫᱷᱚᱨᱢᱚ ᱡᱩᱫᱤ ᱱᱚᱝᱠᱟ ᱨᱚᱲ ᱟᱲᱟᱝ ᱛᱮ ᱵᱟᱢ ᱴᱷᱤᱠᱟᱹ ᱫᱟᱲᱮᱭᱟᱜ ᱠᱷᱟᱱ ᱫᱚ, ᱮᱱᱠᱷᱟᱱ ᱫᱚ ᱯᱚᱴᱟᱣ ᱚᱸᱰᱮ ᱵᱟᱹᱲᱤᱡ᱾ ᱡᱟᱦᱟᱸ ᱞᱮᱠᱟ ᱵᱟᱯᱞᱟ, ᱟᱹᱰᱤ ᱞᱮᱠᱟ ᱵᱟᱯᱞᱟ ᱠᱚ ᱢᱮᱱᱟ᱾ ᱚᱠᱚᱭ ᱫᱚ ᱚᱞ ᱤᱛᱩᱫ ᱵᱟᱯᱞᱟ, ᱚᱠᱚᱭ ᱫᱚ ᱠᱩᱥᱤ ᱵᱟᱯᱞᱟ, ᱚᱠᱚᱭ ᱫᱚ ᱜᱩᱲᱫᱟᱹᱣ ᱧᱟᱯᱟᱢ, ᱚᱠᱚᱭ ᱫᱚ ᱠᱚᱸᱰᱮᱞ ᱧᱟᱯᱟᱢ, ᱚᱠᱚᱭ ᱫᱚ ᱫᱤᱠᱩ, ᱚᱠᱚᱭ ᱫᱚ ᱪᱮᱫᱟᱜ ᱠᱚ ᱧᱩᱛᱩᱢ ᱠᱟᱱᱟ, ᱧᱩᱛᱩᱢ ᱜᱮ ᱤᱧ ᱵᱟᱹᱧ ᱵᱩᱡᱷᱟᱹᱣ᱾ ᱤᱠᱷᱟᱹᱱ ᱵᱟᱯᱞᱟ ᱜᱮ ᱟᱯᱮ ᱫᱚ ᱥᱟᱵ ᱯᱮ ᱛᱟᱵᱚ ᱜᱤᱫᱽᱨᱟᱹ ᱠᱚ᱾ ᱵᱟᱯᱞᱟ ᱫᱚ ᱪᱮᱫ ᱠᱟᱱᱟ? ᱚᱱᱟ ᱵᱚᱸᱜᱟ ᱟᱲᱟᱝ ᱠᱟᱱᱟ, ᱚᱱᱟ ᱵᱩᱡᱷᱟᱹᱣ ᱚᱱᱟ ᱠᱚ ᱡᱚᱛᱚᱣᱟᱜ᱾ ᱵᱟᱯᱞᱟ ᱫᱚ ᱱᱚᱣᱟ ᱠᱚ ᱢᱮᱛᱟᱜ ᱠᱟᱱᱟ, ᱵᱟᱞᱟ ᱵᱟᱞᱟ ᱠᱤᱱ ᱦᱟᱯᱟᱞᱟ ᱠᱷᱟᱱ ᱜᱮ ᱵᱟᱯᱞᱟ᱾ ᱵᱩᱡᱷᱟᱹᱣ? ᱵᱟᱞᱟ ᱵᱟᱞᱟ ᱫᱚ ᱚᱠᱚᱭ? ᱩᱱᱤ ᱟᱯᱮ ᱠᱩᱲᱤ ᱜᱤᱫᱽᱨᱟᱹ ᱚᱠᱟ ᱨᱮᱪᱚ ᱱᱟᱦᱟᱜ ᱞᱮ ᱜᱚᱝ ᱠᱟᱯᱮᱭᱟ, ᱡᱟᱦᱟᱸ ᱯᱮ ᱜᱚᱝ ᱠᱟᱯᱮᱭᱟ ᱚᱸᱰᱮ ᱡᱟᱦᱟᱸᱭ ᱱᱟᱜ ᱯᱮ ᱦᱟᱱᱦᱟᱨ ᱦᱚᱧᱦᱟᱨᱮ, ᱩᱱᱠᱤᱱ ᱫᱚᱠᱤᱱ ᱵᱟᱯᱞᱟ ᱟᱠᱟᱱᱟ ᱪᱮ ᱵᱟᱝ? ᱮᱸᱰᱮ ᱠᱷᱚᱱᱟᱜ ᱟᱯᱮ ᱨᱮᱱ ᱟᱭᱳ ᱵᱟᱵᱟ ᱩᱱᱠᱤᱱ ᱦᱚᱸᱠᱤᱱ ᱵᱟᱯᱞᱟ ᱟᱠᱟᱱᱟ᱾ ᱛᱟᱨ ᱢᱟᱱᱮ ᱦᱟᱹᱱᱤ ᱵᱟᱞᱟ ᱱᱟᱹᱭ ᱵᱟᱞᱟ ᱩᱱᱠᱤᱱ ᱠᱤᱱ ᱦᱟᱯᱟᱞ ᱟᱠᱟᱱᱟ, ᱚᱱᱟᱜᱮ ᱵᱟᱯᱞᱟ᱾ ᱪᱮᱫ ᱵᱩᱡᱷᱟᱹᱣ? ᱦᱮᱸ, ᱟᱨ ᱠᱩᱥᱤᱛᱮ ᱞᱟᱹᱭ ᱟᱯᱮ ᱠᱟᱹᱱᱟᱹᱧ, ᱠᱩᱲᱤ ᱜᱤᱫᱽᱨᱟᱹ ᱟᱞᱚᱯᱮ ᱟᱹᱲᱤᱥᱟᱹᱧᱟ, ᱠᱚᱲᱟ ᱜᱤᱫᱽᱨᱟᱹ ᱠᱚ ᱢᱮᱱᱟᱜ ᱯᱮᱭᱟ, ᱥᱚᱛᱚ ᱠᱟᱛᱷᱟ ᱡᱩᱫᱤ ᱟᱵᱚ ᱫᱷᱚᱨᱚᱢ ᱨᱮᱭᱟᱜ ᱠᱟᱛᱷᱟ ᱵᱚᱱ ᱨᱚᱲᱟ, ᱡᱩᱫᱤ ᱯᱚᱱᱰᱤᱛ ᱨᱚᱜᱷᱩᱱᱟᱛᱷ ᱢᱩᱨᱢᱩᱣᱟᱜ ᱠᱟᱛᱷᱟ ᱵᱚᱱ ᱨᱚᱲᱟ, ᱟᱵᱚᱣᱟᱜ ᱥᱟᱶᱛᱟ ᱠᱟᱛᱷᱟ ᱵᱚᱱ ᱨᱚᱲᱟ, ᱢᱮᱱᱠᱷᱟᱱ ᱥᱚᱛ ᱨᱚᱲ ᱨᱮᱫᱚ ᱟᱵᱚ ᱫᱚ ᱚᱱᱟ ᱫᱚ ᱠᱟᱹᱴᱤᱡ ᱵᱚᱱ ᱩᱭᱦᱟᱹᱨ ᱵᱷᱟᱵᱽᱱᱟ ᱞᱮᱱᱠᱷᱟᱱ ᱜᱮ ᱱᱟᱯᱟᱭᱚᱜᱼᱟ᱾ ᱠᱩᱥᱤ ᱵᱟᱹᱥᱤ ᱛᱮᱠᱚ ᱵᱟᱯᱞᱟᱜ ᱠᱟᱱᱟ, ᱠᱩᱲᱤ ᱠᱚᱲᱟ ᱠᱚ ᱧᱮᱞ ᱡᱚᱝ ᱠᱟᱱᱟ, ᱱᱚᱣᱟ ᱫᱚ ᱵᱟᱯᱞᱟ ᱛᱮᱫᱚ ᱵᱟᱭ ᱪᱟᱞᱟᱜᱼᱟ᱾ ᱱᱚᱰᱮ ᱜᱮ ᱫᱷᱚᱨᱚᱢ ᱫᱚᱵᱚᱱ ᱞᱮᱵᱮᱫ ᱧᱟᱢ ᱠᱮᱫᱟ, ᱱᱚᱰᱮ ᱜᱮ ᱢᱟᱹᱡᱷᱤ ᱦᱟᱲᱟᱢ ᱫᱚᱵᱚᱱ ᱞᱮᱵᱮᱫ ᱧᱟᱢ ᱠᱮᱫᱟ, ᱱᱚᱰᱮ ᱫᱚ ᱟᱹᱛᱩ ᱢᱚᱬᱮ ᱦᱚᱲ ᱠᱚᱵᱚᱱ ᱞᱮᱵᱮᱫ ᱧᱟᱢ ᱠᱮᱫᱟ᱾ ᱱᱚᱣᱟ ᱫᱚ ᱵᱟᱝ ᱠᱟᱱᱟ, ᱱᱚᱣᱟ ᱫᱚ ᱛᱟᱭᱚᱢ ᱛᱮ ᱥᱤᱨᱡᱚᱱᱟᱜ ᱠᱟᱱᱟ᱾ ᱚᱠᱚᱭ ᱠᱚ ᱚᱨ ᱤᱛᱩᱫ ᱠᱟᱱᱟ, ᱱᱚᱣᱟ ᱫᱚ ᱵᱟᱝ ᱠᱟᱱᱟ ᱠᱚ᱾ ᱱᱩᱠᱩ ᱫᱚ ᱵᱤᱴᱞᱟᱹᱦᱟ ᱴᱷᱮᱱ ᱠᱷᱚᱱᱟᱜ ᱱᱚᱣᱟ ᱠᱚᱫᱚ ᱠᱚ ᱟᱹᱜᱩ ᱟᱠᱟᱫ᱾ ᱱᱚᱣᱟ ᱟᱭᱢᱟ ᱡᱤᱱᱤᱥ ᱫᱚ ᱵᱟᱝ ᱠᱟᱱᱟ᱾ ᱡᱟᱦᱟᱸ ᱜᱮ, ᱡᱟᱦᱟᱸ ᱛᱤᱨᱮ ᱯᱤᱞᱪᱩ ᱛᱤᱠᱤᱱ ᱟᱹᱠᱤᱱ ᱜᱮ ᱵᱟᱨᱮ ᱛᱷᱚᱲ ᱢᱤᱥᱨᱟ ᱛᱷᱚᱲ ᱠᱤᱱ ᱛᱟᱦᱮᱸ ᱞᱮᱱᱟ, ᱞᱤᱴᱟᱹ ᱵᱟᱝᱢᱟ ᱢᱟᱨᱟᱝ ᱵᱩᱨᱩ, ᱥᱟᱢᱟ ᱥᱟᱜᱟ, ᱨᱟᱹᱱᱩ ᱨᱟᱱ ᱨᱟᱥᱟ, ᱚᱱᱟ ᱧᱩ ᱠᱟᱛᱮ ᱩᱱᱠᱤᱱ ᱫᱚ ᱵᱟᱯᱞᱟ ᱠᱮᱫ ᱠᱤᱱᱟᱹ ᱠᱚ ᱞᱤᱴᱟᱹ ᱜᱚᱰᱮᱛ ᱜᱮ, ᱞᱤᱴᱟᱹ ᱜᱮ ᱨᱟᱭᱵᱟᱨ ᱛᱟᱦᱮᱸ᱾ ᱟᱵᱚ ᱫᱚ ᱵᱤᱱ ᱨᱟᱭᱵᱟᱨ ᱟᱛᱮ ᱫᱚ ᱵᱟᱯᱞᱟ ᱡᱟᱦᱟᱸ ᱜᱮᱠᱚ ᱵᱟᱯᱞᱟᱜ ᱠᱟᱱᱟ, ᱚᱱᱟ ᱫᱚ ᱥᱟᱨ ᱥᱟᱹᱜᱩᱱ ᱵᱟᱯᱞᱟ ᱫᱚ ᱵᱟᱝ ᱠᱟᱱᱟ᱾ ᱟᱵᱚᱣᱟᱜ ᱟᱲᱟᱝ ᱮ ᱢᱮᱱᱮᱜᱼᱟ, ᱟᱵᱚᱣᱟᱜ ᱥᱟᱶᱦᱮᱫ ᱮ ᱢᱮᱱᱮᱜᱼᱟ᱾ ᱱᱚᱣᱟ ᱫᱚ ᱤᱧ ᱫᱚ ᱵᱮᱱᱟᱣ ᱠᱟᱛᱮ ᱫᱚ ᱵᱟᱹᱧ ᱢᱮᱱᱮᱜᱼᱟ, ᱪᱮ ᱟᱨᱚ ᱠᱚ ᱢᱤᱫ ᱦᱚᱲ ᱵᱮᱱᱟᱣ ᱠᱟᱛᱮ ᱫᱚ ᱵᱟᱝ᱾ ᱟᱵᱚᱣᱟᱜ ᱥᱟᱶᱛᱟ, ᱟᱵᱚᱣᱟᱜ ᱥᱟᱶᱛᱟ, ᱟᱵᱚᱣᱟᱜ ᱥᱟᱶᱛᱟ, ᱡᱟᱦᱟᱸ ᱠᱚ ᱟᱵᱚ ᱦᱚᱲ ᱦᱚᱯᱚᱱ ᱥᱟᱶᱛᱟ ᱡᱟᱦᱟᱸ ᱵᱚᱱ ᱯᱟᱸᱡᱟ ᱟᱠᱟᱫ, ᱱᱚᱣᱟ ᱫᱚ ᱪᱟᱸᱫᱚ ᱵᱚᱸᱜᱟ ᱮᱢᱟᱱ ᱥᱟᱶᱛᱟ ᱠᱟᱱᱟ᱾ ᱱᱚᱣᱟ ᱫᱚ ᱟᱵᱚ ᱫᱚ ᱵᱟᱵᱚ ᱛᱮᱭᱟᱨ ᱟᱠᱟᱫ᱾ ᱡᱟᱦᱟᱸᱛᱮ ᱟᱵᱚ ᱥᱟᱶᱛᱟ ᱛᱮ ᱟᱵᱚ ᱵᱚ ᱛᱮᱭᱟᱨ ᱡᱚᱝᱟ ᱵᱚᱲᱮ ᱢᱚᱴᱷᱮ ᱛᱮ, ᱚᱱᱟ ᱥᱟᱶᱛᱟ ᱫᱚ ᱜᱟᱹᱸᱰᱩᱨᱚᱜᱼᱟ᱾ ᱱᱚᱜᱼᱚ ᱱᱚᱝᱠᱟᱱ ᱠᱟᱛᱷᱟ᱾ ᱛᱚ ᱢᱤᱫᱴᱤᱡ ᱠᱟᱛᱷᱟ ᱛᱟᱵᱚ ᱱᱚᱣᱟᱧ ᱞᱟᱹᱭᱟᱫ ᱯᱮᱭᱟ, ᱱᱚᱣᱟ ᱟᱲᱟᱝ ᱛᱮ ᱚᱞ ᱪᱤᱠᱤ ᱛᱮ ᱡᱩᱫᱤ ᱵᱚᱱ ᱚᱞᱚᱜᱼᱟ, ᱟᱹᱰᱤ ᱟᱭᱢᱟ ᱠᱟᱛᱷᱟ ᱵᱮᱥ ᱛᱮᱵᱚᱱ ᱵᱟᱲᱟᱭ ᱫᱟᱲᱮᱭᱟᱜᱼᱟ᱾ ᱱᱚᱣᱟ ᱫᱚ ᱦᱩᱭᱩᱜ ᱠᱟᱱᱟ, ᱱᱮᱛᱟᱨ ᱫᱚ ᱤᱝᱞᱤᱥ ᱢᱤᱰᱤᱭᱟᱢ ᱯᱟᱲᱦᱟᱜ ᱞᱟᱹᱜᱤᱫ ᱜᱤᱫᱽᱨᱟᱹ ᱠᱚ ᱩᱱᱟᱹᱜ ᱩᱱᱟᱹᱜ ᱜᱤᱫᱽᱨᱟᱹ ᱛᱟᱭᱚᱢ ᱨᱮ ᱴᱟᱠᱟ ᱯᱩᱭᱥᱟᱹ ᱠᱚ ᱠᱷᱚᱨᱚᱪᱮᱫᱼᱟ᱾ ᱱᱚᱣᱟ ᱴᱟᱠᱟ ᱯᱩᱭᱥᱟᱹ ᱠᱷᱚᱨᱚᱪ ᱫᱚ ᱟᱨ ᱵᱟᱭ ᱞᱟᱹᱠᱛᱤ ᱠᱟᱱᱟ᱾ ᱱᱚᱜᱼᱚᱭ ᱟᱞᱮ ᱞᱮ ᱪᱷᱩᱴᱟᱹᱣ ᱟᱠᱟᱱ ᱜᱮᱭᱟ᱾ ᱱᱚᱰᱮ ᱜᱚᱬᱮᱥ ᱥᱟᱨ ᱛᱤᱠᱤᱱ ᱦᱚᱸ ᱥᱟᱞᱟᱜ ᱡᱚᱲᱟᱣ ᱢᱮᱱᱟᱜ ᱠᱤᱱᱟ᱾ ᱟᱹᱞᱤᱧ ᱱᱩᱠᱤᱱ ᱴᱷᱮᱱ ᱠᱷᱚᱱᱟᱜ ᱟᱭᱢᱟ ᱠᱟᱛᱷᱟ ᱞᱤᱧ ᱪᱮᱫ ᱠᱮᱜᱼᱟ᱾ ᱵᱟᱠᱷᱟᱱ ᱟᱞᱮ ᱠᱤᱧᱡᱷᱤᱨ ᱵᱚᱱᱠᱷᱟᱹᱱᱰᱤᱭᱟᱹ ᱥᱟᱱᱛᱟᱲ, ᱟᱞᱮ ᱫᱚ ᱢᱤᱫ ᱵᱟᱨ ᱜᱮᱞᱮ ᱢᱮᱱᱟᱜ ᱞᱮᱭᱟ, ᱢᱤᱫ ᱵᱟᱨ ᱜᱮ᱾ ᱚᱱᱟ ᱠᱚᱨᱮ ᱫᱚ ᱢᱩᱪᱟᱹᱫ ᱜᱮᱭᱟᱞᱮ᱾ ᱱᱚᱝᱠᱟᱱ ᱞᱟᱥᱮᱨ ᱦᱟᱛᱟᱝ ᱜᱚᱢᱠᱮ ᱠᱚ ᱥᱟᱞᱟᱜ ᱡᱚᱲᱟᱣ ᱟᱛᱮ ᱟᱹᱞᱤᱧ ᱦᱚᱸ ᱟᱭᱢᱟ ᱠᱟᱛᱷᱟ ᱞᱤᱧ ᱵᱟᱲᱟᱭ ᱠᱮᱫᱟ᱾ ᱱᱚᱜᱼᱚᱭ ᱱᱟᱦᱟᱜ ᱟᱯᱮ ᱠᱚ ᱥᱟᱞᱟᱜ ᱛᱟᱵᱚ ᱞᱤᱧ ᱡᱚᱲᱟᱜ ᱠᱟᱱᱟ, ᱟᱨᱦᱚᱸ ᱠᱟᱛᱷᱟ ᱟᱹᱰᱤ ᱜᱟᱱ ᱞᱤᱧ ᱪᱮᱫ ᱤᱫᱤ ᱠᱮᱫᱟ᱾ ᱴᱷᱤᱠ᱾ ᱟᱫᱚ ᱚᱞ ᱪᱤᱠᱤ ᱡᱩᱫᱤ ᱵᱚᱱ ᱪᱮᱫ ᱠᱮᱭᱟ, ᱟᱵᱚᱣᱟᱜ ᱟᱲᱟᱝ ᱛᱮᱵᱚᱱ ᱪᱮᱫ ᱠᱮᱭᱟ, ᱟᱫᱚ ᱢᱤᱫᱴᱤᱡ ᱠᱟᱹᱢᱤ ᱨᱮᱞᱤᱧ ᱪᱷᱩᱴᱟᱹᱣ ᱟᱠᱟᱱᱟ, ᱡᱚᱛᱚ ᱤᱝᱞᱤᱥ ᱥᱟᱱᱛᱟᱲᱤ ᱞᱟᱹᱭᱮᱫᱼᱟ ᱞᱤᱧ, ᱟᱨ ᱱᱟᱜ ᱟᱹᱰᱤ ᱠᱚᱢ ᱫᱤᱱ ᱨᱮᱜᱮ ᱱᱟᱜ ᱯᱮ ᱧᱟᱢᱟ ᱛᱟᱵᱚᱱ᱾ ᱰᱷᱮᱨ ᱠᱷᱟᱱ ᱰᱷᱮᱨ ᱟᱨ 2 ᱥᱮᱨᱢᱟ, 2 ᱥᱮᱨᱢᱟ ᱫᱚ ᱵᱟᱭ ᱯᱟᱨᱚᱢᱚᱜᱼᱟ᱾ ᱟᱨ ᱚᱱᱟ ᱠᱷᱟᱱ ᱫᱚ ᱟᱵᱚᱭᱤᱡ ᱜᱤᱫᱽᱨᱟᱹ ᱫᱚ ᱥᱚᱯᱛᱚᱢ ᱠᱞᱟᱥ ᱱᱚᱣᱟ ᱥᱠᱩᱞ ᱨᱮᱜᱮ ᱯᱟᱲᱦᱟᱜᱼᱟ, ᱚᱞ ᱪᱤᱠᱤ ᱦᱚᱸᱭ ᱯᱟᱲᱦᱟᱜᱼᱟ, ᱩᱲᱤᱭᱟ ᱦᱚᱸᱭ ᱯᱟᱲᱦᱟᱜᱼᱟ, ᱤᱝᱞᱤᱥ ᱦᱚᱸᱭ ᱯᱟᱲᱦᱟᱜᱼᱟ᱾ ᱥᱚᱯᱛᱚᱢᱮ ᱯᱟᱥ ᱛᱮᱫᱚ ᱩᱱᱤ ᱫᱚ ᱠᱚᱞᱮᱡᱽ ᱨᱤᱱᱤᱡ ᱯᱨᱚᱯᱷᱮᱥᱚᱨ ᱠᱟᱱᱟ, ᱵᱮᱥ ᱤᱝᱞᱤᱥ ᱨᱚᱲᱟ ᱟᱨ ᱵᱩᱡᱷᱟᱹᱣ ᱠᱟᱛᱮ ᱞᱟᱹᱭ ᱟᱯᱮᱭᱟᱹᱧ ᱛᱟᱵᱚ᱾ ᱡᱟᱦᱟᱸ ᱞᱮᱠᱟ ᱟᱯᱮ ᱛᱟᱵᱚᱱ ᱡᱟᱦᱟᱸ ᱛᱤᱱᱟᱹᱜ ᱠᱚ ᱵᱚᱱ ᱵᱟᱲᱟᱭᱟ ᱪᱟᱯᱴᱚᱨ, ᱪᱟᱯᱴᱚᱨ ᱫᱚ ᱪᱮᱫ ᱠᱟᱱᱟ? ᱡᱩᱫᱤ ᱚᱱᱟ ᱵᱮᱥ ᱛᱮ ᱚᱱᱟ ᱠᱚ ᱯᱷᱩᱨᱪᱟᱹ ᱤᱫᱤᱭᱟ, ᱚᱱᱟ ᱫᱚ ᱪᱮᱯᱮᱫ ᱦᱚᱨ ᱠᱟᱱᱟ᱾ ᱪᱮᱯᱮᱫ ᱦᱚᱨ ᱢᱤᱫ, ᱪᱮᱯᱮᱫ ᱦᱚᱨ ᱵᱟᱨ, ᱪᱮᱯᱮᱫ ᱦᱚᱨ ᱯᱩᱱ᱾ ᱪᱟᱯᱴᱚᱨ ᱯᱮ ᱵᱩᱡᱷᱟᱹᱣ ᱮᱱᱟ ᱛᱚ? ᱵᱩᱡᱷᱟᱹᱣ ᱮᱱᱟ ᱪᱮ ᱵᱟᱝ ᱜᱤᱫᱽᱨᱟᱹ? ᱟᱯᱮ ᱡᱮᱦᱮᱛᱩ ᱤᱝᱞᱤᱥ ᱯᱮ ᱵᱟᱲᱟᱭᱟ ᱱᱟᱥᱮ ᱛᱷᱚᱲᱟ, ᱟᱨ ᱵᱟᱠᱷᱟᱱ ᱛᱟᱨᱟ ᱢᱟᱨᱟ ᱠᱚᱫᱚ ᱵᱮᱥ ᱞᱮᱠᱟ ᱯᱮ ᱵᱟᱲᱟᱭᱟ᱾ ᱚᱱᱟᱜᱮ ᱞᱮᱥᱚᱱ 1, ᱞᱮᱥᱚᱱ 2, ᱞᱮᱥᱚᱱ 3 ᱯᱮ ᱢᱮᱱᱮᱫᱼᱟ ᱪᱮ ᱵᱟᱝᱜᱮ? ᱞᱮᱥᱚᱱ ᱫᱚ ᱪᱮᱫ ᱠᱟᱱᱟ? ᱥᱟᱱᱛᱟᱲ ᱛᱮᱫᱚ ᱪᱮᱫ ᱦᱩᱭᱩᱜᱼᱟ? ᱞᱟᱹᱭ ᱥᱮᱱᱟᱜ ᱛᱚ, ᱚᱱᱟ ᱫᱚ ᱞᱟᱹᱭ ᱟᱠᱟᱫ ᱛᱚ᱾ ᱞᱟᱹᱭ ᱥᱮᱱᱟᱜ ᱢᱤᱫ, ᱞᱟᱹᱭ ᱥᱮᱱᱟᱜ ᱵᱟᱨ, ᱚᱱᱟᱜᱮ ᱞᱟᱹᱭ ᱥᱮᱱᱟᱜ ᱜᱮ ᱞᱮᱥᱚᱱ᱾ ᱟᱫᱚ ᱱᱚᱣᱟ ᱫᱚ, ᱚᱱᱟ ᱚᱞ ᱪᱤᱠᱤ ᱡᱟᱦᱟᱸᱭᱮ ᱯᱟᱲᱦᱟᱣᱟ, ᱡᱟᱦᱟᱸᱭ, ᱩᱱᱤ ᱮᱱᱟᱝ ᱮ ᱜᱟᱱᱟ, ᱩᱱᱤ ᱮᱱᱟᱝ ᱮ ᱵᱩᱡᱷᱟᱹᱣᱟ᱾ ᱱᱚᱝᱠᱟ ᱜᱮ ᱢᱟᱹᱡᱷᱤ ᱵᱟᱵᱟ ᱛᱟᱠᱚᱣᱟᱜ ᱠᱟᱛᱷᱟ ᱠᱟᱹᱴᱤᱡ ᱞᱤᱧ ᱨᱚᱲᱮᱫᱼᱟ᱾ ᱛᱮᱦᱮᱧ ᱱᱩᱠᱩ ᱢᱟᱹᱡᱷᱤ ᱵᱟᱵᱟ ᱛᱟᱠᱚ ᱡᱟᱦᱟᱸ ᱟᱠᱟᱱ ᱨᱮᱦᱚᱸ ᱜᱮ, ᱵᱟᱰᱟᱭ ᱟᱠᱟᱫ ᱠᱚ ᱵᱟᱠᱚ ᱵᱟᱰᱟᱭ ᱟᱠᱟᱫ ᱨᱮᱦᱚᱸ, ᱵᱟᱝᱠᱷᱟᱱ ᱚᱱᱟ ᱧᱩᱛᱩᱢ ᱛᱮ ᱟᱹᱛᱩ ᱨᱮᱠᱚ ᱫᱩᱲᱩᱵ ᱟᱠᱟᱫ ᱠᱚᱣᱟ, ᱡᱟᱦᱟᱸ ᱠᱤᱪᱷᱩ ᱨᱮᱦᱚᱸ ᱱᱤᱛᱚᱝ ᱟᱵᱚ ᱥᱟᱶᱛᱟ ᱱᱚᱣᱟ ᱠᱚ ᱛᱚᱞ ᱫᱚᱦᱚ ᱟᱠᱟᱫ ᱜᱮᱭᱟ, ᱚᱱᱟ ᱫᱚ ᱟᱹᱰᱤ ᱟᱹᱰᱤ ᱥᱟᱨᱦᱟᱣ ᱠᱚᱣᱟ᱾ ᱚᱠᱚᱭ ᱠᱟᱱᱟᱭ ᱢᱟᱹᱡᱷᱤ ᱫᱚ? ᱢᱟᱹᱡᱷᱤ ᱥᱮᱫ ᱛᱮ ᱨᱮᱭᱟᱜ ᱠᱟᱹᱢᱤ ᱡᱟᱦᱟᱸᱭ ᱵᱟᱰᱟᱭᱟᱭ ᱩᱱᱤ ᱠᱟᱱᱟᱭ᱾ ᱢᱟᱹᱡᱷᱤ ᱥᱮᱫ ᱛᱮ ᱨᱮᱭᱟᱜ ᱠᱟᱹᱢᱤ ᱵᱟᱰᱟᱭ ᱠᱮᱜᱼᱟᱭ ᱢᱟᱱᱮ ᱩᱱᱤ ᱫᱚ ᱢᱮᱡᱤᱥᱴᱨᱮᱴ ᱠᱟᱱᱟᱭ᱾ ᱪᱮᱞᱮ? ᱢᱮᱡᱤᱥᱴᱨᱮᱴ ᱫᱚ ᱚᱠᱟ ᱥᱮᱱ ᱠᱷᱚᱱᱟᱜ ᱦᱮᱡ ᱮᱱᱟ? ᱢᱟᱹᱡᱷᱤ᱾ ᱮᱱᱠᱷᱟᱱ ᱫᱚ ᱱᱚᱣᱟ ᱟᱪᱟᱨ ᱵᱤᱪᱟᱹᱨ ᱥᱤᱥᱴᱮᱢ ᱫᱚ ᱚᱠᱚᱭ ᱪᱮᱫ ᱟᱫ ᱠᱚᱣᱟ? ᱱᱩᱠᱩ ᱢᱟᱹᱱᱢᱤ ᱫᱚ ᱱᱚᱣᱟ ᱫᱷᱟᱹᱨᱛᱤ ᱨᱮᱫᱚ ᱟᱵᱚ ᱦᱚᱲ, ᱦᱚᱲ ᱦᱚᱯᱚᱱ, ᱥᱟᱱᱛᱟᱲ ᱦᱚᱲ, ᱱᱤᱭᱟᱹ ᱥᱟᱶᱛᱟ, ᱱᱤᱭᱟᱹ ᱵᱚᱸᱜᱟ ᱟᱲᱟᱝ, ᱱᱤᱭᱟᱹ ᱡᱟᱱᱟᱢ ᱟᱲᱟᱝ᱾ ᱴᱷᱤᱠᱟᱹ ᱠᱮᱜᱼᱟ ᱵᱚᱱ ᱥᱮ ᱵᱟᱝ? ᱟᱫᱚ ᱟᱵᱚ ᱫᱚ ᱢᱟᱹᱡᱷᱤ ᱦᱚᱯᱚᱱ ᱠᱟᱱᱟ ᱵᱚᱱ, ᱢᱟᱹᱡᱷᱤ ᱦᱚᱯᱚᱱ ᱮᱨᱟ ᱠᱟᱱᱟ ᱵᱚᱱ, ᱟᱨ ᱟᱵᱚ ᱫᱚ ᱢᱮᱡᱤᱥᱴᱨᱮᱴ ᱫᱚ ᱵᱟᱵᱚ ᱵᱮᱱᱟᱣ ᱫᱟᱲᱮᱭᱟᱜ ᱠᱟᱱᱟ᱾ ᱟᱵᱚ ᱫᱚ ᱢᱮᱡᱤᱥᱴᱨᱮᱴ ᱦᱚᱯᱚᱱ ᱮᱨᱟ ᱠᱟᱱᱟ ᱵᱚᱱ, ᱢᱮᱡᱤᱥᱴᱨᱮᱴ ᱦᱚᱯᱚᱱ ᱠᱟᱱᱟ ᱵᱚᱱ, ᱟᱵᱚ ᱫᱚ ᱢᱮᱡᱤᱥᱴᱨᱮᱴ ᱫᱚ ᱵᱟᱵᱚ ᱵᱮᱱᱟᱣ ᱫᱟᱲᱮᱭᱟᱜ ᱠᱟᱱᱟ᱾ ᱪᱮᱫ ᱞᱟᱹᱜᱤᱫ? ᱱᱚᱜᱼᱚ ᱱᱟ ᱫᱚ ᱜᱮᱭᱟᱱ ᱵᱟᱝ, ᱟᱹᱲᱤᱥᱟᱜ ᱠᱟᱱ ᱛᱟᱵᱚᱱ ᱜᱮᱭᱟ᱾ ᱴᱷᱤᱠᱟᱹ ᱠᱮᱜᱼᱟ ᱵᱚ ᱪᱮ? ᱟᱪᱪᱷᱟ, ᱟᱯᱮ ᱜᱤᱫᱽᱨᱟᱹ ᱠᱚ, ᱟᱭᱳ ᱦᱚᱲ ᱠᱚ ᱵᱟᱠᱷᱟᱱ ᱵᱩᱰᱷᱤ ᱟᱭᱳ ᱦᱚᱲ ᱠᱚ ᱵᱟᱠᱷᱟᱱ ᱦᱟᱛᱚᱢ ᱦᱚᱲ ᱠᱚᱯᱮ ᱦᱚᱦᱚ ᱟᱠᱚᱣᱟ, ᱪᱮᱫ ᱞᱮᱠᱟ ᱠᱚ ᱜᱚᱝᱟ ᱢᱟᱥᱮ ᱞᱟᱹᱭᱟᱹᱧ ᱯᱮ? ᱦᱮᱸ, ᱟᱹᱰᱤ ᱱᱟᱯᱟᱭ᱾ ᱳᱭ ᱜᱮᱠᱚ ᱢᱮᱱᱟ, ᱳᱭ᱾ ᱡᱟᱦᱟᱸᱭ ᱫᱚ ᱳᱭ ᱢᱮᱱᱤᱡ ᱜᱮᱠᱚ ᱢᱮᱱ᱾ ᱴᱷᱤᱠ ᱜᱮᱭᱟ? ᱦᱮᱸ? ᱦᱚᱸ᱾ ᱛᱤᱥ ᱦᱚᱸ ᱟᱭᱳ ᱦᱚᱲ ᱠᱚᱫᱚ, ᱚᱱᱠᱟᱱ ᱦᱚᱲ ᱠᱚᱫᱚ ᱦᱟᱸ, ᱦᱩᱸ, ᱦᱮᱸ ᱠᱚᱫᱚ ᱵᱟᱠᱚ ᱢᱮᱱᱟ᱾ ᱳᱭ᱾ ᱢᱟᱱᱮ ᱳᱭ ᱢᱮᱱᱤᱡ ᱜᱮ ᱳ ᱢᱮᱱ᱾ ᱦᱩᱭᱱᱟ? ᱛᱤᱱᱟᱹᱜ ᱱᱟᱯᱟᱭ, ᱛᱤᱱᱟᱹᱜ ᱪᱚᱨᱚᱠ ᱱᱤᱛᱚᱝ ᱫᱚ ᱵᱩᱡᱷᱟᱹᱣ ᱠᱟᱱᱟ᱾ ᱟᱵᱚᱣᱟᱜ ᱟᱲᱟᱝ ᱵᱚᱱ ᱵᱩᱡᱷᱟᱹᱣ ᱞᱮᱱᱠᱷᱟᱱ ᱤᱝᱞᱤᱥ ᱵᱚᱱ ᱵᱩᱡᱷᱟᱹᱣᱟ, ᱥᱚᱝᱥᱠᱨᱤᱛ ᱦᱚᱸᱵᱚᱱ ᱵᱩᱡᱷᱟᱹᱣᱟ, ᱡᱚᱛᱚᱣᱟᱜ ᱵᱚᱱ ᱵᱩᱡᱷᱟᱹᱣᱟ᱾ ᱟᱪᱪᱷᱟ ᱜᱤᱫᱽᱨᱟᱹ, ᱚᱠᱚᱭ ᱠᱚ ᱥᱚᱝᱥᱠᱨᱤᱛ ᱠᱤᱪᱷᱤ ᱜᱟᱱ ᱯᱮ ᱯᱟᱲᱦᱟᱣ ᱠᱟᱱᱟ, ᱠᱷᱟᱹᱞᱤ ᱢᱤᱫᱴᱤᱡ ᱯᱚᱫ ᱜᱤᱧ ᱨᱚᱲᱟ, ᱤᱱᱟᱹᱜ ᱛᱮᱜᱮ ᱱᱟᱜ ᱯᱮ ᱵᱩᱡᱷᱟᱹᱣᱟ ᱪᱮ᱾ ᱦᱮᱸ, ᱟᱞᱚ ᱯᱮ ᱞᱟᱡᱟᱜᱼᱟ, ᱡᱮᱦᱮᱛᱩ ᱟᱵᱚ ᱵᱷᱩᱞ ᱠᱚ ᱞᱟᱹᱭ ᱟᱠᱟᱫ ᱵᱚᱱᱟ ᱛᱚ, ᱞᱟᱡᱟᱣ ᱫᱚ᱾ ᱟᱪᱪᱷᱟ, ᱞᱚᱠᱟᱨ ᱯᱮ ᱯᱟᱲᱦᱟᱣ ᱟᱠᱟᱫ ᱪᱮ ᱵᱟᱝ ᱛᱟᱵᱚ? ᱞᱚᱠᱟᱨ, ᱟᱫᱚ ᱪᱮᱫ ᱠᱚ ᱯᱟᱲᱦᱟᱣᱮᱫ ᱵᱚᱱᱟ ᱟᱵᱚ ᱫᱚ? ᱞᱚᱠᱟᱨ ᱨᱮᱭᱟᱜ ᱢᱟᱱᱮ ᱫᱚ ᱪᱮᱫ ᱠᱚ ᱯᱟᱲᱦᱟᱣᱮᱫ ᱵᱚᱱᱟ? ଲ ରୁ ଆରମ୍ଭ ହେଇଛି, ᱚᱱᱟ ᱡᱟᱞᱟᱛᱮ ᱟᱵᱚ ᱚᱱᱟ ᱫᱚ ᱞᱚᱠᱟᱨ, ᱱᱚᱣᱟ ᱫᱚᱠᱚ ᱢᱮᱛᱟᱜᱼᱟ᱾ ᱞᱚ ᱠᱷᱚᱱᱟᱜ ᱮᱦᱚᱵ ᱟᱠᱟᱱᱟ ᱞᱚᱠᱟᱨ᱾ ᱭᱟ, ᱚᱱᱠᱟ ᱫᱚᱠᱚ ᱯᱟᱲᱦᱟᱣ ᱠᱚᱣᱟ? ᱴᱷᱤᱠᱟᱹ ᱠᱮᱜᱼᱟ ᱯᱮ ᱥᱮ? ᱞᱚᱠᱟᱨ ᱦᱩᱭᱩᱜ ᱠᱟᱱᱟ ᱠᱟ, ᱱᱟᱝ, ᱱᱟᱝ᱾ ᱞᱚᱠᱟᱨ ᱫᱚ ᱪᱮᱫ ᱞᱮᱠᱟᱭ ᱵᱩᱡᱷᱟᱹᱣᱟ? ᱱᱚᱜᱼᱚᱭ ᱛᱟᱵᱚ ᱤᱧᱤᱧ ᱨᱚᱲᱮᱫ ᱫᱚ, ᱞᱚᱠᱟᱨ ᱦᱩᱭᱩᱜ ᱠᱟᱱᱟ, ᱤᱧ ᱞᱟᱹᱭᱮᱫᱼᱟ ᱱᱟ, ᱤᱧ ᱞᱟᱹᱭ ᱞᱮᱠᱷᱟᱡ ᱜᱮ ᱚᱠᱟ ᱱᱟᱝ ᱨᱮᱭᱟᱜ ᱤᱧ ᱞᱟᱹᱭᱮᱫᱼᱟ? ᱫᱟᱭᱨᱟᱭ ᱱᱟᱝ ᱤᱧ ᱞᱟᱹᱭᱮᱫᱼᱟ ᱪᱮ ᱱᱤᱛᱟᱹᱝᱟᱜ ᱱᱟᱝ ᱟᱜ ᱤᱧ ᱞᱟᱹᱭᱮᱫᱼᱟ ᱪᱮ ᱮᱱᱟᱝ ᱱᱟᱝ ᱟᱜ ᱤᱧ ᱞᱟᱹᱭᱮᱫᱼᱟ? ᱤᱧ ᱜᱮ ᱱᱟᱜ ᱤᱧ ᱞᱟᱹᱞᱟᱹᱭ ᱦᱚᱲ ᱢᱟ, ᱤᱧᱟᱹᱜ ᱞᱟᱹᱭ ᱠᱷᱚᱱᱟᱜ ᱜᱮ ᱟᱴᱠᱟᱨᱚᱜᱼᱟ ᱛᱚ᱾ ᱮᱱᱠᱷᱟᱱ ᱚᱱᱟ ᱫᱚ ᱚᱱᱮ ᱚᱱᱟᱜᱮ ᱫᱚᱠᱟᱨ ᱫᱚ ᱟᱠᱚ ᱫᱚ ᱞᱚ ᱟᱨᱟᱢᱵᱷᱚ ᱛᱮ ᱚᱞ ᱠᱟᱜ ᱞᱚᱠᱟᱨ ᱠᱚ ᱵᱟᱡᱟ, ᱚᱱᱟ ᱫᱚ ᱵᱷᱩᱞ ᱜᱮᱭᱟ᱾ ᱚᱱᱟ ᱫᱚ ᱞᱟᱹᱭᱮᱫ ᱠᱟᱨ ᱜᱮ ᱦᱩᱭᱩᱜ ᱠᱟᱱᱟ ᱞᱚᱠᱟᱨ ᱫᱚ᱾ ᱤᱧ ᱦᱟᱸᱜ ᱞᱟᱹᱭᱮᱫ ᱫᱚ, ᱚᱠᱟᱴᱟᱜ ᱤᱧ ᱞᱟᱹᱭᱟ? ᱫᱟᱨᱟᱭᱟᱜ ᱪᱚᱧ ᱞᱟᱹᱭᱟ, ᱫᱷᱤᱱᱟᱹᱝᱟᱜ ᱪᱚᱧ ᱞᱟᱹᱭᱟ, ᱮᱱᱟᱝᱟᱜ ᱪᱚᱧ ᱞᱟᱹᱭᱟ, ᱱᱤᱛᱟᱹᱝᱟᱜ ᱪᱚᱧ ᱞᱟᱹᱭᱟ᱾ ᱱᱚᱜᱼᱚ ᱱᱚᱝᱠᱟ ᱟᱹᱰᱤ ᱥᱚᱛ ᱱᱚᱰᱮ ᱫᱚ ᱡᱚᱛᱚ ᱠᱟᱛᱷᱟ ᱩᱴᱤ ᱩᱴᱤ ᱡᱟᱦᱟᱸᱭ ᱱᱚᱣᱟ ᱵᱷᱟᱥᱟ ᱠᱚ ᱱᱚᱰᱮ ᱠᱷᱚᱱᱟᱜ ᱡᱟᱱᱟᱢ ᱟᱠᱟᱱᱟ, ᱩᱱᱠᱩ ᱠᱩᱢᱵᱽᱲᱩ ᱫᱚᱵᱚᱱ ᱥᱟᱵ ᱠᱚᱣᱟ ᱢᱤᱫᱴᱤᱡ ᱢᱤᱫᱴᱤᱡ᱾ ᱚᱱᱟ ᱫᱚ ᱜᱮᱭᱟᱱ ᱛᱮᱵᱚᱱ ᱥᱟᱵ ᱠᱚᱣᱟ᱾ ᱱᱚᱜᱼᱚ ᱱᱚᱣᱟ ᱜᱮᱭᱟᱱ ᱥᱟᱵ ᱠᱟᱛᱮ ᱥᱚᱨᱠᱟᱨ ᱴᱷᱮᱱ ᱵᱚᱱ ᱢᱮᱱᱟ, ᱚᱠᱚᱭ ᱥᱚᱨᱠᱟᱨ ᱵᱟᱭ ᱵᱟᱛᱟᱣᱟ? ᱚᱠᱚᱭ ᱥᱚᱨᱠᱟᱨ ᱵᱟᱭ ᱵᱟᱛᱟᱣᱟ? ᱩᱱᱤ ᱢᱟ ᱜᱮᱭᱟᱱ ᱛᱮᱢ ᱦᱟᱨᱟᱣᱮ ᱠᱟᱱ ᱫᱚ, ᱟᱡ ᱢᱟ ᱵᱟᱭ ᱞᱟᱹᱭ ᱫᱟᱲᱮᱭᱟᱜ ᱫᱚ᱾ ᱟᱢ ᱢᱤᱫᱴᱤᱡ ᱠᱚᱞᱮᱠᱴᱚᱨᱮᱢ ᱠᱩᱞᱤᱭᱮᱭᱟ, ᱠᱚᱞᱮᱠᱴᱚᱨ ᱢᱟᱱᱮ ᱞᱟᱹᱭ ᱵᱟᱠᱚ ᱞᱟᱹᱭ ᱫᱟᱲᱮᱭᱟᱜᱼᱟ᱾ ᱱᱚᱣᱟ ᱫᱷᱟᱹᱨᱛᱤ ᱡᱮᱜᱮᱛ ᱨᱮ ᱠᱚᱢ ᱥᱮ ᱠᱚᱢ ᱚᱱᱟ ᱵᱷᱟᱨᱚᱛ ᱨᱮᱫᱚ ᱚᱠᱚᱭ ᱵᱟᱠᱚ ᱞᱟᱹᱭ ᱫᱟᱲᱮᱭᱟᱜᱼᱟ ᱠᱚᱞᱮᱠᱴᱚᱨ ᱨᱮᱭᱟᱜ ᱢᱟᱱᱮ ᱫᱚ᱾ ᱠᱚᱞᱮᱠᱴᱚᱨ ᱫᱚ ᱩᱱᱤ ᱠᱩᱲᱟᱹᱣ ᱦᱚᱲ ᱠᱟᱱᱟᱭ, ᱩᱱᱤ ᱫᱚ ᱠᱩᱲᱟᱹᱣᱟ ᱡᱚᱛᱚ ᱞᱮᱠᱟ ᱫᱚ, ᱡᱚᱛᱚ ᱦᱚᱲᱮ ᱠᱩᱲᱟᱹᱣ ᱠᱚᱣᱟ ᱛᱚ, ᱤᱱᱟᱹ ᱜᱮᱛᱚ᱾ ᱵᱟᱥ, ᱩᱱᱤ ᱢᱟ ᱚᱱᱟ ᱜᱮ ᱵᱟᱭ ᱨᱚᱲ ᱵᱟᱲᱟᱭᱟ᱾ ᱱᱚᱜᱼᱚ ᱱᱚᱝᱠᱟ ᱵᱚ ᱮᱥᱮᱫ ᱠᱚᱣᱟ᱾ ᱡᱟᱦᱟᱸ ᱞᱮᱠᱟ ᱢᱤᱱᱤᱥᱴᱚᱨ, ᱢᱤᱱᱤᱥᱴᱚᱨ ᱫᱚ ᱚᱠᱚᱭ ᱠᱟᱱᱟ? ᱚᱱᱟ ᱨᱮ ᱢᱟᱱᱮ ᱫᱚ ᱵᱟᱭ ᱵᱟᱲᱟᱭᱟ, ᱠᱟᱹᱢᱤ ᱫᱚ ᱠᱟᱹᱢᱤ ᱠᱟᱱ ᱜᱮᱭᱟ, ᱡᱟ ᱪᱟᱞᱟᱝ ᱜᱮ᱾ ᱢᱤᱱᱤᱥᱴᱚᱨ ᱫᱚ ᱩᱱᱤ ᱠᱟᱱᱟ, ᱢᱚᱬᱮ ᱥᱮᱛᱮᱫ ᱦᱚᱲ ᱠᱟᱱᱟ᱾ ᱩᱱᱤ ᱢᱚᱬᱮ ᱠᱚ ᱫᱟᱲᱮ ᱠᱚ ᱮᱢ, ᱥᱮᱛᱮᱫ ᱢᱟᱱᱮ ᱫᱟᱲᱮ, ᱚᱱᱟ ᱨᱮ ᱢᱟᱱᱮ ᱦᱩᱭᱩᱜ ᱠᱟᱱᱟ ᱫᱟᱲᱮ᱾ ᱩᱱᱤ ᱢᱚᱬᱮ ᱥᱮᱛᱮᱫ ᱦᱚᱲ ᱠᱟᱱ ᱡᱟᱞᱟᱛᱮ ᱩᱱᱤ ᱫᱚ ᱢᱤᱱᱤᱥᱴᱚᱨ᱾ ᱵᱩᱡᱷᱟᱹᱣ? ᱯᱨᱟᱭᱤᱢ ᱢᱤᱱᱤᱥᱴᱚᱨ, ᱟᱵᱚ ᱟᱹᱛᱩ ᱨᱮ ᱢᱟᱹᱡᱷᱤ ᱠᱷᱚᱱᱟᱜ ᱞᱟᱛᱟᱨᱤᱡ ᱪᱤᱞᱤ ᱢᱮᱱᱟᱭᱟ? ᱯᱟᱨᱟᱱᱤᱠ ᱢᱮᱱᱟᱭᱟ᱾ ᱯᱟᱨᱟᱱᱤᱠ ᱫᱚ ᱵᱟᱭ ᱚᱞᱚᱜᱚᱜᱼᱟ ᱤᱝᱞᱤᱥ ᱛᱮ, ᱯᱟᱨᱟᱱᱤᱠ᱾ ᱚᱱᱟ ᱯᱟᱨᱟᱱᱤᱠ ᱜᱮ ᱦᱩᱭᱱᱟ ᱯᱨᱟᱭᱤᱢ᱾ ᱟᱨ ᱩᱱᱤ ᱢᱟ ᱢᱚᱬᱮ ᱢᱟ ᱞᱟᱜᱟᱣ ᱟᱠᱟᱱ ᱜᱮ᱾ ᱪᱮᱞᱮ ᱵᱩᱡᱷᱟᱹᱣ ᱠᱟᱱᱟ ᱛᱚ? ᱪᱮᱫ ᱞᱮᱠᱟ ᱟᱯᱮ ᱛᱟᱵᱚ ᱠᱚ ᱪᱮᱫ ᱟᱠᱟᱫᱼᱟ ᱵᱚᱸᱜᱟ ᱟᱲᱟᱝ? ᱜᱩᱨᱩ ᱜᱚᱢᱠᱮᱭᱟᱜ ᱦᱚᱨ ᱰᱟᱦᱟᱨ ᱨᱮ ᱢᱮᱱᱟᱜ ᱯᱮᱭᱟ ᱜᱤᱫᱽᱨᱟᱹ ᱠᱚ, ᱟᱹᱰᱤ ᱨᱟᱹᱥᱠᱟᱹ᱾ ᱚᱱᱟᱛᱮ ᱡᱚᱛᱚ ᱯᱮ ᱵᱩᱡᱷᱟᱹᱣᱟ, ᱡᱟᱦᱟᱸᱧ ᱢᱮᱱᱟ ᱡᱚᱛᱚ ᱯᱮ ᱵᱩᱡᱷᱟᱹᱣᱟ᱾ ᱟᱨ ᱱᱚᱜᱼᱚ ᱱᱚᱝᱠᱟ ᱡᱩᱫᱤ ᱜᱮᱭᱟᱱ ᱡᱩᱫᱤ ᱟᱯᱮ ᱴᱷᱮᱱ ᱜᱟᱲᱦᱟᱣᱟ ᱪᱮ, ᱟᱯᱮ ᱠᱚ ᱦᱟᱨᱟᱣ ᱨᱮ ᱞᱟᱹᱜᱤᱫ ᱡᱮ ᱟᱵᱚᱭᱤᱡ ᱜᱤᱫᱽᱨᱟᱹ ᱠᱚ, ᱟᱵᱚ ᱱᱩᱠᱩ ᱵᱚᱸᱜᱟ ᱥᱚᱢᱟᱱ ᱜᱤᱫᱽᱨᱟᱹ ᱠᱚ ᱞᱮᱠᱟ ᱠᱚ ᱦᱟᱨᱟᱣ ᱞᱟᱹᱜᱤᱫ ᱛᱮ ᱚᱱᱟ ᱫᱷᱟᱹᱨᱛᱤ ᱡᱮᱜᱮᱛ ᱨᱮᱫᱚ ᱵᱟᱹᱱᱩᱜ ᱠᱚᱣᱟ᱾ ᱚᱱᱟ ᱞᱟᱹᱜᱤᱫ ᱠᱷᱟᱱ ᱫᱚ ᱞᱟᱹᱠᱛᱤᱭᱟ ᱡᱟᱦᱮᱨ ᱜᱟᱲ, ᱡᱟᱦᱮᱨ ᱵᱚᱸᱜᱟ, ᱵᱟᱦᱟ ᱵᱮᱥ ᱛᱮᱵᱚᱱ ᱵᱟᱦᱟᱜ ᱢᱟ, ᱥᱤᱧ ᱵᱤᱨ ᱢᱟᱱ ᱵᱤᱨ᱾ ᱱᱚᱣᱟ ᱡᱤᱱᱤᱥ ᱠᱚ ᱵᱮᱥ ᱞᱮᱠᱟ ᱵᱚᱱ ᱵᱟᱲᱟᱭ ᱢᱟ᱾ ᱟᱵᱚ ᱫᱚ ᱡᱤᱛᱠᱟᱹᱨᱚᱜ ᱦᱚᱲ ᱠᱟᱱᱟ ᱵᱚᱱ, ᱟᱵᱚ ᱫᱚ ᱯᱟᱹᱰᱩᱜ ᱦᱚᱲ ᱫᱚ ᱵᱟᱝ ᱠᱟᱱᱟ ᱵᱚᱱ᱾ ᱡᱟᱦᱟᱸᱭ ᱱᱚᱣᱟ ᱥᱮᱬᱟ ᱛᱟᱭ ᱵᱟᱹᱜᱤᱭᱟ, ᱩᱱᱤ ᱫᱚ ᱯᱟᱹᱰᱩᱜ ᱠᱟᱱᱟ, ᱩᱱᱤ ᱫᱚ ᱵᱟᱭ ᱡᱤᱛᱠᱟᱹᱨᱚᱜᱼᱟ ᱛᱤᱥ ᱦᱚᱸ᱾ ᱛᱚ ᱱᱚᱝᱠᱟ ᱜᱮ ᱢᱤᱫᱴᱤᱡ ᱠᱟᱛᱷᱟᱧ ᱨᱚᱲᱮᱫᱼᱟ ᱛᱟᱵᱚ, ᱥᱚᱡᱷᱮ ᱠᱟᱛᱷᱟ᱾ ᱩᱲᱤᱭᱟᱹ ᱛᱮ ᱢᱮᱱᱟᱜᱼᱟ, ᱥᱚᱝᱥᱠᱨᱤᱛ ᱛᱮ ᱢᱮᱱᱟᱜᱼᱟ, ᱦᱤᱱᱫᱤ ᱛᱮ ᱢᱮᱱᱟᱜᱼᱟ᱾ ᱩᱫᱟᱦᱚᱨᱚᱱ, ᱡᱩᱫᱤ ᱩᱫᱟᱦᱚᱨᱚᱱ ᱢᱤᱫᱴᱤᱡ ᱡᱩᱫᱤᱢ ᱠᱩᱞᱤᱭᱮᱭᱟ ᱢᱤᱫᱴᱤᱡ ᱜᱩᱨᱩ, ᱵᱟᱭ ᱞᱟᱹᱭ ᱫᱟᱲᱮᱭᱟᱢᱟ᱾ ᱩᱱᱤ ᱫᱚ ᱠᱟᱜᱚᱡᱽ ᱠᱚᱞᱚᱢᱮ ᱟᱹᱜᱩᱭᱟ, ᱱᱚᱜᱼᱚ ᱱᱟ ᱫᱚ ᱩᱫᱟᱦᱚᱨᱚᱱ ᱠᱚ ᱢᱮᱛᱟᱜᱼᱟ᱾ ᱵᱟᱝ, ᱟᱵᱚ ᱫᱚ ᱱᱚᱝᱠᱟ ᱛᱮᱜᱮ ᱵᱚ ᱞᱟᱹᱭ ᱫᱟᱲᱮᱭᱟᱜᱼᱟ᱾ ᱩᱫᱟᱦᱚᱨᱚᱱ ᱫᱚ ᱚᱠᱟ ᱪᱚᱝ ᱦᱟᱸᱜ, ᱚᱠᱟ ᱦᱚᱨ ᱪᱚ ᱵᱟᱢ ᱵᱩᱡᱷᱟᱹᱣ ᱫᱟᱲᱮᱭᱟᱜ ᱠᱟᱱᱟ, ᱵᱟᱭ ᱧᱟᱢ ᱫᱟᱲᱮᱭᱟᱜ ᱠᱟᱱᱟ ᱦᱚᱨ, ᱵᱟᱭ ᱵᱩᱡᱽ ᱫᱟᱲᱮᱭᱟᱜ ᱠᱟᱱᱟ, ᱮᱱᱠᱷᱟᱱ ᱱᱚᱜᱼᱚᱭ ᱢᱮᱛᱟᱭ ᱠᱟᱱᱟ, ᱪᱮᱫ ᱱᱚᱣᱟ ᱫᱚᱧ ᱢᱮᱱᱮᱫᱼᱟ? ᱩᱫᱩᱜ᱾ ᱱᱚᱜᱼᱚᱭ ᱵᱟᱹᱵᱩ ᱦᱚᱨᱟᱱ, ᱦᱚᱨᱟᱱ ᱱᱚᱜᱼᱚᱭ, ᱩᱫᱩᱜ ᱦᱚᱨᱟᱱᱟᱝ ᱜᱮ ᱩᱫᱟᱦᱚᱨᱚᱱ᱾ ᱪᱮᱞᱮ? ᱴᱷᱤᱠ ᱮᱱᱟ? ᱱᱚᱝᱠᱟ ᱜᱮ ᱡᱚᱛᱚᱣᱟᱜ ᱵᱚ ᱫᱟᱲᱮᱭᱟᱜᱼᱟ᱾ ᱠᱷᱟᱹᱞᱤ ᱟᱵᱚ ᱢᱟᱹᱡᱷᱤ ᱵᱟᱵᱟ ᱠᱚ ᱡᱟᱦᱟᱸ ᱦᱤᱞᱳᱜ ᱠᱚ ᱦᱮᱸᱭᱟ ᱡᱮ ᱤᱧᱤᱡ ᱦᱚᱱ ᱦᱚᱯᱚᱱ ᱮᱨᱟ, ᱦᱚᱯᱚᱱ ᱦᱚᱯᱚᱱ ᱮᱨᱟ ᱚᱞ ᱪᱤᱠᱤ ᱛᱮ ᱵᱟᱲᱮ ᱠᱚ ᱪᱮᱫᱚᱜ ᱢᱟ, ᱟᱨ ᱱᱚᱰᱮ ᱫᱚ ᱩᱱᱟᱹᱜ ᱜᱟᱵᱮ ᱢᱮᱱᱟᱜᱼᱟ, ᱩᱱᱟᱹᱜ ᱨᱟᱥᱮ ᱢᱮᱱᱟᱜᱼᱟ, ᱨᱟᱥᱟ ᱢᱮᱱᱟᱜᱼᱟ, ᱩᱱᱟᱹᱜ ᱵᱚᱸᱜᱟ ᱵᱩᱨᱩ ᱫᱟᱲᱮ ᱢᱮᱱᱟᱜᱼᱟ᱾ ᱢᱟᱹᱡᱷᱤ ᱡᱟᱦᱟᱸ ᱦᱤᱞᱳᱜ ᱢᱟᱹᱡᱷᱤ ᱦᱟᱲᱟᱢᱮ ᱴᱷᱤᱠᱟᱹ ᱠᱮᱜᱼᱟ, ᱢᱟᱹᱡᱷᱤ ᱵᱩᱲᱦᱤ ᱴᱷᱤᱠᱟᱹ ᱠᱮᱜᱼᱟ, ᱵᱟᱥ, ᱤᱱᱟᱹ ᱦᱤᱞᱳᱜ ᱫᱚ 5 ᱥᱮᱨᱢᱟ ᱵᱟᱭ ᱞᱟᱜᱟᱜᱼᱟ, ᱚᱠᱟ ᱥᱮᱱ ᱪᱚ ᱟᱵᱚ ᱫᱚᱵᱚ ᱥᱮᱴᱮᱨᱚᱜᱼᱟ᱾ ᱟᱫᱚ ᱚᱱᱟ ᱫᱷᱟᱹᱲ ᱥᱩᱠᱨᱤ ᱫᱚ ᱵᱟᱵᱚ ᱯᱟᱸᱡᱟ ᱫᱟᱲᱮᱭᱟᱜ ᱠᱟᱱᱟ᱾ ᱟᱫᱚ ᱯᱟᱸᱡᱟ ᱛᱮ ᱦᱩᱭ ᱟᱵᱚᱱᱟ᱾ ᱟᱪᱪᱷᱟ, ᱱᱚᱜᱼᱚ ᱱᱟ ᱠᱚ ᱡᱟᱦᱟᱸ ᱠᱚᱵᱚ ᱨᱚᱲ ᱠᱮᱜᱼᱟ, ᱚᱠᱚᱭ ᱠᱚ ᱯᱟᱸᱡᱟ ᱟᱵᱚ? ᱟᱵᱚ ᱛᱮᱜᱮ, ᱟᱵᱚ ᱛᱮᱜᱮ᱾ ᱱᱩᱭ ᱜᱚᱬᱮᱥ ᱦᱮᱢᱵᱨᱚᱢ ᱜᱚᱢᱠᱮ ᱛᱟᱹᱠᱤᱱ, ᱟᱹᱠᱤᱱ ᱠᱤᱱ ᱪᱷᱩᱴᱟᱹᱣ ᱟᱠᱟᱱᱟ ᱥᱤᱧ ᱧᱤᱫᱟᱹ᱾ ᱵᱟᱠᱷᱟᱱ ᱞᱟᱡ ᱛᱮᱠᱤᱱ ᱵᱟᱭ ᱟᱹᱥᱩᱞᱚᱜᱼᱟ, ᱟᱹᱥᱩᱞᱚᱜ᱾ ᱥᱚᱨᱠᱟᱨ ᱨᱮ ᱢᱮᱱᱟᱜ ᱠᱤᱱᱟ, ᱜᱩᱛᱤ ᱟᱠᱟᱱᱟ ᱠᱤᱱ, ᱟᱭᱢᱟ ᱵᱟᱸᱫᱤ ᱵᱟᱸᱫᱤ ᱯᱩᱭᱥᱟᱹ ᱠᱤᱱ ᱧᱟᱢᱮᱜᱼᱟ᱾ ᱵᱟᱥ, ᱪᱮᱫ ᱪᱟᱞᱟᱜ ᱠᱟᱱᱟ, ᱵᱟᱥ, ᱦᱟᱺᱰᱤ ᱯᱟᱹᱣᱨᱟᱹ ᱧᱩ ᱠᱟᱛᱮ ᱥᱚᱞᱚᱝ ᱠᱟᱛᱮ, ᱵᱟᱥ, ᱪᱷᱩᱴᱟᱹᱣ ᱛᱮ ᱦᱩᱭ ᱟᱵᱚᱱᱟ ᱛᱚ᱾ ᱚᱱᱟᱛᱮ ᱢᱟᱹᱡᱷᱤ ᱵᱟᱵᱟ ᱠᱚ ᱟᱹᱰᱤᱧ ᱱᱮᱦᱚᱨᱮᱫ ᱠᱚᱣᱟ, ᱛᱟᱵᱚ ᱟᱹᱞᱤᱧ ᱦᱚᱸ ᱟᱭᱢᱟ ᱡᱟᱦᱮᱨ ᱠᱚᱨᱮ ᱞᱤᱧ ᱪᱟᱞᱟᱣ ᱠᱟᱱᱟ, ᱟᱞᱮ ᱟᱹᱛᱩ ᱡᱟᱦᱮᱨ ᱠᱚᱨᱮ ᱦᱚᱸ ᱴᱷᱤᱠ ᱥᱚᱲᱮ ᱫᱟᱠᱟ ᱦᱩᱭ ᱠᱚᱜ, ᱤᱥᱤᱱ ᱠᱚᱜ ᱢᱟ, ᱛᱟᱨᱯᱚᱨᱮ ᱫᱚ ᱧᱮᱞ ᱠᱚᱣᱟ ᱩᱱᱠᱩᱣᱟᱜ ᱴᱮᱸᱰᱚᱥ᱾ ᱛᱟᱭᱚᱢ ᱫᱚᱠᱚ ᱱᱮᱭᱟᱣᱟ᱾ ᱟᱵᱚ ᱫᱚ ᱚᱱᱠᱟᱱ ᱜᱮ ᱠᱟᱱᱟ, ᱱᱤᱛᱚᱜ ᱚᱱᱠᱟ ᱵᱚᱱ ᱯᱟᱞᱴᱟᱣ ᱟᱠᱟᱱᱟ᱾ ᱤᱥᱤᱱ ᱫᱟᱠᱟ ᱨᱮ ᱱᱤᱛᱚᱝ ᱫᱚ ᱟᱵᱚ ᱫᱚᱵᱚᱱ ᱛᱟᱭᱚᱢ ᱫᱚᱵᱚᱱ ᱱᱮᱭᱟᱣ ᱟᱵᱚᱱ, ᱮᱜᱮᱨ ᱛᱟᱯᱟᱢ ᱟᱵᱚᱱ᱾ ᱱᱤᱛᱚᱝ ᱩᱱᱟᱹᱜ ᱞᱟᱛᱟᱨ ᱛᱮᱵᱚ ᱦᱮᱡ ᱟᱠᱟᱱᱟ᱾ ᱟᱨ ᱚᱱᱠᱟ ᱠᱷᱚᱱᱟᱜ ᱞᱮᱞᱦᱟ ᱫᱚ ᱚᱠᱚᱭ ᱢᱮᱱᱟᱭᱟ ᱚᱱᱟ ᱫᱷᱟᱹᱨᱛᱤ ᱡᱟᱠᱟᱛ? ᱵᱟᱹᱱᱩᱜ ᱠᱚᱣᱟ᱾ ᱛᱚ ᱱᱚᱝᱠᱟ ᱜᱮ ᱟᱭᱢᱟ ᱫᱚ ᱵᱟᱹᱧ ᱤᱫᱤᱭᱟ ᱛᱟᱵᱚ, ᱱᱚᱣᱟ ᱫᱚ ᱠᱷᱟᱹᱞᱤ ᱱᱟᱥᱮᱱᱟᱜ ᱨᱟᱥᱮ ᱜᱤᱧ ᱟᱹᱲᱛᱤᱭᱟᱫ ᱯᱮᱭᱟ ᱛᱟᱵᱚ᱾ ᱟᱨ ᱱᱚᱣᱟ ᱫᱚ ᱛᱤᱱᱟᱹᱜ ᱤᱝᱞᱤᱥ ᱫᱚ ᱛᱤᱱᱟᱹᱜ ᱤᱧ ᱞᱟᱹᱭᱟ, ᱞᱟᱠᱷ ᱞᱟᱠᱷ, ᱞᱟᱠᱷ ᱞᱟᱠᱷ ᱛᱤᱱᱟᱹᱜ ᱤᱝᱞᱤᱥ ᱤᱧ ᱞᱟᱹᱭ ᱟᱯᱮᱭᱟ? ᱡᱚᱛᱚ ᱜᱮ ᱟᱵᱚᱣᱟᱜ᱾ ᱛᱮᱦᱮᱧ ᱟᱵᱚᱣᱟᱜ ᱵᱚᱱ ᱵᱟᱲᱟᱭ ᱠᱮᱫ ᱠᱷᱟᱱ ᱤᱝᱞᱤᱥ ᱢᱟᱵᱚᱱ ᱜᱟᱱ ᱠᱮᱫ, ᱟᱵᱚᱣᱟᱜ ᱵᱚᱱ ᱵᱟᱲᱟᱭ ᱠᱮᱫ ᱠᱷᱟᱱ ᱩᱲᱤᱭᱟ ᱢᱟᱵᱚᱱ ᱜᱟᱱ ᱠᱮᱫ, ᱟᱵᱚᱣᱟᱜ ᱵᱚᱱ ᱵᱟᱲᱟᱭ ᱠᱮᱫ ᱠᱷᱟᱱ ᱥᱚᱝᱥᱠᱨᱤᱛ ᱢᱟᱵᱚᱱ ᱜᱟᱱ ᱠᱮᱫ᱾ ᱮᱱᱠᱷᱟᱱ ᱢᱟ ᱯᱟᱴ ᱢᱟ ᱦᱩᱭᱮᱱ᱾ ᱡᱟᱦᱟᱸ ᱞᱮᱠᱟ ᱱᱚᱰᱮ 1 ᱞᱤᱴᱟᱨ ᱥᱩᱱᱩᱢ ᱫᱩ ᱢᱮᱛᱟᱭ ᱠᱟᱱᱟ, ᱫᱩᱭᱳ 1 ᱞᱤᱴᱟᱨ ᱥᱩᱱᱩᱢ ᱠᱤᱨᱤᱧ ᱟᱹᱜᱩᱭ ᱢᱮ, ᱵᱟᱵᱟᱭ ᱢᱮᱛᱟᱭ ᱠᱟᱱᱟ, ᱫᱩᱭᱳ ᱚᱸᱰᱮ ᱠᱷᱚᱱᱟᱜ 1 ᱞᱤᱴᱟᱨ ᱥᱩᱱᱩᱢ ᱠᱤᱨᱤᱧ ᱟᱹᱜᱩᱭ ᱢᱮ᱾ ᱟᱪᱪᱷᱟ, ᱞᱤᱴᱟᱨ ᱨᱮᱭᱟᱜ ᱩᱲᱤᱭᱟ ᱫᱚ ᱪᱮᱫ ᱦᱩᱭᱩᱜᱼᱟ? ᱞᱤᱴᱟᱨ ᱨᱮᱭᱟᱜ ᱥᱚᱝᱥᱠᱨᱤᱛ ᱫᱚ ᱪᱮᱫ ᱦᱩᱭᱩᱜᱼᱟ? ᱞᱤᱴᱟᱨ ᱨᱮᱭᱟᱜ ᱦᱤᱱᱫᱤ ᱫᱚ ᱪᱮᱫ ᱦᱩᱭᱩᱜᱼᱟ? ᱵᱟᱠᱚ ᱚᱱᱩᱵᱟᱫ ᱫᱟᱲᱮᱭᱟᱜ ᱠᱟᱱᱟ, ᱫᱟᱲᱮ ᱦᱚᱸ ᱵᱟᱠᱚ ᱫᱟᱲᱮᱭᱟᱜᱼᱟ᱾ ᱤᱠᱷᱟᱹᱱ ᱱᱤᱛᱚᱝ ᱫᱚ ᱟᱯᱮ ᱥᱟᱢᱟᱝ ᱨᱮᱜᱮ ᱢᱮᱱᱟᱜᱼᱟ ᱞᱤᱴᱟᱨ ᱫᱚ ᱪᱮᱫ ᱢᱮᱱᱟᱜᱼᱟ ᱪᱮ ᱵᱟᱝ ᱟᱯᱮ ᱥᱟᱢᱟᱝ ᱨᱮ? ᱤᱧ ᱥᱟᱢᱟᱝ ᱨᱮ ᱪᱮᱫ ᱫᱚᱦᱚ ᱟᱠᱟᱱᱟ? ᱱᱚᱣᱟ ᱫᱚ ᱡᱟᱦᱟᱸ ᱛᱤᱱᱟᱹᱜ ᱜᱮ ᱥᱴᱮᱱᱰᱟᱨᱰ ᱚᱯᱷ ᱢᱮᱡᱟᱨᱢᱮᱱᱴ ᱠᱟᱱᱟ ᱛᱚ, ᱢᱟᱯ ᱠᱟᱱᱟ ᱛᱚ᱾ ᱱᱚᱜᱼᱚᱭ ᱢᱤᱫ ᱞᱚᱴᱟ ᱫᱟᱜ ᱨᱮᱭᱟᱜ, ᱢᱤᱫ ᱞᱚᱴᱟ ᱫᱟᱜ ᱢᱮᱱᱟᱜᱼᱟ ᱛᱚ, ᱞᱚᱴᱟ ᱠᱟᱱᱟ ᱛᱚ, ᱞᱚᱴᱟ ᱨᱮᱭᱟᱜ ᱫᱟᱜ ᱢᱮᱱᱟᱜᱼᱟ ᱛᱚ᱾ ᱟᱫᱚ ᱱᱚᱜᱼᱚᱭ ᱛᱚ ᱞᱚᱴᱟ ᱨᱮᱭᱟᱜ ᱜᱮᱛᱚ ᱞᱤᱴᱟᱨ ᱪᱟᱵᱟᱭᱮᱱᱟ᱾ ᱚᱠᱚᱭ ᱱᱚᱣᱟ ᱠᱚᱫᱚ ᱪᱮᱫ ᱟᱵᱚᱣᱟᱜ? ᱟᱵᱚ ᱛᱮᱜᱮ ᱯᱷᱟᱸᱠ ᱠᱷᱚᱡ ᱯᱷᱟᱸᱠ ᱛᱮ ᱦᱩᱭᱩᱜᱼᱟ, ᱢᱟᱹᱭ ᱠᱚ ᱵᱟᱹᱵᱩ ᱠᱚ᱾ ᱟᱨ ᱟᱵᱚᱣᱟᱜ ᱦᱚᱨ ᱰᱟᱦᱟᱨ ᱨᱮᱜᱮ ᱛᱟᱦᱮᱸ ᱛᱮ ᱦᱩᱭᱩᱜᱼᱟ᱾ ᱱᱚᱰᱮ ᱠᱷᱚᱱᱟᱜ ᱠᱟᱹᱴᱤᱡ ᱦᱚᱸ ᱦᱟᱱᱛᱮ ᱱᱟᱛᱮ ᱟᱞᱚ ᱵᱚᱱ ᱞᱮᱸᱡᱮᱫᱚᱜ ᱢᱟ, ᱵᱟᱠᱷᱟᱡ ᱵᱚ ᱪᱟᱵᱟᱭᱮᱱᱟ᱾ ᱟᱨ ᱡᱚᱛᱚ ᱦᱚᱲ ᱥᱟᱱᱛᱟᱲ ᱠᱚ ᱞᱮᱸᱡᱮᱫ ᱪᱟᱵᱟᱜ ᱢᱟ ᱮᱴᱟᱜ ᱦᱚᱨ ᱰᱟᱦᱟᱨ, ᱮᱴᱟᱜ ᱦᱚᱨ ᱰᱟᱦᱟᱨ᱾ ᱪᱮᱫ ᱪᱤᱠᱟ ᱦᱩᱭᱩᱜᱼᱟ ᱯᱮ ᱵᱟᱲᱟᱭᱟ ᱛᱟᱵᱚ? ᱢᱤᱫᱴᱤᱡ ᱡᱤᱱᱤᱥ ᱦᱩᱭᱩᱜᱼᱟ, ᱞᱤᱴᱟᱹ ᱡᱚᱛᱚᱭ ᱢᱟᱹᱱᱢᱤ ᱜᱚᱡ ᱪᱟᱵᱟ ᱠᱚᱣᱟᱭ, ᱥᱮᱸᱜᱮᱞ ᱫᱟᱜ ᱮ ᱡᱟᱹᱲᱤᱭᱟ ᱤᱱᱟᱹ ᱦᱤᱞᱳᱜ᱾ ᱠᱷᱟᱹᱞᱤ ᱵᱟᱨᱭᱟ ᱜᱮ ᱥᱟᱨᱮᱡ ᱠᱤᱱᱟ ᱤᱛᱟᱹ, ᱢᱤᱫᱴᱤᱡ ᱠᱚᱲᱟ ᱟᱨ ᱢᱤᱫᱴᱤᱡ ᱠᱩᱲᱤ᱾ ᱡᱚᱛᱚᱭ ᱛᱮᱦᱮᱥ ᱱᱮᱥ ᱠᱚᱣᱟ᱾ ᱪᱮᱫ ᱞᱟᱹᱜᱤᱫ? ᱱᱚᱣᱟ ᱫᱚ ᱱᱚᱣᱟ ᱠᱷᱟᱹᱛᱤᱨ, ᱱᱚᱣᱟ ᱟᱲᱟᱝ ᱠᱷᱟᱹᱛᱤᱨ ᱜᱮ ᱜᱚᱡ ᱠᱚᱣᱟᱭ᱾ ᱟᱲᱟᱝ ᱠᱷᱟᱹᱛᱤᱨ ᱜᱮ ᱥᱮᱸᱜᱮᱞ ᱫᱟᱜ ᱮ ᱡᱟᱹᱲᱤᱭᱟ᱾ ᱵᱩᱡᱷᱟᱹᱣ? ᱪᱮᱫ ᱞᱟᱹᱜᱤᱫ ᱥᱮ ᱱᱚᱣᱟ ᱟᱲᱟᱝ ᱩᱱᱟᱹᱜ ᱱᱤᱛᱚᱝ ᱫᱚ ᱚᱥᱯᱚᱨᱟᱭᱮᱱᱟ, ᱩᱱᱟᱹᱜ ᱵᱟᱹᱲᱤᱡ ᱮᱱᱟ, ᱱᱚᱣᱟ ᱟᱲᱟᱝ ᱵᱟᱝ ᱠᱚ ᱵᱩᱡᱷᱟᱹᱣ ᱫᱟᱲᱮᱭᱟᱜ ᱠᱟᱱ ᱠᱷᱟᱹᱛᱤᱨ ᱛᱮ ᱱᱟᱣᱟ ᱱᱟᱣᱟ ᱫᱷᱚᱨᱚᱢ, ᱱᱟᱣᱟ ᱱᱟᱣᱟ ᱫᱷᱚᱨᱚᱢ, ᱛᱮᱦᱮᱧ ᱢᱤᱫᱴᱤᱡ ᱟᱸᱡᱚᱢᱟ, ᱜᱟᱯᱟ ᱢᱤᱫᱴᱤᱡ ᱟᱸᱡᱚᱢᱟ, ᱫᱷᱚᱨᱚᱢ ᱫᱷᱚᱨᱚᱢ ᱛᱮᱠᱚ ᱛᱟᱯᱟᱢ ᱠᱟᱱᱟ᱾ ᱱᱚᱣᱟ ᱟᱲᱟᱝ ᱵᱟᱝ ᱵᱩᱡᱷᱟᱹᱣ ᱫᱟᱲᱮᱭᱟᱜ ᱠᱟᱱᱟ᱾ ᱡᱟᱦᱟᱸ ᱞᱮᱠᱟ, ᱡᱟᱦᱟᱸ ᱛᱤᱱᱟᱹᱜ ᱚᱡᱽᱨᱟ ᱱᱚᱣᱟ ᱠᱚᱨᱮ ᱚᱡᱽᱨᱟᱜ ᱠᱟᱱᱟ ᱵᱚᱱ ᱛᱚ, ᱫᱟᱜᱮᱜᱼᱟᱭ, ᱚᱠᱟ ᱥᱮᱱ ᱪᱟᱞᱟᱜ ᱠᱟᱱᱟ? ᱡᱷᱟᱨᱱᱟ ᱨᱮ ᱧᱩᱨᱩᱜ ᱠᱟᱱᱟ, ᱜᱟᱰᱟ ᱨᱮ ᱧᱩᱨᱩᱜ ᱠᱟᱱᱟ, ᱱᱟᱹᱭ ᱨᱮ ᱧᱩᱨᱩᱜ ᱠᱟᱱᱟ, ᱢᱩᱸᱰᱩ ᱨᱮ ᱧᱩᱨᱩᱜ ᱠᱟᱱᱟ᱾ ᱚᱱᱟ ᱜᱟᱰᱟ ᱢᱩᱸᱰᱩ ᱫᱚ ᱚᱠᱟᱨᱮ ᱢᱮᱥᱟ ᱟᱠᱟᱱᱟ? ᱫᱚᱨᱭᱟ ᱨᱮ ᱢᱮᱥᱟ ᱟᱠᱟᱱᱟ᱾ ᱤᱱᱟᱹ ᱜᱮᱛᱚ, ᱫᱚᱨᱭᱟ ᱨᱮ ᱢᱮᱥᱟ ᱟᱠᱟᱱᱟ᱾ ᱮᱱᱠᱷᱟᱱ ᱪᱤᱠᱟᱹᱭᱮᱜᱼᱟ? ᱚᱱᱟ ᱡᱮ ᱢᱟᱹᱭᱞᱟᱹ ᱫᱟᱜ ᱫᱚ ᱚᱠᱚᱭ ᱯᱷᱩᱨᱪᱟᱹᱭᱮᱜᱼᱟᱭ? ᱫᱚᱨᱭᱟᱭ ᱯᱷᱩᱨᱪᱟᱹᱭᱮᱜᱼᱟ᱾ ᱫᱚᱨᱭᱟ ᱫᱚ ᱚᱱᱟᱛᱮ ᱪᱮᱫ ᱞᱟᱹᱜᱤᱫ ᱠᱚ ᱧᱩᱛᱩᱢᱟᱜ ᱠᱟᱱᱟ ᱥᱟᱜᱚᱨ? ᱥᱟᱜᱚᱨ ᱫᱚ, ᱫᱚᱨᱭᱟ ᱫᱚ ᱱᱚᱣᱟ ᱠᱷᱟᱹᱛᱤᱨ ᱠᱚ ᱢᱮᱛᱟᱜ ᱠᱟᱱᱟ, ᱱᱚᱣᱟ ᱟᱵᱚ ᱵᱚᱸᱜᱟ ᱟᱲᱟᱝ ᱠᱟᱱᱟ᱾ ᱥᱟᱜᱚᱨ ᱫᱚ ᱡᱚᱛᱚᱭ ᱥᱟᱜᱽᱨᱟᱣᱟ, ᱡᱚᱢᱟᱭ ᱚᱱᱟᱭ ᱛᱚᱞ ᱠᱟᱛᱮ ᱟᱨᱚ ᱯᱷᱩᱨᱪᱟᱹ ᱫᱟᱜ ᱚᱸᱰᱮ ᱠᱷᱚᱱᱟᱜ ᱮ ᱵᱮᱱᱟᱣᱟ᱾ ᱚᱱᱠᱟᱜᱮ ᱱᱚᱜᱼᱚ ᱱᱚᱣᱟ ᱫᱷᱟᱹᱨᱛᱤ ᱨᱮᱦᱚᱸ ᱡᱩᱫᱤ ᱱᱚᱜᱼᱚ ᱱᱚᱣᱟ ᱟᱲᱟᱝ ᱜᱮ ᱟᱫᱚᱜᱼᱟ, ᱡᱟᱦᱟᱸ ᱦᱤᱞᱳᱜ ᱢᱩᱪᱟᱹᱫᱚᱜᱼᱟ, ᱚᱠᱚᱭ ᱪᱮᱫ ᱦᱚᱸ ᱵᱟᱠᱚ ᱪᱤᱠᱟᱹᱜᱼᱟ᱾ ᱢᱟᱲᱟᱝ ᱢᱟ ᱟᱠᱚ ᱟᱠᱚ ᱛᱟᱯᱟᱢ ᱛᱟᱯᱟᱢ ᱛᱮ ᱦᱚᱲ ᱢᱟᱹᱱᱢᱤ ᱢᱟᱠᱚ ᱜᱩᱡᱩᱜᱼᱟ, ᱵᱟᱫ ᱵᱟᱹᱠᱤ ᱡᱟᱦᱟᱸ ᱟᱠᱚ ᱟᱠᱚ ᱛᱮ ᱥᱟᱨᱮᱡᱚᱜᱼᱟ ᱜᱚᱡ ᱠᱟᱛᱮ, ᱩᱱᱠᱩ ᱫᱚ ᱪᱟᱸᱫᱚ ᱵᱚᱸᱜᱟ ᱱᱚᱜᱼᱚ ᱱᱚᱣᱟ ᱡᱤᱱᱤᱥᱴᱟᱝ ᱚᱡᱽᱨᱟ ᱡᱤᱱᱤᱥ ᱯᱷᱩᱨᱪᱟᱹ ᱞᱟᱹᱜᱤᱫ ᱥᱮᱸᱜᱮᱞ ᱫᱟᱜ ᱮ ᱡᱟᱹᱲᱤᱭᱟ, ᱡᱟᱦᱟᱸ ᱠᱤ ᱚᱱᱠᱟ ᱦᱩᱭ ᱞᱮᱱᱟ, ᱟᱵᱚᱣᱟᱜ ᱵᱤᱱᱛᱤ ᱦᱚᱸ ᱢᱮᱱᱟᱜᱼᱟ᱾ ᱪᱮᱫ ᱯᱮ ᱵᱩᱡᱷᱟᱹᱣ ᱮᱱᱟ? ᱦᱮᱸ, ᱛᱮᱦᱚᱸ ᱦᱩᱸᱥᱤᱭᱟᱹᱨ᱾ ᱢᱟ, ᱟᱵᱚ ᱱᱚᱣᱟ ᱥᱟᱶᱛᱟ ᱵᱚᱱ ᱵᱟᱹᱜᱤᱭᱟ, ᱱᱚᱣᱟ ᱚᱞᱪᱤᱠᱤ ᱵᱚᱱ ᱵᱟᱹᱜᱤᱭᱟ ᱪᱮ ᱱᱚᱣᱟ ᱟᱲᱟᱝ ᱵᱚᱱ ᱵᱟᱹᱜᱤᱭᱟ ᱪᱮ ᱪᱮᱫ ᱵᱚᱱ ᱵᱟᱹᱜᱤᱭᱟ? ᱵᱟᱝ, ᱱᱚᱜᱼᱚ ᱱᱟ ᱫᱚ ᱵᱩᱡᱷᱟᱹᱣ ᱟᱵᱚ ᱦᱚᱛᱮ ᱦᱩᱭ ᱟᱵᱚᱱᱟ᱾ ᱟᱵᱚ ᱫᱚ ᱡᱚᱛᱚ ᱦᱚᱲ ᱯᱟᱦᱴᱟ ᱵᱚᱱ ᱠᱟᱹᱢᱤᱭᱟ, ᱟᱵᱚ ᱫᱚ ᱚᱠᱚᱭ ᱵᱟᱹᱭᱨᱤ ᱦᱚᱸ ᱵᱟᱝ ᱠᱟᱱᱟ ᱵᱚᱱ᱾ ᱡᱩᱫᱤ ᱱᱚᱣᱟ ᱫᱷᱟᱹᱨᱛᱤ ᱡᱟᱠᱟᱛ ᱨᱮ ᱢᱤᱫ ᱫᱤᱱ ᱱᱚᱰᱮ ᱥᱟᱱᱛᱤ ᱦᱤᱡᱩᱜᱼᱟ, ᱫᱩᱞᱟᱹᱲ ᱦᱤᱡᱩᱜᱼᱟ, ᱥᱨᱚᱫᱷᱟ ᱦᱤᱡᱩᱜᱼᱟ, ᱱᱚᱣᱟ ᱫᱚ ᱱᱚᱜᱼᱚ ᱱᱚᱣᱟ ᱟᱲᱟᱝ ᱛᱮᱜᱮ ᱡᱚᱛᱚ ᱦᱚᱲ ᱞᱩᱛᱩᱨ ᱨᱮ ᱯᱷᱮᱱᱴᱚᱨ ᱠᱚᱣᱟ᱾ ᱟᱨ ᱚᱠᱟ ᱫᱷᱟᱹᱨᱛᱤ ᱡᱟᱠᱟᱛ ᱨᱮᱦᱚᱸ ᱟᱲᱟᱝ ᱵᱟᱹᱱᱩᱜᱼᱟ ᱡᱮ ᱩᱱᱤ ᱯᱷᱮᱱᱴᱚᱨ ᱫᱟᱲᱮᱭᱟᱠᱚᱣᱟ᱾ ᱟᱨ ᱢᱤᱫᱴᱤᱡ ᱠᱟᱛᱷᱟᱧ ᱞᱟᱹᱭ ᱟᱯᱮ ᱠᱟᱱᱟ, ᱱᱚᱣᱟ ᱛᱟᱵᱚ ᱟᱵᱚᱣᱟᱜ ᱟᱲᱟᱝ ᱫᱚ ᱩᱱᱟᱹᱜ ᱠᱤᱥᱟᱹᱬᱟ, ᱩᱱᱟᱹᱜ ᱞᱟᱥᱟᱬᱦᱮᱫ, ᱟᱵᱚ ᱫᱚ ᱚᱠᱚᱭᱟᱜ ᱟᱲᱟᱝ ᱦᱚᱸ ᱟᱵᱚ ᱫᱚ ᱟᱹᱜᱩ ᱞᱟᱹᱠᱛᱤ ᱜᱮ ᱵᱟᱹᱱᱩᱜᱼᱟ᱾ ᱩᱱᱟᱹᱜ ᱵᱚ ᱠᱤᱥᱟᱹᱬᱟ᱾ ᱢᱮᱱᱮᱛ ᱛᱮᱫ ᱵᱚᱱ ᱵᱟᱲᱟᱭ ᱠᱮᱫ ᱠᱷᱟᱱ ᱜᱮ᱾ ᱟᱫᱚ ᱜᱤᱫᱽᱨᱟᱹ ᱠᱚ ᱟᱨ ᱪᱮᱫ ᱤᱧ ᱢᱮᱛᱟ ᱯᱮᱭᱟ? ᱟᱨ ᱟᱭᱢᱟ ᱠᱟᱛᱷᱟᱧ ᱢᱮᱛᱟᱫ ᱯᱮᱭᱟ᱾ ᱚᱠᱚᱭ ᱜᱤᱫᱽᱨᱟᱹ ᱠᱚᱢᱟᱨᱥ ᱠᱚᱯᱮ ᱚᱞᱚᱜ ᱠᱟᱱᱟ? ᱚᱞᱚᱜ ᱠᱟᱱᱟ ᱯᱮ ᱪᱮ? ᱚᱞᱚᱜ ᱠᱟᱱᱟ ᱯᱮ ᱪᱮ? ᱢᱤᱫ ᱦᱚᱲ ᱜᱟᱱ ᱞᱟᱹᱭ ᱯᱮ, ᱚᱠᱚᱭ ᱠᱚ ᱚᱞᱚᱜ ᱠᱟᱱᱟ? ᱚᱞᱚᱜ ᱠᱟᱱᱟ ᱠᱚ ᱪᱮ ᱵᱟᱝ? ᱠᱚᱞᱮᱡᱽ ᱜᱤᱫᱽᱨᱟᱹ ᱠᱚᱯᱮ ᱪᱟᱞᱟᱜ ᱠᱟᱱᱟ ᱪᱮ ᱵᱟᱝ? ᱢᱟ ᱞᱟᱹᱭ ᱯᱮ, ᱞᱟᱡᱟᱣ ᱫᱚ ᱟᱞᱚᱯᱮ ᱞᱟᱡᱟᱜᱼᱟ᱾ ᱞᱟᱡᱟᱣ ᱞᱮᱱᱠᱷᱟᱱ ᱜᱮ ᱡᱚᱛᱚ ᱞᱚᱦᱚᱢᱚᱜᱼᱟ᱾ ᱠᱚᱢᱚᱨᱥ ᱤᱫᱤ ᱠᱟᱜ᱾ ᱟᱪᱪᱷᱟ, ᱴᱷᱤᱠ ᱜᱮᱭᱟ, ᱱᱩᱠᱩ ᱠᱚᱲᱟ ᱠᱚ ᱵᱟᱠᱷᱟᱱ ᱚᱠᱚᱭ ᱠᱚᱢᱚᱨᱥ ᱠᱚᱠᱚ ᱚᱞ ᱟᱠᱟᱱ ᱠᱷᱟᱱ, ᱟᱵᱚ ᱫᱚᱠᱚ ᱢᱮᱛᱟ ᱵᱚᱱ ᱠᱟᱱᱟ ᱠᱚᱢᱚᱨᱥ, ᱵᱟᱬᱤᱡᱽᱡᱚ᱾ ᱭᱟ ᱵᱟᱹᱵᱩ, ᱚᱱᱟ ᱫᱚ ᱵᱷᱩᱞ ᱜᱮᱭᱟ᱾ ᱠᱚᱢᱚᱨᱥ ᱢᱟᱱᱮ ᱠᱚᱢᱟᱣ ᱦᱚᱲ ᱥᱮᱭᱟᱜ, ᱠᱟᱢᱟᱣᱟᱢ ᱡᱟᱦᱟᱸ, ᱚᱠᱚᱭ ᱵᱩᱰᱟᱹᱜ ᱞᱟᱹᱜᱤᱫ ᱫᱚ ᱵᱟᱠᱚ ᱵᱮᱯᱟᱨᱟ, ᱚᱱᱟ ᱫᱚ ᱠᱟᱢᱟᱣ ᱞᱟᱹᱜᱤᱫ, ᱠᱟᱢᱟᱣ ᱦᱚᱲ ᱥᱮᱭᱟᱜ ᱜᱮ ᱠᱚᱢᱚᱨᱥ᱾ ᱦᱮᱸ, ᱱᱚᱜᱼᱚ ᱱᱚᱝᱠᱟ ᱟᱵᱚ ᱮᱲᱮ ᱠᱟᱛᱮ, ᱟᱵᱚ ᱫᱚ ᱩᱱᱟᱹᱜ ᱡᱚᱛᱚ ᱞᱮᱠᱟᱛᱮ ᱵᱚᱱ, ᱩᱱᱟᱹᱜ ᱜᱮᱭᱟᱱ ᱛᱟᱵᱚᱱ ᱢᱮᱱᱟᱜᱼᱟ, ᱩᱱᱟᱹᱜ ᱜᱮᱭᱟᱱ ᱛᱟᱵᱚᱱ ᱢᱮᱱᱟᱜᱼᱟ, ᱩᱱᱟᱹᱜ ᱵᱚᱸᱜᱟ ᱵᱩᱨᱩ ᱠᱤᱥᱟᱹᱬ ᱢᱮᱱᱟᱜ ᱵᱚᱱᱟ, ᱩᱱᱟᱹᱜ ᱛᱟᱵᱚᱱ ᱟᱵᱚᱣᱟᱜ ᱥᱟᱶᱛᱟ ᱠᱤᱥᱟᱹᱬ ᱢᱮᱱᱟᱜᱼᱟ᱾ ᱟᱵᱚ ᱫᱚ ᱮᱴᱟᱜᱟᱜ ᱟᱲᱟᱝ ᱛᱮ ᱵᱚᱱ ᱪᱮᱫᱚᱜ ᱠᱟᱱ ᱠᱷᱟᱱ ᱮᱛᱚᱦᱚᱵ ᱨᱮ ᱟᱵᱚ ᱫᱚ ᱢᱩᱨᱩᱠᱷ ᱠᱚ ᱵᱮᱱᱟᱣᱟ᱾ ᱢᱟᱲᱟᱝ ᱮ ᱥᱮᱭᱟᱱ ᱦᱚᱲᱮ ᱢᱩᱨᱩᱠᱷᱮᱭᱟ ᱟᱨ ᱩᱱᱤ ᱟᱨᱦᱚᱸᱢ ᱥᱮᱭᱟᱱᱮᱭᱟ, ᱱᱚᱣᱟ ᱫᱚ ᱵᱟᱭ ᱜᱟᱱᱚᱜᱼᱟ᱾ ᱦᱚᱲᱮᱢ ᱜᱚᱡ ᱴᱷᱤᱠ ᱠᱟᱭᱟ ᱟᱨ ᱩᱱᱤᱢ ᱵᱟᱧᱪᱟᱣ ᱫᱟᱲᱮᱭᱟᱭᱟ? ᱵᱟᱝ ᱵᱟᱧᱪᱟᱣ ᱫᱟᱲᱮᱭᱟᱭᱟ᱾ ᱛᱚ ᱟᱵᱚᱣᱟᱜ ᱫᱚ ᱱᱚᱜᱼᱚ ᱱᱚᱝᱠᱟ ᱦᱩᱭ ᱟᱠᱟᱱᱟ ᱱᱤᱛᱚᱜ ᱥᱛᱷᱤᱛᱤ᱾ ᱛᱚ ᱱᱚᱰᱮ ᱠᱷᱚᱱᱟᱜ ᱟᱵᱚ ᱪᱮᱛᱟᱱ ᱨᱟᱠᱟᱵ ᱛᱮ ᱦᱩᱭ ᱟᱵᱚᱱᱟ, ᱟᱨ ᱵᱟᱝᱠᱷᱟᱱ ᱟᱨ ᱦᱚᱨ ᱰᱟᱦᱟᱨ ᱫᱚ ᱵᱟᱹᱱᱩᱜᱼᱟ᱾ ᱡᱩᱫᱤ ᱡᱟᱦᱟᱸᱭ ᱱᱤᱛᱚᱝ ᱫᱷᱟᱹᱨᱤᱡ ᱦᱚᱸ ᱠᱚ ᱠᱩᱞᱤᱜ ᱠᱟᱱᱟ ᱡᱮ ᱤᱧ ᱚᱞ ᱪᱤᱠᱤ ᱪᱮᱫ ᱟᱛᱮ ᱪᱮᱫ ᱤᱧ ᱧᱟᱢᱟ, ᱩᱱᱤ ᱦᱚᱲ ᱫᱚ ᱱᱚᱣᱟ ᱥᱟᱶᱛᱟ ᱜᱮ ᱵᱟᱹᱜᱤ ᱵᱮᱥᱟ᱾ ᱟᱹᱰᱤ ᱱᱟᱯᱟᱭ᱾ ᱪᱮᱫ ᱪᱮ ᱛᱮᱦᱮᱧ ᱵᱟᱝ ᱨᱮᱦᱚᱸ ᱟᱡᱤᱡ ᱦᱚᱯᱚᱱ ᱮᱨᱟ ᱠᱚ ᱟᱫᱟ, ᱵᱟᱠᱷᱟᱱ ᱟᱡᱤᱡ ᱜᱚᱲᱚᱢ ᱠᱚᱲᱟ ᱜᱚᱲᱚᱢ ᱠᱩᱲᱤ ᱠᱚ ᱟᱫᱟ᱾ ᱚᱱᱟ ᱫᱚ ᱰᱷᱮᱨ ᱫᱤᱱ ᱟᱫ ᱫᱚ ᱵᱟᱝ, ᱟᱡᱤᱡ ᱜᱚᱲᱚᱢ ᱠᱚᱲᱟ ᱜᱚᱲᱚᱢ ᱠᱩᱲᱤ ᱠᱷᱟᱱ ᱜᱮ ᱥᱟᱯᱷᱟᱭᱮᱱᱟ᱾ ᱮᱱᱟᱝ ᱚᱸᱰᱮᱧ ᱢᱮᱱ ᱠᱮᱜᱼᱟ ᱞᱤᱴᱟᱹ ᱜᱚᱰᱮᱛ᱾ ᱞᱤᱴᱟᱹ ᱵᱟᱹᱧ ᱢᱮᱱᱟ ᱮᱦᱚᱵ ᱨᱮ, ᱞᱤᱴᱟᱹ ᱜᱚᱰᱮᱛ, ᱞᱤᱴᱟᱹ ᱵᱟᱹᱧ ᱢᱮᱱᱟ ᱮᱦᱚᱵ ᱥᱮᱫ, ᱮᱛ ᱢᱩᱪᱟᱹᱫ ᱥᱮᱱ ᱵᱟᱹᱧ ᱧᱮᱞ ᱵᱟᱲᱟ᱾ ᱪᱮᱫ ᱛᱟᱦᱮᱸᱭᱮᱱᱟ? ᱪᱮᱫ ᱛᱟᱦᱮᱸᱭᱮᱱᱟ? ᱵᱟᱠᱚ ᱵᱩᱡᱷᱟᱹᱣ ᱫᱟᱲᱮᱭᱟᱫᱟ ᱜᱤᱫᱽᱨᱟᱹ᱾ ᱞᱤᱴᱟᱹ ᱜᱚᱰᱮᱛ, ᱞᱤᱴᱟᱹ ᱵᱟᱹᱧ ᱨᱚᱲᱟ, ᱜᱚᱰᱮᱛ ᱛᱟᱦᱮᱸᱭᱮᱱᱟ᱾ ᱜᱚᱰᱮᱛ ᱨᱮ ᱮᱛ ᱵᱟᱹᱧ ᱨᱚᱲᱟ, ᱛᱟᱞᱟᱨᱮ ᱪᱮᱫ ᱛᱟᱦᱮᱸᱭᱮᱱᱟ? ᱜᱚᱰ ᱛᱟᱦᱮᱸᱭᱮᱱᱟ᱾ ᱪᱮᱞᱮ ᱜᱚᱰ ᱚᱠᱟ ᱠᱚᱨᱮ ᱠᱷᱚᱱᱟᱜ ᱠᱚ ᱧᱟᱢ ᱠᱚᱣᱟ? ᱡᱚᱛᱚ ᱱᱚᱰᱮ ᱜᱮ ᱢᱮᱱᱟᱜᱼᱟ᱾ ᱪᱮᱫ ᱵᱩᱡᱷᱟᱹᱣ ᱮᱱᱟ ᱯᱮ? ᱟᱯᱮ ᱛᱟᱵᱚᱱ ᱚᱞᱚᱜ ᱯᱮ, ᱟᱹᱰᱤ ᱱᱟᱯᱟᱭ᱾ ᱡᱟᱦᱟᱸᱭ ᱥᱮᱨᱮᱧ ᱥᱟᱱᱟᱭᱮᱫ ᱯᱮᱭᱟ, ᱥᱮᱨᱮᱧ ᱯᱮ᱾ ᱠᱩᱲᱤ ᱜᱤᱫᱽᱨᱟᱹ ᱠᱚ, ᱯᱟᱨᱴᱤᱠᱩᱞᱟᱨ ᱤᱧ ᱢᱮᱱᱮᱫᱼᱟ, ᱠᱩᱲᱤ ᱜᱤᱫᱽᱨᱟᱹ ᱠᱚ, ᱡᱩᱫᱤ ᱚᱱᱟ ᱵᱟᱱᱟᱢ ᱨᱮᱛᱟ ᱪᱮᱫᱚᱜ ᱯᱮ᱾ ᱠᱩᱲᱤ ᱜᱤᱫᱽᱨᱟᱹ ᱡᱟᱦᱟᱸᱭ ᱵᱟᱱᱟᱢᱮ ᱨᱮᱛᱟ ᱠᱟᱜᱼᱟ ᱪᱮ, ᱩᱱᱤ ᱥᱟᱞᱟᱜ ᱜᱮᱭᱟᱱ ᱫᱚ ᱵᱟᱢ ᱫᱟᱲᱮᱭᱟᱜᱼᱟ᱾ ᱛᱤᱥ ᱦᱚᱸ ᱵᱟᱭ ᱫᱟᱲᱮᱭᱟᱜᱼᱟ, ᱤᱧ ᱞᱟᱹᱭ ᱟᱯᱮ ᱠᱟᱱᱟ᱾ ᱩᱱᱟᱹᱜ ᱜᱮᱭᱟᱱ ᱚᱞᱚᱜ ᱯᱟᱲᱦᱟᱣ ᱨᱮ᱾ ᱚᱱᱟᱛᱮ ᱱᱚᱣᱟ ᱵᱟᱯᱞᱟ ᱠᱚᱨᱮ ᱵᱟᱠᱚ ᱥᱮᱨᱮᱧᱟ ᱪᱮ? ᱟᱭᱳ ᱵᱟᱵᱟ ᱫᱚ ᱢᱮᱛᱟᱭ ᱢᱮᱥᱮ, ᱠᱟᱭᱨᱟ ᱵᱟᱱᱟᱢ ᱫᱚᱭ ᱵᱮᱱᱟᱣ ᱤᱧ ᱢᱟ, ᱪᱮᱛᱟᱱ ᱴᱚᱞᱟᱭᱳ ᱞᱟᱛᱟᱨ ᱴᱚᱞᱟ, ᱵᱟᱱᱟᱢ ᱟᱬᱜᱚᱭᱟᱹᱧ ᱵᱟᱱᱟᱢ ᱨᱟᱠᱟᱵ᱾ ᱱᱚᱣᱟ ᱫᱚ ᱚᱠᱚᱭ ᱢᱮᱱᱮᱜᱼᱟ? ᱠᱚᱲᱟᱭ ᱢᱮᱱᱮᱜᱼᱟ? ᱠᱚᱲᱟ ᱜᱤᱫᱽᱨᱟᱹ ᱫᱚ ᱪᱮᱫ ᱞᱟᱹᱜᱤᱫ? ᱩᱱᱤ ᱢᱟ ᱟᱡᱛᱮ ᱡᱟᱸᱜᱲᱟᱭᱟ, ᱩᱱᱤ ᱢᱟ ᱟᱡᱛᱮ ᱩᱱᱤ ᱢᱟ ᱵᱟᱱᱟᱢᱮ ᱵᱮᱱᱟᱣ ᱫᱟᱲᱮᱭᱟᱜᱼᱟ᱾ ᱩᱱᱤ ᱫᱚ ᱠᱩᱲᱤ ᱢᱮᱱᱮᱜᱼᱟᱭ, ᱠᱩᱲᱤ ᱜᱤᱫᱽᱨᱟᱹ ᱢᱮᱛᱟᱭ ᱠᱟᱱᱟ, ᱟᱡ ᱵᱟᱵᱟᱭ ᱢᱮᱛᱟᱭ ᱠᱟᱱᱟ, ᱟᱭᱳ ᱵᱟᱵᱟ ᱫᱚ ᱢᱮᱛᱟᱭ ᱢᱮᱥᱮ, ᱠᱟᱭᱨᱟ ᱵᱟᱱᱟᱢ ᱫᱚᱭ ᱵᱮᱱᱟᱣ ᱤᱧ ᱢᱟ᱾ ᱚᱱᱟ ᱫᱚ ᱠᱩᱲᱤ ᱜᱤᱫᱽᱨᱟᱹᱣᱟᱜ ᱠᱟᱛᱷᱟ ᱠᱟᱱᱟ᱾ ᱩᱱᱤ ᱵᱟᱱᱟᱢ ᱨᱟᱠᱟᱵᱟᱭ, ᱵᱟᱱᱟᱢ ᱟᱬᱜᱚᱭᱟᱭ, ᱚᱨᱛᱷᱟᱛ ᱩᱱᱤ ᱫᱚ ᱚᱠᱚᱭ ᱠᱟᱱᱟᱭ? ᱥᱚᱦᱨᱟᱭ ᱨᱟᱹᱱᱤ ᱠᱟᱱᱟᱭ᱾ ᱚᱠᱚᱭ ᱠᱟᱱᱟᱭ? ᱡᱟᱦᱮᱨ ᱟᱭᱳ ᱠᱟᱱᱟᱭ᱾ ᱛᱟᱦᱞᱮ ᱵᱩᱡᱷᱟᱹᱣ ᱮᱱᱟ ᱛᱚ ᱥᱮᱨᱮᱧ ᱨᱮᱭᱟᱜ ᱵᱷᱮᱫ? ᱦᱮᱸ, ᱟᱫᱚ ᱚᱱᱟ ᱛᱮᱜᱮ ᱟᱞᱮ ᱢᱤᱫᱴᱤᱡ ᱠᱚ ᱥᱮᱨᱮᱧᱟ, ᱚᱱᱟ ᱥᱮᱨᱮᱧ ᱜᱮᱞᱤᱧ ᱥᱮᱨᱮᱧ ᱧᱚᱜᱟ ᱟᱨ ᱤᱱᱟᱹ ᱯᱚᱨᱮ ᱱᱟᱜ ᱵᱚᱱ ᱪᱟᱵᱟᱭᱟ᱾ ᱢᱤᱫᱴᱤᱡ ᱥᱚᱦᱨᱟᱭ ᱥᱮᱨᱮᱧ ᱜᱮ, ᱨᱟᱦᱟ ᱫᱚ ᱦᱟᱸᱜ ᱩᱱᱟᱹᱜ ᱵᱟᱹᱧ ᱜᱟᱱᱟ, ᱢᱮᱱᱠᱷᱟᱱ ᱚᱱᱟ ᱜᱚᱲᱚᱢ ᱟᱭᱳ ᱠᱚᱫᱚ ᱟᱹᱰᱤ ᱤᱧ ᱫᱚᱠᱚ ᱥᱮᱨᱮᱧᱟ, ᱪᱮᱫ ᱞᱮᱠᱟ ᱪᱚ ᱯᱚᱥᱲᱟ ᱜᱮᱠᱚ ᱧᱮᱞᱤᱧᱟ᱾ ᱱᱮᱛᱟᱨ ᱦᱚᱸᱠᱚ ᱥᱮᱨᱮᱧᱟ, ᱛᱤᱱᱟᱹᱜ ᱜᱟᱱ ᱜᱚᱲᱚᱢ ᱟᱭᱳ ᱵᱟᱧᱪᱟᱣ ᱢᱮᱱᱟᱜ ᱠᱚᱣᱟ᱾ ᱟᱫᱚ ᱵᱚᱝᱥᱚ ᱨᱮ ᱟᱹᱰᱤ ᱜᱟᱱ ᱜᱚᱲᱚᱢ ᱟᱭᱳ, ᱤᱧ ᱟᱞᱮ 11 ᱜᱚᱴᱟᱝ ᱜᱚᱲᱚᱢ ᱟᱭᱳ, ᱟᱫᱚ ᱩᱱᱠᱩ ᱴᱷᱮᱱ ᱠᱷᱚᱱ ᱟᱭᱢᱟ ᱠᱟᱛᱷᱟ ᱜᱤᱧ ᱪᱮᱫ ᱞᱮᱫᱟ᱾ ᱟᱫᱚ ᱴᱷᱤᱠ ᱥᱚᱦᱨᱟᱭ ᱞᱮᱱᱠᱷᱟᱱ ᱚᱱᱟ ᱢᱤᱫᱴᱤᱡ ᱠᱚ ᱥᱮᱨᱮᱧᱟ᱾ ᱜᱟᱹᱛᱤ, ᱨᱟᱦᱟ ᱛᱮᱫ ᱚᱠᱟ ᱞᱮᱠᱟ? ᱤᱧ ᱫᱚ ᱛᱤᱨᱭᱳ ᱱᱚᱨᱚᱝ ᱵᱟᱝᱜᱚᱭ ᱵᱟᱰᱟᱭ, ᱜᱟᱹᱛᱤ ᱤᱧ ᱫᱚ ᱵᱟᱱᱟᱢ ᱨᱮᱛᱟ ᱵᱟᱝᱜᱚᱭ ᱵᱟᱰᱟᱭ, ᱜᱟᱹᱛᱤ ᱤᱧ ᱫᱚ ᱢᱩᱪᱤ ᱛᱩᱢᱫᱟᱹᱜ ᱨᱩᱨᱩ ᱵᱟᱝᱜᱚᱭ ᱵᱟᱰᱟᱭ, ᱜᱟᱹᱛᱤ ᱤᱧ ᱫᱚ ᱯᱷᱟᱹᱫ ᱫᱚᱱ ᱦᱚᱸ ᱵᱟᱝᱜᱚᱭ ᱵᱟᱰᱟᱭ, ᱜᱟᱹᱛᱤ ᱤᱧ ᱫᱚ ᱯᱟᱹᱭᱠᱟᱹᱨ ᱫᱚᱱ ᱦᱚᱸ ᱵᱟᱝᱜᱚᱭ ᱵᱟᱰᱟᱭ, ᱜᱟᱹᱛᱤ ᱤᱧ ᱫᱚ ᱡᱚ ᱨᱚ ᱵᱟᱲᱮ ᱞᱟᱛᱟᱨ ᱨᱮ ᱜᱟᱹᱛᱤ ᱧᱤᱫᱟᱹ ᱵᱤᱫᱩ ᱛᱮ ᱠᱚ ᱢᱟᱹᱨ ᱠᱮᱫᱮ ᱛᱤᱧ᱾ ᱟᱫᱚ ᱱᱚᱜᱼᱚ ᱱᱟ ᱟᱹᱰᱤ ᱡᱳᱨ ᱠᱚ ᱥᱮᱨᱮᱧ ᱞᱮᱫᱼᱟ ᱟᱞᱮ ᱫᱚ᱾ ᱟᱫᱚ ᱟᱹᱰᱤ ᱫᱤᱱ ᱛᱟᱭᱚᱢ ᱚᱱᱟ ᱫᱚ ᱦᱩᱥ ᱦᱮᱡ ᱟᱹᱫᱤᱧᱟ᱾ ᱛᱚ ᱪᱮᱫ ᱞᱟᱹᱜᱤᱫ ᱱᱩᱠᱩ ᱵᱩᱲᱦᱤ ᱟᱭᱳ ᱦᱚᱲ ᱠᱚᱫᱚ ᱱᱚᱝᱠᱟ, ᱱᱩᱠᱩ ᱜᱚᱲᱚᱢ ᱵᱩᱲᱦᱤ ᱠᱚᱫᱚ ᱱᱚᱝᱠᱟ ᱫᱚᱠᱚ ᱥᱮᱨᱮᱧ ᱞᱮᱫᱟ ᱟᱞᱮ ᱫᱚ? ᱟᱫᱚ ᱱᱚᱜᱼᱚ ᱱᱚᱰᱮ ᱜᱮ ᱩᱱᱠᱩ ᱫᱚ ᱵᱷᱮᱫ ᱨᱮᱭᱟᱜ ᱠᱚ ᱥᱮᱨᱮᱧᱟ᱾ ᱢᱟᱱᱮ ᱜᱟᱹᱛᱤᱧ, ᱩᱱᱤ ᱫᱚ ᱛᱤᱨᱭᱳ ᱚᱨᱚᱝ ᱦᱚᱸ ᱵᱟᱭ ᱵᱟᱲᱟᱭᱟ, ᱵᱟᱱᱟᱢ ᱨᱮᱛᱟ ᱦᱚᱸ ᱵᱟᱭ ᱵᱟᱲᱟᱭᱟ, ᱢᱩᱪᱤ ᱛᱩᱢᱫᱟᱹᱜ ᱨᱩ ᱦᱚᱸ ᱵᱟᱭ ᱵᱟᱲᱟᱭᱟ, ᱯᱷᱟᱹᱫ ᱫᱚᱱ, ᱯᱷᱟᱹᱫ ᱯᱮ ᱵᱩᱡᱷᱟᱹᱜ ᱠᱟᱱᱟ ᱛᱟᱵᱚᱱ? ᱯᱷᱟᱹᱫ ᱢᱟᱱᱮ ᱯᱷᱟᱭᱴᱤᱝ ᱦᱚᱸ ᱵᱟᱭ ᱵᱟᱲᱟᱭᱟ, ᱩᱱᱤ ᱫᱚ ᱯᱷᱟᱭᱴᱤᱝ ᱦᱚᱸ ᱵᱟᱭ ᱡᱟᱱᱟ᱾ ᱱᱚᱣᱟ ᱫᱚ ᱯᱷᱟᱹᱫ ᱠᱟᱱᱟ, ᱚᱱᱟ ᱠᱚ ᱨᱚᱲ ᱠᱚ ᱦᱤᱲᱤᱧᱮᱫᱼᱟ ᱛᱚ, ᱢᱟᱨᱮ ᱯᱟᱨᱟ ᱨᱚᱲ ᱠᱟᱱᱟ, ᱱᱚᱣᱟ ᱠᱚᱫᱚ ᱨᱮ ᱨᱚᱲ ᱠᱟᱱᱟ, ᱚᱱᱟ ᱠᱚ ᱦᱤᱲᱤᱧᱮᱫᱼᱟ᱾ ᱟᱫᱚ ᱚᱱᱟ ᱫᱚ ᱯᱷᱟᱹᱫ, ᱯᱷᱟᱹᱫ ᱰᱤᱠᱥᱱᱟᱨᱤᱢ ᱯᱟᱸᱡᱟ ᱞᱮᱠᱷᱟᱱ ᱵᱟᱢ ᱧᱟᱢᱟ᱾ ᱦᱚᱸ᱾ ᱚᱱᱟ ᱦᱚᱸ ᱵᱟᱭ ᱵᱟᱲᱟᱭᱟ ᱩᱱᱤ ᱫᱚ᱾ ᱩᱱᱤ ᱫᱚ ᱫᱤᱱ ᱜᱮ ᱡᱚᱨᱚ ᱵᱟᱲᱮ ᱞᱟᱛᱟᱨ ᱨᱮ ᱛᱟᱦᱮᱱ ᱠᱟᱱᱟ᱾ ᱚᱨᱛᱷᱟᱛ ᱩᱱᱤ ᱫᱚ ᱟᱭᱳᱣᱟᱜ ᱠᱚᱞᱮ ᱨᱮᱜᱮ ᱫᱤᱱ ᱜᱮ ᱛᱟᱦᱮᱱ ᱠᱟᱱᱟᱭ, ᱫᱤᱱ ᱜᱮ ᱟᱭᱳᱣᱟᱜ ᱞᱩ ᱪᱟᱞ ᱡᱚᱢ ᱥᱟᱱᱟᱭᱮ ᱠᱟᱱᱟ᱾ ᱟᱫᱚ ᱩᱱᱤ ᱫᱚ ᱪᱮᱫ ᱞᱟᱹᱜᱤᱫ ᱚᱱᱠᱟ ᱛᱟᱭ ᱫᱚ ᱦᱩᱭᱮᱱᱟ ᱱᱚᱣᱟ ᱚᱵᱚᱥᱛᱷᱟ ᱫᱚ? ᱩᱱᱤ ᱫᱚ ᱜᱟᱹᱛᱤᱧ ᱫᱚ ᱵᱷᱮᱫ ᱛᱮᱠᱚ ᱢᱟᱹᱨ ᱠᱮᱫᱮ ᱛᱤᱧ᱾ ᱚᱱᱟ ᱵᱷᱮᱫ ᱛᱮᱠᱚ ᱩᱱᱤ ᱫᱚᱠᱚ ᱜᱚᱡ ᱠᱮᱫᱮᱭᱟ, ᱜᱮᱭᱟᱱ ᱛᱮᱠᱚ ᱜᱚᱡᱮ ᱠᱟᱱᱟ ᱜᱟᱹᱛᱤᱧ ᱛᱟᱭ ᱫᱚ᱾ ᱱᱚᱜᱼᱚ ᱱᱟ ᱜᱮ ᱦᱩᱭᱩᱜ ᱠᱟᱱᱟ ᱟᱥᱚᱞ ᱠᱟᱛᱷᱟ ᱫᱚ᱾ ᱵᱟᱵᱚᱱ ᱟᱹᱲᱤᱥᱟ᱾ ᱟᱨ ᱢᱤᱫᱴᱤᱡ ᱜᱤᱫᱽᱨᱟᱹ ᱠᱚᱧ ᱞᱟᱹᱭ ᱟᱯᱮ ᱠᱟᱱᱟ, ᱟᱞᱮ ᱢᱟ ᱱᱚᱜᱼᱚᱭ ᱪᱟᱵᱟ ᱤᱫᱤᱭᱮᱱᱟ᱾ ᱟᱨᱦᱚᱸ ᱢᱟᱹᱡᱷᱤ ᱵᱟᱵᱟ ᱛᱮᱠᱚ ᱟᱭᱢᱟ ᱵᱟᱵᱟ ᱟᱭᱳ ᱦᱚᱲ ᱞᱮᱠᱟᱱ ᱠᱚᱠᱚ ᱪᱟᱵᱟᱭᱮᱱᱟ, ᱩᱱᱠᱩ ᱢᱟ ᱪᱟᱵᱟ ᱤᱫᱤᱭᱮᱱᱟ᱾ ᱱᱚᱜᱼᱚᱭ ᱡᱮ ᱡᱟᱦᱟᱸ ᱨᱮᱜᱮ ᱥᱟᱶᱛᱟ ᱪᱷᱟᱰᱟ ᱦᱟᱛᱮ ᱡᱟᱦᱟᱸ ᱛᱤᱱᱟᱹᱜ ᱯᱩᱭᱥᱟᱹᱭ ᱮᱢᱟ ᱯᱮ ᱨᱮᱦᱚᱸ, ᱚᱠᱚᱭ ᱯᱚᱞᱤᱴᱤᱠᱟᱞ ᱯᱟᱨᱴᱤ ᱦᱚᱸ, ᱚᱠᱚᱭ ᱪᱷᱟᱹᱛᱤᱠ ᱠᱚᱣᱟᱜ ᱵᱚᱸᱜᱟ ᱵᱩᱨᱩ ᱨᱮᱦᱚᱸ, ᱚᱠᱚᱭ ᱵᱟᱯᱞᱟ ᱦᱟᱜ, ᱚᱠᱚᱭ ᱪᱷᱟᱹᱛᱤᱠ ᱠᱚᱣᱟᱜ ᱯᱨᱚᱥᱮᱥᱚᱱ ᱨᱮᱦᱚᱸ, ᱛᱩᱢᱫᱟᱹᱜ, ᱴᱟᱢᱟᱠ, ᱜᱷᱟᱱᱴᱤ, ᱪᱚᱲᱪᱩᱲᱤ, ᱛᱤᱨᱭᱳ, ᱵᱟᱱᱟᱢ, ᱥᱟᱠᱣᱟ, ᱱᱚᱣᱟ ᱫᱚ ᱵᱷᱩᱞ ᱛᱮ ᱤᱫᱤ ᱠᱟᱛᱮ ᱟᱞᱚ ᱯᱮ ᱮᱱᱮᱡᱼᱟ᱾ ᱵᱚᱸᱜᱟ ᱵᱩᱨᱩ ᱠᱟᱱᱟ, ᱱᱚᱣᱟ ᱛᱮ ᱜᱟᱲᱟᱣ ᱟᱠᱟᱱᱟ ᱛᱟᱵᱚᱱ ᱟᱵᱚᱣᱟᱜ ᱥᱟᱶᱛᱟ᱾ ᱱᱚᱣᱟ ᱫᱚ ᱚᱠᱚᱭ ᱞᱟᱹᱜᱤᱫ ᱠᱚ ᱨᱩᱭᱟ? ᱡᱟᱦᱟᱸᱭ ᱠᱚ ᱥᱟᱹᱜᱩᱱᱟᱭ, ᱡᱟᱦᱟᱸ ᱨᱮ ᱥᱟᱨ ᱥᱟᱹᱜᱩᱱᱚᱜᱼᱟ, ᱚᱱᱟ ᱠᱚᱨᱮ ᱜᱮᱠᱚ ᱨᱩᱭᱟ, ᱚᱱᱟ ᱠᱚᱨᱮ ᱜᱮᱠᱚ ᱮᱱᱮᱡᱼᱟ, ᱚᱱᱟ ᱠᱚᱨᱮ ᱜᱮᱠᱚ ᱥᱮᱨᱮᱧᱟ᱾ ᱯᱚᱞᱤᱴᱤᱠᱟᱞ ᱦᱚᱲ ᱫᱚ ᱮᱲᱮ ᱢᱮᱭᱟ, ᱦᱟᱹᱱᱤ ᱦᱚᱸ ᱮᱲᱮ ᱢᱮᱭᱟ, ᱱᱩᱭ ᱮᱲᱮ ᱢᱮᱭᱟ, ᱮᱱᱠᱷᱟᱱ ᱩᱱᱤ ᱮᱲᱮ ᱦᱚᱸ ᱥᱟᱨ ᱥᱟᱹᱜᱩᱱᱟᱭ ᱠᱟᱱᱟ, ᱱᱟᱯᱟᱭ᱾ ᱮᱱᱠᱷᱟᱱ ᱚᱸᱰᱮ ᱦᱟᱹᱱ ᱮᱱᱟ᱾ ᱵᱟᱝ ᱴᱷᱤᱠ ᱵᱚᱸᱜᱟ ᱵᱩᱨᱩ ᱠᱚᱨᱮᱢ ᱚᱱᱟᱢ ᱱᱚᱣᱟᱢ ᱨᱩᱭᱟ, ᱵᱟᱝ, ᱮᱱᱠᱷᱟᱱ ᱫᱚ ᱩᱱᱤ ᱪᱚᱝ ᱪᱤᱞᱤ ᱠᱟᱱ ᱪᱚᱭ, ᱩᱱᱤᱢ ᱥᱟᱨ ᱥᱟᱹᱜᱩᱱᱮ? ᱵᱟᱝ᱾ ᱟᱭᱢᱟ ᱡᱟᱭᱜᱟ ᱠᱚᱨᱮ ᱵᱚᱱ ᱱᱚᱝᱠᱟ ᱵᱚᱱ ᱨᱩᱭᱟ, ᱵᱟᱝ᱾ ᱩᱱᱤᱢ ᱮᱱᱮᱡ ᱟᱭᱟ, ᱥᱮᱨᱮᱧᱟᱭᱟᱢ? ᱵᱟᱝ᱾ ᱤᱱᱟᱹᱜ ᱛᱮᱫ ᱟᱞᱚᱯᱮ ᱠᱟᱹᱢᱤᱭᱟ, ᱡᱟᱦᱟᱸ ᱯᱮ ᱟᱸᱡᱚᱢ ᱟᱠᱟᱫ᱾ ᱵᱷᱩᱞ ᱨᱮ ᱟᱞᱚ ᱟᱯᱮ ᱟᱯᱮᱭᱤᱡ ᱵᱚᱭᱦᱟ ᱠᱚᱦᱚᱸ, ᱯᱮᱲᱟ ᱦᱚᱲ ᱠᱚᱦᱚᱸ ᱚᱱᱟ ᱫᱚ ᱢᱟᱱᱟ ᱠᱚ᱾ ᱵᱟᱲᱟᱭ? ᱱᱤᱭᱟᱹ ᱛᱮᱫ ᱟᱞᱚᱯᱮ ᱠᱟᱹᱢᱤᱭᱟ ᱛᱟᱵᱚᱱ᱾ ᱟᱨ ᱡᱟᱦᱟᱸᱭ ᱜᱮ ᱱᱤᱛᱚᱝ ᱰᱟᱺᱜᱩᱣᱟᱹ ᱠᱚᱲᱟ ᱠᱩᱲᱤ ᱜᱤᱫᱽᱨᱟᱹ ᱠᱚ ᱢᱮᱱᱟᱜ ᱯᱮᱭᱟ, ᱵᱷᱩᱞ ᱛᱮ ᱠᱩᱥᱤ ᱠᱩᱯᱩᱥᱤ ᱛᱮ ᱟᱞᱚᱯᱮ ᱡᱟᱶᱟᱭᱚᱜᱼᱟ᱾ ᱡᱩᱫᱤ ᱨᱟᱭᱵᱟᱨ ᱦᱚᱛᱮ ᱛᱮᱯᱮ ᱡᱟᱶᱟᱭᱚᱜᱼᱟ, ᱟᱹᱰᱤ ᱱᱟᱯᱟᱭ ᱨᱮᱯᱮ ᱛᱟᱦᱮᱱᱟ, ᱜᱮᱭᱟᱱ ᱯᱮ ᱟᱨᱡᱟᱣᱟ, ᱡᱚᱛᱚ ᱞᱮᱠᱟᱱᱟᱜ ᱛᱟᱦᱮᱸ ᱠᱟᱛᱮ ᱟᱯᱮᱭᱟᱜ ᱦᱟᱯᱮᱱ ᱫᱟᱨᱟᱢ ᱡᱤᱭᱚᱱ ᱟᱹᱰᱤ ᱱᱟᱯᱟᱭ ᱛᱟᱵᱚᱱ ᱯᱮ ᱠᱷᱟᱸᱰᱟᱣᱟ᱾ ᱢᱟ ᱛᱚᱵᱮ ᱛᱮᱦᱮᱧ ᱫᱚ ᱱᱤᱱᱟᱹᱜ ᱜᱮ ᱛᱟᱵᱚᱱ ᱨᱚᱲᱟ, ᱵᱟᱠᱷᱟᱱ ᱤᱧ ᱨᱚᱲᱟ ᱡᱚᱛᱚ ᱞᱮᱠᱟᱱᱟᱜ ᱯᱮ ᱨᱚᱲ ᱦᱚᱪᱚᱧ ᱠᱷᱟᱱ ᱫᱚ ᱟᱹᱰᱤ ᱫᱤᱱ ᱦᱚᱸ ᱱᱚᱝᱠᱟ ᱜᱮ ᱫᱟᱜ ᱯᱮ ᱧᱩ ᱦᱚᱪᱚᱧ ᱨᱚᱲ ᱜᱮᱭᱟ᱾ ᱟᱫᱚ ᱛᱮᱦᱮᱧ ᱫᱚ ᱢᱟ ᱛᱟᱵᱚ ᱱᱤᱱᱟᱹᱜ ᱜᱮ, ᱛᱮᱦᱮᱧᱟᱜ ᱨᱚᱲ ᱫᱚ ᱱᱚᱰᱮ ᱜᱤᱧ ᱢᱩᱪᱟᱹᱫᱮᱜᱼᱟ᱾ ᱟᱨ ᱡᱟᱦᱟᱸᱭ ᱠᱚᱜᱮ ᱱᱚᱣᱟ ᱨᱚᱲ ᱠᱚᱨᱮ ᱡᱩᱫᱤ ᱵᱚᱱ ᱟᱹᱲᱤᱥ ᱟᱠᱟᱱ ᱠᱷᱟᱱ, ᱢᱚᱱᱮ ᱨᱮ ᱦᱤᱫᱤᱡ ᱦᱮᱡ ᱟᱠᱟᱱ ᱠᱷᱟᱱ, ᱠᱚᱲᱟᱢ ᱨᱮ ᱛᱤ ᱦᱮᱡ ᱟᱠᱟᱱ ᱠᱷᱟᱱ, ᱟᱹᱞᱤᱧ ᱫᱚ ᱤᱠᱟᱹ ᱠᱟᱹᱞᱤᱧ ᱯᱮ ᱵᱟᱲᱮ, ᱱᱩᱭ ᱨᱟᱹᱣᱛᱨᱟᱭ ᱢᱩᱨᱢᱩ ᱵᱟᱹᱠᱩᱲ ᱫᱚ᱾ ᱢᱟ ᱛᱚᱵᱮ ᱢᱩᱪᱟᱹᱫ ᱨᱮ ᱥᱟᱱᱟᱢ ᱵᱟᱨᱮᱛ ᱦᱚᱲ, ᱢᱤᱥᱨᱟᱛ ᱦᱚᱲ ᱠᱚᱜᱮ ᱤᱧᱟᱹᱜ ᱫᱚᱦᱲᱟ ᱛᱮ ᱞᱟᱥᱟᱬᱦᱮᱫ ᱡᱚᱦᱟᱨ᱾